ᱢᱤᱫ ᱜᱟᱸᱰᱚ ᱢᱤᱫ ᱢᱟᱹᱪᱤ ᱨᱮ ᱫᱩᱲᱩᱵ ᱯᱟᱱᱛᱮ ᱠᱟᱛᱮ ᱧᱮᱞ ᱡᱚᱝ ᱟᱸᱡᱚᱢ ᱡᱚᱝ ᱞᱮᱠᱟᱱ ᱜᱟᱭᱟᱱ᱾ ᱮ ᱛᱮᱧᱟᱝ, ᱟᱞᱚ ᱥᱮ᱾ ᱮ ᱛᱮᱧᱟᱝ, ᱟᱞᱚ ᱥᱮ᱾ ᱟᱯᱮᱭᱟᱜ ᱚᱠᱛᱚ ᱫᱚ ᱥᱟᱵ ᱮᱱᱟ, ᱟᱯᱮᱭᱟᱜ ᱚᱠᱛᱚ ᱫᱚ ᱥᱟᱵ ᱮᱱᱟ᱾ ᱟᱨᱮ ᱟᱞᱚ ᱥᱮ ᱫᱚ ᱪᱮᱫ? ᱢᱚᱱᱮ ᱥᱟᱶ ᱢᱚᱱᱮ ᱢᱮᱥᱟ ᱠᱟᱛᱮ, ᱡᱤᱣᱤ ᱥᱟᱶ ᱡᱤᱣᱤ ᱡᱚᱲᱟᱣ ᱠᱟᱛᱮ ᱱᱤᱛᱚᱜ ᱟᱞᱚ ᱥᱮ ᱞᱟᱹᱭ ᱞᱮᱠᱷᱟᱱ ᱦᱩᱭᱩᱜᱼᱟ? ᱟᱨᱮ ᱥᱳᱱᱟ, ᱟᱹᱜᱩ ᱢᱤᱭᱟᱹᱧ ᱛᱚ ᱤᱧ, ᱫᱚᱦᱚ ᱢᱤᱭᱟᱹᱧ ᱛᱚ ᱤᱧ᱾ ᱟᱢ ᱜᱮ ᱵᱚᱨᱚᱝ ᱟᱢᱨᱮᱱ ᱟᱭᱳ ᱵᱟᱵᱟ ᱠᱩᱞᱤ ᱠᱟᱛᱮᱢ ᱥᱤᱵᱤᱞᱟᱹᱧ ᱠᱟᱱᱛᱮ, ᱟᱨ ᱵᱟᱝᱠᱷᱟᱱ ᱛᱟᱭᱚᱢ ᱛᱮᱫᱚᱢ ᱢᱤᱛᱟᱹᱧᱟ, ᱟᱭᱳ ᱵᱟᱵᱟ ᱪᱮᱫ ᱠᱤᱱ ᱢᱮᱱᱟ ᱚᱱᱟ ᱜᱮ ᱦᱩᱭᱩᱜᱼᱟ᱾ ᱮ ᱵᱮᱴᱟ, ᱮᱭ ᱟᱫᱚ ᱥᱮ ᱠᱟᱹᱴᱤᱡ ᱠᱷᱟᱹᱨᱟᱹᱭ ᱥᱮᱫ ᱦᱮᱡ ᱞᱮᱱ ᱢᱮ, ᱮᱠᱞᱟ ᱛᱮ ᱠᱟᱹᱢᱤ ᱜᱮ ᱵᱟᱝ ᱜᱟᱱᱚᱜ ᱠᱟᱱᱟ, ᱦᱤᱡᱩᱜ ᱢᱮᱥᱮ ᱫᱮᱞᱟ᱾ ᱦᱮᱞᱳ, ᱦᱮᱞᱳ, ᱦᱟᱯᱮ ᱠᱟᱹᱴᱤᱡ ᱱᱮᱴ ᱰᱤᱥᱴᱟᱵ ᱮᱫ ᱛᱤᱧᱟᱹ᱾ ᱦᱮᱞᱳ, ᱚ, ᱚᱱᱟ ᱠᱟᱛᱷᱟ, ᱚᱱᱟ ᱫᱚ ᱮᱢᱚᱱ ᱠᱳᱱᱳ ᱵᱮᱯᱟᱨ ᱫᱚ ᱵᱟᱝ ᱠᱟᱱᱟ, ᱚᱱᱟ ᱱᱤᱭᱮ ᱫᱚ ᱟᱞᱚᱢ ᱩᱭᱦᱟᱹᱨ ᱵᱷᱟᱵᱽᱱᱟ᱾ ᱮ ᱜᱚ, ᱚᱲᱟᱜ ᱨᱮᱫᱚ ᱪᱮᱫ ᱮᱢ ᱵᱚᱞᱚ ᱛᱷᱤᱨ ᱮᱱᱟ? ᱫᱮᱞᱟ, ᱮᱱᱟᱱ ᱠᱷᱚᱱᱟᱜ ᱵᱟᱵᱟᱭ ᱦᱚᱦᱚᱣᱟᱢ ᱠᱟᱱᱟ, ᱫᱮᱞᱟ ᱥᱮ ᱠᱷᱟᱹᱨᱟᱹᱭ ᱥᱮᱫ ᱦᱮᱡ ᱞᱮᱱ ᱢᱮ᱾ ᱦᱮᱞᱳ, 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 ᱪᱮᱫ ᱮᱢ ᱞᱟᱹᱭᱫᱟ? ᱵᱟᱹᱦᱩ ᱠᱟᱛᱷᱟ? ᱚᱠᱚᱭ ᱞᱟᱹᱭᱟᱢ ᱠᱟᱱᱟ? ᱵᱟᱝ, ᱵᱟᱝ, ᱤᱧ ᱨᱮᱱ ᱫᱚ ᱵᱟᱹᱦᱩ ᱢᱟᱹᱦᱩ ᱫᱚ ᱵᱟᱹᱱᱩᱜ ᱠᱚᱣᱟ, ᱤᱧ ᱫᱚ ᱯᱤᱭᱳᱨ ᱰᱟᱺᱜᱩᱣᱟᱹ ᱠᱚᱲᱟ ᱠᱟᱹᱱᱟᱹᱧ᱾ ᱟᱨ ᱚ ᱪᱮᱫ? ᱚᱞ ᱯᱟᱲᱦᱟᱣ? ᱤᱧ ᱫᱚ ᱞᱚᱠᱰᱟᱣᱩᱱ ᱨᱮ HS ᱯᱟᱥ ᱠᱚᱲᱟ ᱠᱟᱹᱱᱟᱹᱧ᱾ ᱟᱨ ᱱᱤᱛ ᱫᱚ BA ᱯᱟᱥ᱾ ᱦᱮᱸ, ᱦᱮᱞᱳ, ᱟᱹᱰᱤ ᱵᱟᱹᱭ ᱵᱟᱹᱭ ᱛᱮᱢ ᱨᱚᱲ ᱠᱟᱱ ᱫᱚ, ᱪᱮᱫ ᱵᱮᱯᱟᱨ? ᱚ, ᱵᱟᱵᱟᱭ ᱦᱤᱡᱩᱜ ᱠᱟᱱᱟ᱾ ᱟᱪᱪᱷᱟ, ᱦᱮᱸ ᱛᱚ, ᱢᱟ ᱴᱷᱤᱠᱟᱹᱱ ᱜᱮᱭᱟ, ᱛᱟᱦᱞᱮ ᱱᱤᱭᱟᱹ ᱵᱮᱲᱟ ᱫᱚ ᱱᱤᱝᱠᱟᱹ ᱜᱮᱞᱟᱝ ᱨᱚᱯᱚᱲᱟ, ᱦᱮᱸ? ᱫᱚᱦᱚᱭ ᱫᱟᱹᱧ᱾ ᱭᱮᱥ! ᱱᱩᱭ ᱯᱚᱨᱟᱱᱟᱜ ᱠᱟᱛᱷᱟ ᱡᱟᱦᱟᱸᱭ ᱠᱩᱲᱤ ᱟᱸᱡᱚᱢ ᱞᱮᱠᱷᱟᱱ ᱦᱮᱥᱟᱜ ᱵᱟᱲᱮ ᱞᱚᱲᱮ ᱛᱮ ᱵᱟᱫᱷᱟ ᱠᱮᱨᱠᱮᱴᱟ ᱞᱮᱠᱟᱭ ᱞᱟᱴᱷᱟ ᱩᱨᱤᱡᱚᱜᱼᱟ᱾ ᱟᱨ ᱠᱟᱛᱷᱟ ᱨᱮᱜᱮ ᱛᱚ ᱢᱮᱱᱟᱜᱼᱟ, ᱠᱟᱹᱢᱤ ᱵᱟᱲᱟᱭ ᱦᱚᱲ ᱜᱮ ᱠᱟᱹᱢᱤ ᱫᱚᱠᱚ ᱦᱚᱦᱚ ᱟᱠᱚᱣᱟ᱾ ᱟᱨ ᱡᱟᱦᱟᱸ ᱫᱚ ᱡᱟᱦᱟᱸ ᱜᱮ, ᱚᱲᱟᱜ ᱨᱮᱱᱟᱜ ᱥᱚᱲᱮ ᱠᱷᱚᱱ ᱫᱚ ᱡᱟᱦᱮᱨ ᱨᱮᱱᱟᱜ ᱥᱚᱲᱮ ᱫᱚ ᱡᱩᱫᱟᱹ ᱜᱮ ᱥᱤᱵᱤᱞᱟ᱾ ᱦᱟᱯᱮ, ᱱᱚᱣᱟ ᱛᱟᱠ ᱨᱮ ᱠᱟᱹᱴᱤᱡ ᱯᱷᱨᱤ ᱯᱷᱟᱭᱟᱨ ᱜᱚᱫ ᱞᱮᱜᱮ᱾ ᱮ, ᱵᱟᱸᱫᱟᱭᱟ, ᱵᱟᱸᱫᱟᱭᱟ, ᱨᱤᱵᱷᱟᱭᱤᱵᱷ ᱫᱮᱱᱭᱟ, ᱨᱤᱵᱷᱟᱭᱤᱵᱷ ᱫᱮᱱᱭᱟ, ᱩᱱᱤᱭᱟᱜ ᱥᱤᱲᱤ ᱞᱟᱛᱟᱨ ᱨᱮᱭᱟ, ᱩᱱᱤᱭᱟᱜ ᱨᱤᱵᱷᱟᱭᱤᱵᱷ ᱫᱮᱱᱭᱟ, ᱜᱚᱡ ᱱᱟᱭᱟ, ᱜᱚᱡ ᱱᱟᱭᱟ, ᱜᱚᱡ ᱱᱟᱭᱟ᱾ ᱫᱷᱩᱨ, ᱴᱷᱮᱸᱜᱟᱛᱮ ᱯᱟᱨᱠᱚᱢ ᱠᱷᱚᱱ ᱦᱚᱸᱧ ᱧᱩᱨᱩᱭᱮᱱᱟ᱾ ᱵᱟᱝ ᱜᱟᱱᱚᱜᱼᱟ, ᱦᱟᱯᱮ᱾ ᱠᱟᱹᱴᱤᱡ ᱫᱷᱩᱯ ᱤᱧ ᱫᱷᱚᱨᱟᱣ ᱞᱮᱜᱮ᱾ ᱪᱟᱵᱟᱜ ᱠᱟᱱᱟ᱾ ᱦᱮᱸ? ᱮᱭᱟ, ᱢᱤᱫ ᱫᱤᱱ ᱠᱟᱭ ᱛᱮ ᱟᱵᱚᱨᱮᱱ ᱚᱲᱟᱜ ᱨᱮᱱ ᱵᱚᱸᱜᱟ ᱵᱩᱨᱩ, ᱢᱤᱫ ᱫᱤᱱ ᱠᱟᱭ ᱛᱮ ᱵᱟᱢ ᱫᱷᱩᱯ ᱫᱷᱩᱲᱟᱹᱣᱟᱫ ᱠᱚᱣᱟ᱾ ᱵᱚᱸᱜᱟ ᱮᱠᱞᱚ ᱵᱟᱢ ᱡᱚᱦᱟᱨ ᱟᱠᱚᱣᱟ᱾ ᱵᱟᱵᱟ, ᱟᱢ ᱤᱧᱟᱹᱜ ᱠᱟᱛᱷᱟᱢ ᱯᱟᱹᱛᱭᱟᱹᱜ ᱟᱨ ᱵᱟᱢ ᱯᱟᱹᱛᱭᱟᱹᱜ, ᱱᱚᱣᱟ ᱯᱷᱳᱱ ᱥᱮ ᱤᱧ ᱡᱟᱦᱟᱸᱧ ᱢᱮᱛᱟᱭᱟ, ᱚᱱᱟ ᱜᱮ ᱟᱸᱡᱚᱢᱟ᱾ ᱱᱚᱣᱟ ᱯᱷᱳᱱ ᱛᱮ ᱫᱮᱥ ᱫᱤᱥᱚᱢ ᱨᱮᱭᱟᱜ ᱠᱷᱚᱵᱚᱨ ᱧᱟᱢᱚᱜ ᱠᱟᱱᱟ, ᱱᱚᱣᱟ ᱯᱷᱳᱱ ᱛᱮ ᱪᱟᱹᱠᱨᱤ ᱨᱮᱭᱟᱜ ᱠᱷᱚᱵᱚᱨ ᱧᱟᱢᱚᱜ ᱠᱟᱱᱟ, ᱱᱚᱣᱟ ᱯᱷᱳᱱ ᱛᱮ ᱵᱟᱹᱦᱩ ᱠᱚ ᱧᱟᱢᱚᱜ ᱠᱟᱱᱟ᱾ ᱵᱟᱝ, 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 ᱵᱟᱹᱦᱩ ᱫᱚ ᱵᱟᱝ᱾ ᱟᱨ ᱵᱚᱸᱜᱟ ᱵᱩᱨᱩ ᱠᱟᱛᱷᱟ, ᱵᱚᱸᱜᱟ ᱵᱩᱨᱩ ᱫᱷᱩᱣᱟᱹ ᱛᱮᱢ ᱚᱜᱮ ᱨᱮᱦᱚᱸ ᱢᱮᱱ ᱛᱚᱨᱟ ᱫᱚ ᱵᱟᱠᱚ ᱠᱟᱹᱢᱤᱭᱟ᱾ ᱚᱱᱟᱛᱮ ᱤᱧ ᱫᱚ ᱡᱟᱹᱥᱛᱤ ᱠᱟᱛᱮ ᱱᱚᱣᱟ ᱯᱷᱳᱱ ᱪᱮᱛᱟᱱ ᱨᱮᱜᱮ ᱯᱟᱹᱛᱭᱟᱹᱣ ᱢᱮᱱᱟᱜ ᱛᱤᱧᱟ ᱵᱟᱵᱟ, ᱯᱷᱳᱱ ᱪᱮᱛᱟᱱ ᱨᱮ᱾ ᱛᱷᱤᱨ ᱜᱚᱫᱚᱜ ᱢᱮ, ᱢᱮᱛᱟᱢ ᱠᱟᱹᱱᱟᱹᱧ, ᱛᱷᱤᱨ ᱜᱚᱫᱚᱜ ᱢᱮ᱾ ᱤᱧ ᱥᱟᱢᱟᱝ ᱨᱮ ᱱᱚᱝᱠᱟᱱ ᱠᱟᱛᱷᱟ ᱟᱞᱚᱢ ᱨᱚᱲᱟ᱾ ᱟᱨ ᱛᱤᱦᱤᱧ ᱠᱷᱚᱱ ᱱᱚᱝᱠᱟᱱ ᱠᱟᱛᱷᱟ ᱟᱞᱚᱧ ᱟᱸᱡᱚᱢᱟ᱾ ᱮ ᱦᱮ ᱵᱮᱴᱟ, ᱟᱢ ᱫᱚ ᱵᱟᱢ ᱵᱟᱰᱟᱭᱟ ᱵᱮᱴᱟ, ᱟᱢ ᱫᱚ ᱵᱟᱢ ᱵᱟᱰᱟᱭᱟ᱾ ᱛᱮᱦᱮᱧ ᱟᱵᱚᱨᱮᱱ ᱵᱚᱸᱜᱟ ᱵᱩᱨᱩ ᱢᱮᱱᱟᱜ ᱠᱚᱛᱮ ᱛᱮᱦᱮᱧ ᱟᱵᱚ ᱵᱟᱧᱪᱟᱣ ᱢᱮᱱᱟᱜ ᱵᱚᱱᱟ ᱟᱨ ᱵᱟᱧᱪᱟᱣ ᱜᱮ ᱛᱟᱦᱮᱱ ᱦᱩᱭᱩᱜ ᱛᱟᱵᱚᱱᱟ᱾ ᱟᱨ ᱛᱮᱦᱮᱧ ᱟᱢ ᱞᱮᱠᱟᱱ ᱵᱚᱸᱜᱟ ᱵᱩᱨᱩ ᱵᱟᱝ ᱯᱟᱹᱛᱭᱟᱹᱣ ᱦᱚᱲ ᱵᱚᱱ ᱥᱟᱸᱜᱮᱜ ᱠᱟᱱᱛᱮ ᱪᱩᱨᱩ ᱪᱟᱣᱞᱮ ᱡᱟᱦᱮᱨ ᱥᱳᱲᱮ ᱡᱚᱡᱚᱢ ᱞᱟᱹᱜᱤᱫ ᱦᱚᱲ ᱵᱟᱝ ᱵᱚᱱ ᱧᱟᱢᱚᱜ ᱠᱟᱱᱟ᱾ ᱵᱟᱵᱟ! ᱛᱚᱵᱮ ᱤᱧ ᱫᱩᱧ ᱢᱮᱱ ᱮᱫᱟ, ᱵᱚᱸᱜᱟ ᱵᱩᱨᱩ ᱯᱟᱹᱛᱭᱟᱹᱣ ᱫᱚᱦᱚ ᱠᱟᱛᱮ ᱩᱯᱟᱹᱥ ᱛᱮ ᱛᱤᱨᱟᱹᱥ ᱛᱮ ᱥᱮᱴᱮᱨᱚᱜ ᱦᱩᱭᱩᱜ ᱛᱟᱵᱚᱱᱟ᱾ ᱚᱱᱟ ᱡᱟᱦᱮᱨ ᱨᱮ ᱵᱚᱸᱜᱟ ᱵᱩᱨᱩ ᱛᱚ ᱢᱤᱫᱴᱟᱝ ᱟᱵᱚ ᱥᱟᱱᱛᱟᱲᱟᱜ ᱩᱯᱨᱩᱢ ᱠᱟᱱᱟ ᱵᱮᱴᱟ, ᱩᱯᱨᱩᱢ ᱠᱟᱱᱟ᱾ ᱵᱟᱵᱟ, ᱤᱧ ᱫᱚ ᱟᱫᱚ ᱵᱟᱹᱧ ᱯᱟᱲᱦᱟᱜᱼᱟ᱾ ᱱᱚᱣᱟ ᱢᱳᱵᱟᱭᱤᱞ ᱨᱮᱱᱟᱜ ᱚᱞ ᱩᱨᱩᱢ ᱞᱮᱠᱟ ᱫᱩᱧ ᱯᱟᱲᱦᱟᱣ ᱟᱠᱟᱫ ᱛᱟᱞᱟᱝᱟ᱾ ᱟᱨ ᱤᱧ ᱠᱷᱚᱱ ᱡᱟᱦᱟᱸᱭ ᱡᱟᱹᱥᱛᱤ ᱠᱚ ᱯᱟᱲᱦᱟᱣ ᱠᱟᱫᱟ, ᱯᱟᱲᱦᱟᱣ ᱯᱟᱲᱦᱟᱣ ᱛᱮ ᱫᱤᱥᱚᱢ ᱥᱟᱱᱟᱢ ᱠᱚ ᱯᱟᱲᱦᱟᱣ ᱪᱟᱵᱟ ᱠᱮᱫᱟ, ᱩᱱᱠᱩ ᱦᱚᱸᱛᱚ ᱵᱟ ᱠᱷᱮᱛ ᱵᱟᱹᱫᱽ ᱨᱮᱜᱮ ᱠᱚ ᱠᱟᱹᱢᱤ ᱠᱟᱱᱟ᱾ ᱪᱮᱫ ᱯᱷᱟᱨᱟᱠ ᱢᱮᱱᱟᱜᱼᱟ ᱵᱟᱵᱟ, ᱪᱮᱫ ᱯᱷᱟᱨᱟᱠ ᱢᱮᱱᱟᱜᱼᱟ? ᱮ ᱵᱮᱴᱟ, ᱟᱢ ᱫᱚ ᱥᱟᱹᱨᱤᱭᱟᱜ ᱫᱚ ᱵᱟᱢ ᱯᱟᱲᱦᱟᱜ ᱜᱮᱭᱟ᱾ ᱵᱟᱝ, ᱤᱧ ᱫᱚ ᱵᱟᱹᱧ᱾ ᱦᱮᱸᱭᱟ, ᱦᱮᱸᱭᱟ, ᱰᱷᱮᱨ ᱯᱟᱲᱦᱟᱜ ᱠᱚᱢ ᱯᱟᱲᱦᱟᱜ ᱢᱩᱫᱽ ᱨᱮ ᱟᱹᱰᱤ ᱯᱷᱟᱨᱟᱠ ᱢᱮᱱᱟᱜᱼᱟ ᱵᱮᱴᱟ, ᱟᱹᱰᱤ ᱯᱷᱟᱨᱟᱠ ᱢᱮᱱᱟᱜᱼᱟ᱾ ᱟᱨ ᱠᱷᱮᱛ ᱵᱟᱹᱫᱽ ᱨᱮ ᱡᱟᱦᱟᱸᱭ ᱠᱚ ᱠᱟᱹᱢᱤ ᱠᱟᱱ ᱨᱮᱦᱚᱸ, ᱚᱱᱟ ᱢᱩᱫᱽ ᱨᱮᱦᱚᱸ ᱟᱹᱰᱤ ᱯᱷᱟᱨᱟᱠ ᱢᱮᱱᱟᱜᱼᱟ᱾ ᱦᱮᱸ ᱵᱮᱴᱟ, ᱟᱢ ᱫᱚ ᱪᱮᱫ ᱛᱟᱦᱞᱮ ᱵᱟᱢ ᱯᱟᱲᱦᱟᱜ ᱠᱟᱱ? ᱟᱢ ᱫᱚ ᱪᱮᱫ ᱵᱟᱹᱦᱩ ᱛᱟᱦᱮᱸ ᱛᱮ ᱪᱮᱫ ᱟᱢ ᱫᱚᱢ ᱵᱟᱹᱦᱩ ᱡᱚᱝᱟ ᱥᱮ? ᱵᱟᱝᱟ ᱵᱟᱵᱟ, ᱪᱮᱫᱟᱜ ᱤᱧ ᱵᱟᱹᱦᱩ ᱡᱚᱝᱟ ᱵᱟᱹᱦᱩ ᱛᱟᱦᱮᱱ ᱛᱮᱫᱚ? ᱦᱮᱸᱭᱟ ᱵᱮᱴᱟ, ᱦᱮᱸᱭᱟ, ᱦᱮᱸᱭᱟ, ᱱᱚᱣᱟ ᱥᱠᱩᱞ ᱵᱮᱜᱽ, ᱱᱚᱣᱟ ᱨᱟᱣᱟᱞ ᱵᱮᱜᱽ ᱠᱷᱚᱱ ᱫᱚ ᱚᱱᱟ ᱦᱟᱴ ᱵᱟᱡᱟᱨ ᱨᱮᱭᱟᱜ ᱚᱱᱟ ᱠᱩᱠᱩ ᱵᱮᱜᱽ ᱫᱚ ᱤᱧ ᱟᱹᱰᱤ ᱜᱮ ᱦᱟᱢᱟᱞᱟ ᱵᱮᱴᱟ, ᱟᱹᱰᱤ ᱜᱮ ᱦᱟᱢᱟᱞᱟ᱾ ᱵᱟᱵᱟ, ᱱᱤᱛᱚᱜᱟᱜ ᱫᱤᱱ ᱨᱮ ᱪᱟᱹᱠᱨᱤ ᱫᱚ ᱩᱱᱟᱹᱜ ᱟᱞᱜᱟ ᱛᱮᱫᱚ ᱵᱟᱝ ᱧᱟᱢᱚᱜᱼᱟ ᱵᱟᱵᱟ᱾ ᱚᱞ ᱯᱟᱲᱦᱟᱣ ᱠᱟᱛᱮ ᱪᱮᱫ ᱦᱩᱭᱩᱜᱼᱟ? ᱮ ᱵᱮᱴᱟ, ᱟᱵᱚᱣᱟᱜ ᱡᱚᱛᱚ ᱴᱩᱠᱩ ᱚᱛ ᱦᱟᱥᱟ ᱢᱮᱱᱟᱜᱼᱟ, ᱱᱚᱣᱟ ᱜᱮ ᱱᱟᱭ ᱱᱟᱯᱟᱭ ᱛᱮᱵᱚᱱ ᱵᱟᱜᱟᱣ ᱞᱮᱠᱷᱟᱱ, ᱱᱤᱭᱟᱹ ᱛᱮᱜᱮ ᱵᱚᱱ ᱡᱚᱢ ᱵᱟᱧᱪᱟᱣ ᱩᱛᱟᱹᱨᱚᱜᱼᱟ ᱵᱮᱴᱟ, ᱱᱤᱭᱟᱹ ᱛᱮᱜᱮ ᱵᱚᱱ ᱡᱚᱢ ᱵᱟᱧᱪᱟᱣ ᱩᱛᱟᱹᱨᱚᱜᱼᱟ ᱭᱟ᱾ ᱵᱟᱵᱟ, ᱟᱨᱦᱚᱸ ᱱᱟᱯᱟᱭ ᱛᱮ ᱵᱟᱧᱪᱟᱜ ᱞᱟᱹᱜᱤᱫ ᱠᱷᱟᱱ ᱟᱵᱚ ᱞᱟᱹᱠᱛᱤ ᱟᱵᱚᱱᱟ ᱴᱟᱠᱟ᱾ ᱴᱟᱠᱟ? ᱦᱮᱸ, ᱟᱨ ᱚᱱᱟ ᱴᱟᱠᱟ ᱠᱷᱟᱹᱛᱤᱨ ᱜᱮ ᱤᱧ ᱫᱚ ᱜᱩᱡᱽᱨᱟᱴ ᱠᱟᱹᱢᱤ ᱪᱟᱞᱟᱜ ᱤᱧ ᱜᱚᱴᱟ ᱟᱠᱟᱫᱟ᱾ ᱜᱩᱡᱽᱨᱟᱴ ᱠᱟᱹᱢᱤ ᱪᱟᱞᱟᱜ ᱮᱢ ᱜᱚᱴᱟ ᱟᱠᱟᱫᱟ? ᱦᱳᱭ, ᱜᱩᱡᱽᱨᱟᱴ᱾ ᱮ ᱵᱮᱴᱟ, ᱟᱵᱚ ᱛᱚ ᱡᱚᱢ ᱧᱩ ᱛᱮᱢᱟ ᱟᱱᱟᱴ ᱠᱚᱥᱴᱚ ᱢᱟ ᱵᱟᱹᱱᱩᱜ ᱟᱱ ᱛᱟᱵᱚᱱ, ᱢᱮᱱᱠᱷᱟᱱ ᱪᱮᱫ ᱩᱱᱟᱹᱜ ᱴᱟᱠᱟ ᱯᱚᱭᱥᱟ ᱞᱟᱹᱠᱛᱤ ᱯᱟᱲᱟᱜ ᱢᱮᱱᱛᱮ ᱱᱚᱣᱟ ᱠᱟᱛᱷᱟ ᱢᱮᱱ ᱫᱟᱲᱮᱭᱟᱜ ᱠᱟᱱᱟ? ᱵᱟᱵᱟ, ᱤᱧ ᱫᱚ ᱪᱟᱞᱟᱣ ᱦᱚᱪᱚᱣᱟᱹᱧ ᱢᱮᱥᱮ᱾ ᱦᱮᱸ ᱵᱮᱴᱟ, ᱟᱢ ᱫᱚ ᱡᱩᱫᱤ ᱜᱩᱡᱽᱨᱟᱴ ᱠᱟᱹᱢᱤ ᱪᱟᱞᱟᱜ ᱜᱮᱢ ᱜᱚᱴᱟ ᱟᱠᱟᱫᱟ, ᱟᱢ ᱫᱚᱢ ᱪᱟᱞᱟᱜ ᱜᱮᱭᱟ᱾ ᱛᱚᱵᱮ ᱪᱮᱫ ᱞᱟᱹᱠᱛᱤ ᱟᱢ ᱵᱟᱹᱦᱩ ᱟᱱᱟ, ᱪᱮᱫ ᱞᱟᱹᱠᱛᱤ ᱵᱟᱹᱦᱩ ᱟᱱᱟ? ᱜᱩᱡᱽᱨᱟᱴ ᱠᱟᱹᱢᱤ ᱠᱤ ᱦᱩᱱᱟᱹᱝ ᱞᱟᱦᱟᱛᱮᱢ ᱪᱟᱞᱟᱣ ᱠᱚᱜᱼᱟ ᱟᱨ ᱛᱟᱭᱚᱢ ᱛᱮ ᱦᱩᱱᱟᱹᱝ ᱮᱢ ᱵᱟᱹᱦᱩ ᱡᱚᱝ ᱠᱚᱜᱼᱟ? ᱦᱮᱸ? ᱟᱪᱪᱷᱟ, ᱟᱢ ᱡᱩᱫᱤ ᱪᱟᱞᱟᱜ ᱜᱮᱭᱟᱢ ᱜᱚᱴᱟ ᱠᱮᱫᱟᱢ, ᱪᱟᱞᱟᱜ ᱜᱮᱭᱟᱢ, ᱛᱚᱵᱮ ᱦᱮᱸᱭᱟ, ᱦᱮᱸᱭᱟ, ᱵᱟᱹᱦᱩ ᱫᱚ ᱚᱠᱚᱭ ᱟᱹᱥᱩᱞᱮ ᱛᱟᱢᱟᱭᱟ? ᱵᱟᱵᱟ, ᱟᱢ ᱛᱚ ᱢᱮᱱᱟᱢᱟ, ᱟᱢ ᱟᱹᱥᱩᱞ ᱦᱟᱛᱟᱲᱮᱢ ᱥᱮ᱾ ᱵᱟᱦ, ᱵᱟᱦ, ᱵᱮᱴᱟ, ᱵᱟᱦ, ᱟᱹᱰᱤ ᱠᱮᱴᱮᱡ ᱠᱟᱛᱷᱟ ᱛᱟᱢ, ᱟᱹᱰᱤ ᱠᱮᱴᱮᱡ ᱠᱟᱛᱷᱟ ᱛᱟᱢ᱾ ᱦᱮᱸᱭᱟ, ᱱᱤᱝᱠᱟᱹᱱ ᱦᱚᱲ ᱫᱚ ᱵᱚᱭᱮᱥ ᱦᱚᱲ ᱛᱚ ᱮᱸᱜᱟᱛᱮ ᱠᱮᱢᱮᱱ ᱦᱚᱸ ᱟᱹᱥᱩᱞᱮᱢ, ᱦᱚᱯᱚᱱ ᱦᱚᱸ ᱟᱹᱥᱩᱞᱮᱢ, ᱟᱨ ᱦᱚᱯᱚᱱ ᱨᱮ ᱜᱤᱫᱟᱹᱨ ᱯᱤᱫᱟᱹᱨ ᱦᱚᱸ ᱟᱹᱥᱩᱞ ᱠᱚᱢ᱾ ᱦᱮᱸ, ᱚᱱᱟ ᱛᱮᱜᱮ ᱠᱚ ᱢᱮᱱᱟ ᱵᱮᱴᱟ, ᱦᱮᱸᱭᱟ, ᱦᱮᱸᱭᱟ, ᱚᱠᱛᱚ ᱩᱢᱮᱨ ᱨᱮᱜᱮ ᱵᱟᱹᱦᱩ ᱡᱟᱶᱟᱭ ᱫᱚ ᱵᱷᱟᱜᱮᱭᱟ᱾ ᱵᱟᱵᱟ, ᱱᱚᱜᱼᱚ ᱱᱚᱣᱟ ᱠᱟᱛᱷᱟ ᱜᱮᱛᱚ ᱱᱩᱠᱩ ᱱᱟᱦᱟᱜ ᱨᱮᱱ ᱠᱩᱲᱤ ᱜᱤᱫᱟᱹᱨ ᱫᱚ ᱵᱟᱝ ᱠᱚ ᱵᱩᱡᱟ᱾ ᱠᱷᱟᱹᱞᱤ ᱡᱟᱶᱟᱭ ᱨᱮᱜᱮ ᱢᱚᱱᱮ ᱛᱟᱠᱚ᱾ ᱟᱨᱮ ᱵᱟᱵᱟ, ᱩᱱᱤ ᱡᱟᱶᱟᱭ ᱟᱢᱮ ᱡᱚᱢ ᱦᱚᱪᱚ ᱫᱟᱲᱮᱭᱟᱢᱟ ᱥᱮ ᱵᱟᱝ, ᱟᱹᱥᱩᱞ ᱫᱟᱲᱮᱭᱟᱢᱟᱭ ᱥᱮ ᱵᱟᱝ, ᱱᱚᱣᱟ ᱠᱚᱫᱚ ᱵᱟᱠᱚ ᱩᱭᱦᱟᱹᱨᱚᱜᱼᱟ᱾ ᱦᱮᱸ ᱵᱮᱴᱟ, ᱚᱱᱟ ᱛᱮᱜᱮ ᱠᱚ ᱢᱮᱱᱟ, ᱱᱚᱣᱟ ᱠᱚᱢ ᱵᱚᱭᱮᱥ ᱨᱮᱫᱚ ᱵᱟᱯᱞᱟ, ᱵᱟᱹᱦᱩ ᱡᱟᱶᱟᱭ ᱫᱚ ᱵᱟᱝ ᱵᱷᱟᱜᱮᱭᱟ᱾ ᱦᱮᱸ ᱵᱟᱵᱟ, ᱟᱨᱮ ᱱᱮᱛᱟᱨ ᱢᱟ ᱵᱟᱧᱪᱟᱣ ᱨᱮᱱᱟᱜ ᱵᱷᱮᱞᱤᱰᱤᱴᱤ ᱜᱮ ᱠᱚᱢ ᱟᱠᱟᱱᱟ᱾ ᱠᱚᱢ ᱩᱢᱮᱨ ᱨᱮ ᱵᱟᱢ ᱵᱟᱹᱦᱩ ᱡᱟᱶᱟᱭ ᱞᱮᱱᱠᱷᱟᱱ ᱰᱟᱺᱜᱩᱣᱟᱹ ᱦᱚᱸᱢ ᱜᱚᱡ ᱤᱫᱤᱭᱟ᱾ ᱥᱟᱹᱨᱤᱜᱮ, ᱥᱮᱫᱟᱭ ᱨᱮᱱ ᱵᱟᱹᱦᱩ ᱠᱤᱢᱤᱱ ᱫᱚᱠᱚ ᱩᱭᱦᱟᱹᱨᱚᱜ ᱠᱟᱱ ᱛᱟᱦᱮᱸᱫ, ᱦᱮ ᱡᱟᱶᱟᱭ ᱪᱮᱫ ᱞᱮᱠᱟ ᱪᱚᱭ ᱦᱩᱭᱩᱜᱼᱟ᱾ ᱟᱨ ᱱᱮᱛᱟᱨ ᱨᱮᱱ ᱠᱚᱲᱟ ᱜᱤᱫᱽᱨᱟᱹ ᱫᱚᱯᱮ ᱩᱭᱦᱟᱹᱨᱚᱜ ᱠᱟᱱᱟ, ᱮᱸᱜᱟᱛᱮ ᱵᱟᱹᱦᱩ ᱪᱮᱫ ᱞᱮᱠᱟ ᱪᱚᱭ ᱦᱩᱭᱩᱜᱼᱟ᱾ ᱵᱟᱵᱟ, ᱥᱟᱱᱟᱢᱟᱜ ᱩᱭᱦᱟᱹᱨ ᱵᱷᱟᱵᱽᱱᱟ ᱠᱟᱛᱮᱧ ᱧᱮᱞ ᱠᱮᱫᱟ, ᱱᱩᱭ ᱵᱟᱹᱦᱩ ᱫᱚ ᱵᱟᱹᱧ ᱫᱚᱦᱚ᱾ ᱵᱟᱢ ᱫᱚᱦᱚᱭᱟ? ᱮ, ᱪᱮᱫ ᱠᱟᱛᱷᱟ ᱢᱮᱱ ᱠᱮᱫᱟ ᱵᱮᱴᱟ? ᱮ, ᱟᱢ ᱛᱮᱢ ᱟᱹᱜᱩ ᱠᱮᱫᱮᱭᱟ, ᱵᱟᱯᱞᱟ ᱪᱷᱤᱸᱰᱟᱹᱣ ᱠᱟᱫ ᱵᱤᱱᱟᱹᱧ, ᱢᱮᱱᱠᱷᱟᱱ ᱱᱤᱛᱚᱜ ᱪᱮᱫ ᱵᱟᱝ ᱜᱟᱱᱚᱜ ᱠᱟᱱᱛᱮ ᱵᱟᱢ ᱫᱚᱦᱚᱭᱟ? ᱵᱟᱵᱟ, ᱤᱧ ᱫᱚ ᱱᱤᱭᱟᱹ ᱴᱩᱠᱩ ᱜᱤᱧ ᱞᱟᱹᱭᱟᱢ ᱠᱟᱱᱟ, ᱤᱧ ᱫᱚ ᱱᱩᱭ ᱵᱟᱹᱦᱩ ᱫᱚ ᱵᱟᱹᱧ ᱫᱚᱦᱚᱭᱟ, ᱵᱟᱹᱧ ᱫᱚᱦᱚᱭᱟ᱾ ᱮ, ᱵᱟᱝ ᱫᱚ ᱢᱮᱱ ᱞᱮᱠᱷᱟᱱ ᱤᱧ ᱵᱟᱛᱟᱣᱟ? ᱤᱧ ᱫᱚ ᱱᱚᱣᱟ ᱟᱹᱛᱩ ᱨᱮᱱ ᱢᱤᱫᱴᱟᱝ ᱢᱟᱹᱡᱷᱤ ᱦᱚᱲ ᱠᱟᱹᱱᱟᱹᱧ᱾ ᱢᱟᱹᱡᱷᱤ ᱦᱚᱲ ᱠᱟᱹᱱᱟᱹᱧ᱾ ᱟᱨ ᱟᱢᱮᱢ ᱢᱮᱱᱟ ᱱᱩᱭ ᱵᱟᱹᱦᱩ ᱵᱟᱹᱧ ᱫᱚᱦᱚᱭᱟ, ᱤᱧ ᱪᱮᱫᱟᱜ ᱤᱧ ᱵᱟᱛᱟᱣᱟ? ᱵᱟᱵᱟ! ᱪᱮᱫ ᱞᱮᱠᱟᱧ ᱵᱟᱛᱟᱣᱟ? ᱱᱩᱠᱩ ᱟᱹᱛᱩ ᱦᱚᱲ ᱥᱟᱞᱟᱜ ᱢᱮᱫ ᱢᱩᱠᱷ ᱫᱮᱠᱷᱟᱣ ᱪᱤᱠᱟᱹᱛᱮ? ᱵᱟᱵᱟ, ᱤᱧ ᱫᱚ ᱱᱤᱭᱟᱹ ᱠᱟᱛᱷᱟ ᱜᱤᱧ ᱞᱟᱹᱭᱟᱢ ᱠᱟᱱᱟ, ᱱᱩᱭ ᱵᱟᱹᱦᱩ ᱫᱚ ᱵᱟᱹᱧ ᱫᱚᱦᱚᱭᱟ, ᱵᱟᱹᱧ ᱫᱚᱦᱚᱭᱟ, ᱵᱟᱹᱧ ᱫᱚᱦᱚᱭᱟ, ᱵᱟᱹᱧ ᱫᱚᱦᱚᱭᱟ, ᱵᱟᱥ, ᱱᱤᱭᱟᱹ ᱜᱮ᱾ ᱤᱧ ᱡᱟᱦᱟᱸ ᱛᱤᱱᱟᱹᱜ ᱦᱟᱨᱟ ᱵᱩᱨᱩ ᱢᱮᱱᱟᱜ ᱨᱮᱦᱚᱸ, ᱤᱧ ᱫᱚᱧ ᱢᱮᱱᱟ, ᱟᱢ ᱟᱹᱜᱩ ᱠᱟᱫᱟ, ᱟᱢ ᱫᱚ ᱱᱩᱭ ᱵᱟᱹᱦᱩ ᱫᱚ ᱫᱚᱦᱚᱭᱮ ᱦᱩᱭᱩᱜ ᱛᱟᱢᱟ᱾ ᱵᱟᱹᱧ ᱫᱚᱦᱚᱭᱟ᱾ ᱫᱚᱦᱚᱭᱮ ᱦᱩᱭᱩᱜ ᱛᱟᱢᱟ᱾ ᱟᱢᱮᱢ ᱞᱟᱹᱭ ᱫᱟ ᱢᱟᱹᱡᱷᱤ ᱜᱚᱰᱮᱛ, ᱯᱟᱨᱟᱱᱤᱠ ᱦᱚᱲ ᱫᱚ ᱚᱱᱠᱟ ᱢᱟ ᱥᱤᱧ ᱧᱤᱫᱟᱹ ᱵᱟᱹᱦᱩ ᱠᱚ ᱟᱹᱜᱩᱭᱮᱫ ᱠᱚᱣᱟ ᱟᱨ ᱠᱚ ᱤᱫᱤ ᱦᱚᱴᱚ ᱠᱟᱠᱚ ᱠᱟᱱᱟ᱾ ᱩᱱ ᱫᱚ ᱚᱠᱟᱨᱮ ᱢᱟᱹᱡᱷᱤ ᱯᱟᱨᱜᱟᱱᱟ ᱫᱚ? ᱤᱧ ᱢᱤᱫᱴᱟᱝ ᱵᱟᱹᱦᱩ ᱵᱟᱝ ᱫᱚᱦᱚᱭ ᱞᱟᱹᱭ ᱛᱮᱜᱮ ᱢᱮᱱᱫᱟ ᱵᱟᱝ ᱜᱟᱱᱚᱜᱼᱟ᱾ ᱵᱟᱹᱧ ᱫᱚᱦᱚᱭᱟ, ᱵᱟᱹᱧ ᱫᱚᱦᱚᱭᱟ, ᱵᱟᱹᱧ ᱫᱚᱦᱚᱭᱟ, ᱵᱟᱥ᱾ ᱫᱚᱦᱚᱭᱟ ᱦᱩᱭᱩᱜ ᱛᱟᱢᱟ, ᱢᱮᱛᱟᱢ ᱠᱟᱹᱱᱟᱹᱧ᱾ ᱵᱟᱹᱧ ᱫᱚᱦᱚᱭᱟ᱾ ᱦᱩᱭᱩᱜ ᱛᱟᱢᱟ᱾ ᱵᱟᱹᱧ ᱫᱚᱦᱚᱭᱟ᱾ ᱟᱢ ᱫᱚ ᱪᱮᱫ ᱮᱢ ᱢᱚᱱᱮᱭᱟ? ᱟᱲᱟᱜ ᱠᱟᱭ ᱢᱮ ᱢᱮᱛᱟᱢ ᱠᱟᱱᱟ᱾ ᱟᱪᱪᱷᱟ, ᱟᱢ ᱫᱚ ᱪᱮᱫ ᱮᱢ ᱢᱚᱱᱮ ᱠᱮᱫᱟ? ᱵᱟᱵᱟ ᱫᱚᱢ ᱜᱚᱡᱮᱭᱟ ᱥᱮ ᱪᱮᱫ? ᱜᱚᱡ ᱢᱟᱱᱮ? ᱜᱚᱡ ᱠᱟᱛᱮ ᱮᱠᱟᱞ ᱛᱤᱧ ᱵᱷᱟᱸᱰᱟᱱ ᱪᱩᱠᱟᱹᱣ ᱩᱛᱟᱹᱨᱮᱭᱟ᱾ ᱚᱠᱟ ᱞᱮᱠᱟᱭ ᱢᱚᱱᱮ ᱠᱟᱫᱟ ᱱᱩᱭ? ᱟᱨ ᱮᱭ, ᱟᱢ ᱱᱤᱛ ᱦᱚᱸ ᱱᱚᱣᱟ ᱚᱲᱟᱜ ᱨᱮᱢ ᱟᱹᱪᱩᱨ ᱵᱟᱲᱟᱭ ᱠᱟᱱᱟ ᱪᱤᱠᱟᱹᱛᱮ? ᱟᱲᱟᱜ ᱠᱟᱹᱧ ᱢᱮ᱾ ᱵᱟᱹᱧ ᱪᱟᱞᱟᱜᱼᱟ᱾ ᱤᱧ ᱫᱚ ᱱᱚᱣᱟ ᱚᱲᱟᱜ ᱵᱟᱹᱜᱤ ᱠᱟᱛᱮ ᱫᱚ ᱚᱠᱟ ᱦᱚᱸ ᱵᱟᱹᱧ ᱪᱟᱞᱟᱜᱼᱟ᱾ ᱟᱪᱪᱷᱟ, ᱟᱢ ᱜᱮ ᱞᱟᱹᱭ ᱢᱮᱥᱮ, ᱟᱢ ᱵᱟᱹᱜᱤ ᱠᱟᱛᱮ ᱫᱚ ᱚᱠᱟᱧ ᱪᱟᱞᱟᱜᱼᱟ? ᱟᱨᱮ ᱵᱟᱵᱟ, ᱩᱱ ᱢᱟᱨᱟᱝ ᱫᱷᱟᱹᱨᱛᱤ ᱵᱟᱢ ᱧᱟᱢᱮᱫ ᱠᱷᱟᱱ ᱟᱭᱳ ᱵᱟᱵᱟ ᱚᱲᱟᱜ ᱜᱮ ᱪᱟᱞᱟᱜ ᱢᱮ᱾ ᱮᱭ ᱵᱮᱴᱟ, ᱮᱭ! ᱵᱟᱝ, ᱵᱟᱹᱧ ᱪᱟᱞᱟᱜᱼᱟ᱾ ᱟᱢᱮᱢ ᱟᱹᱜᱩ ᱟᱠᱟᱫᱤᱧᱟ, ᱟᱢ ᱜᱮ ᱤᱫᱤ ᱦᱚᱴᱚ ᱠᱟᱹᱧ ᱢᱮ᱾ ᱟᱪᱪᱷᱟ, ᱞᱟᱹᱭ ᱢᱮᱥᱮ, ᱫᱤᱱ ᱜᱮ ᱪᱟᱞᱟᱜ ᱠᱟᱛᱷᱟ ᱜᱮᱢ ᱢᱤᱛᱟᱹᱧᱟ᱾ ᱤᱧᱟᱹᱜ ᱠᱟᱹᱭ ᱫᱚ ᱪᱮᱫ? ᱟᱢᱟᱜ ᱱᱚᱰᱮ ᱛᱟᱦᱮᱱ ᱜᱮ ᱦᱩᱭᱩᱜ ᱠᱟᱱᱟ ᱢᱟᱨᱟᱝ ᱠᱟᱹᱭ᱾ ᱤᱧᱟᱹᱜ ᱱᱚᱣᱟ ᱦᱚᱲᱢᱚ ᱨᱮ ᱡᱤᱣᱤ ᱛᱟᱦᱮᱱ ᱛᱮᱫᱚ ᱤᱧ ᱫᱚ ᱱᱚᱣᱟ ᱚᱲᱟᱜ ᱠᱷᱚᱱ ᱫᱚ ᱵᱟᱹᱧ ᱩᱰᱩᱠᱚᱜ ᱠᱟᱱᱟ᱾ ᱟᱨ ᱪᱮᱫ ᱮᱢ ᱪᱤᱠᱟᱹᱭᱮᱫᱟ, ᱪᱤᱠᱟᱹᱭ ᱢᱮ᱾ ᱵᱮᱥ, ᱵᱮᱥ ᱛᱮᱫᱚ ᱟᱢ ᱫᱚ ᱵᱟᱢ ᱟᱸᱡᱚᱢ ᱵᱩᱡᱮᱫ ᱛᱟᱢᱟ᱾ ᱮᱭ ᱵᱮᱴᱟ! ᱮᱭ ᱵᱮᱴᱟ! ᱠᱟᱢ ᱦᱩᱭᱩᱜᱼᱟ᱾ ᱮᱭ! ᱦᱤᱡᱩᱜ ᱢᱮ! ᱦᱤᱡᱩᱜ ᱢᱮ! ᱦᱤᱡᱩᱜ ᱢᱮ! ᱛᱮᱦᱮᱧ ᱱᱚᱣᱟ ᱢᱟᱹᱡᱷᱤ ᱵᱟᱠᱷᱳᱞ ᱠᱷᱚᱱ ᱵᱤᱱᱟᱹ ᱠᱟᱭ ᱵᱤᱱᱟᱹ ᱫᱟᱭ ᱫᱳᱥ ᱛᱮ ᱤᱧ ᱢᱟᱹᱡᱷᱤ ᱨᱮᱱ ᱠᱤᱢᱤᱱ ᱩᱰᱩᱠ ᱪᱟᱞᱟᱜ ᱠᱟᱱᱟ᱾ ᱤᱧ ᱱᱩᱠᱩ ᱟᱹᱛᱩ ᱦᱚᱲ ᱪᱮᱫ ᱠᱚ ᱢᱤᱛᱟᱹᱧᱟ? ᱱᱩᱠᱩ ᱟᱹᱛᱩ ᱦᱚᱲ ᱢᱮᱫ ᱢᱩᱠᱷᱚᱱ ᱪᱤᱠᱟᱹᱛᱤᱧ ᱫᱮᱠᱷᱟᱣᱟ? ᱮ ᱵᱟᱝ, ᱟᱹᱰᱤ ᱡᱳᱨ ᱛᱤᱭᱳ ᱫᱟᱜ ᱛᱮᱛᱟᱝ ᱮᱫ ᱞᱤᱧᱟᱹ ᱭᱳ᱾ ᱵᱟᱵᱟ, ᱟᱞᱮ ᱞᱮ ᱨᱩᱣᱟᱹᱲ ᱦᱮᱡ ᱟᱠᱟᱱᱟ, ᱵᱟᱵᱟ᱾ ᱮ ᱜᱚ᱾ ᱦᱳᱭ, ᱵᱟᱵᱟ, ᱟᱞᱮ ᱞᱮ ᱨᱩᱣᱟᱹᱲ ᱦᱮᱡ ᱟᱠᱟᱱᱟ᱾ ᱡᱟᱦᱟᱸ ᱛᱤᱱᱟᱹᱜ ᱦᱚᱯᱚᱱ ᱢᱮ ᱫᱟᱞ ᱞᱮ ᱨᱮᱦᱚᱸ, ᱟᱞᱮ ᱫᱚ ᱱᱚᱣᱟ ᱚᱲᱟᱜ ᱵᱟᱹᱜᱤ ᱠᱟᱛᱮ ᱫᱚ, ᱟᱵᱮᱱ ᱵᱟᱹᱜᱤ ᱠᱟᱛᱮ ᱚᱠᱟ ᱵᱟᱞᱮ ᱪᱟᱞᱟᱜᱼᱟ᱾ ᱵᱟᱝ ᱟᱭᱳ, ᱵᱟᱝ᱾ ᱚᱠᱟ ᱵᱟᱞᱤᱧ ᱪᱟᱞᱟᱜᱼᱟ᱾ ᱮ ᱜᱚ, ᱟᱹᱰᱤ ᱡᱳᱨ ᱛᱮ ᱫᱟᱜ ᱛᱮᱛᱟᱝ ᱮᱫ ᱞᱤᱧᱟᱹ ᱜᱚ᱾ ᱵᱟᱵᱟ, ᱫᱟᱜ ᱵᱮᱱ ᱧᱩᱭᱟ? ᱮ ᱜᱚ᱾ ᱱᱤᱛᱚᱜ ᱜᱮ ᱫᱟᱜ ᱞᱤᱧ ᱟᱹᱜᱩ᱾ ᱮ ᱜᱚ, ᱮ ᱜᱚ, ᱮ ᱜᱚ᱾ ᱪᱟᱸᱫᱚ ᱵᱚᱸᱜᱟ, ᱚᱠᱟ ᱡᱚᱱᱚᱢ ᱨᱮ ᱤᱧ ᱫᱚ ᱪᱮᱫ ᱤᱧ ᱠᱟᱹᱭ ᱞᱮᱫ ᱛᱮ? ᱤᱧ ᱫᱚ ᱱᱚᱣᱟ ᱫᱚᱥᱟ ᱧᱮᱞ ᱦᱚᱪᱚᱧ ᱠᱟᱱᱟ᱾ ᱮ ᱜᱚ! ᱵᱟᱵᱟ, ᱱᱚᱣᱟ ᱫᱟᱜ ᱞᱤᱧ ᱟᱹᱜᱩ ᱠᱟᱫᱮᱭᱟ ᱵᱟᱵᱟ᱾ ᱱᱚᱣᱟ ᱫᱟᱜ ᱞᱤᱧ ᱟᱹᱜᱩ ᱠᱟᱫᱮᱭᱟ᱾ ᱱᱚᱣᱟ, ᱥᱟᱵ ᱢᱮ᱾ ᱱᱩᱭ ᱫᱚ ᱜᱚᱡ ᱦᱚᱴᱚᱣᱟᱭ ᱢᱮ᱾ ᱟᱛᱨᱟ ᱦᱚᱨ ᱠᱷᱚᱱ ᱫᱟᱹᱲ ᱯᱩᱪᱩᱡ ᱠᱟᱛᱮ ᱜᱟᱰᱟ ᱥᱤ ᱵᱟᱲᱟ ᱠᱟᱱᱟ᱾ ᱚᱠᱟ ᱦᱤᱡᱩᱜ ᱢᱮ ᱫᱮᱞᱟ᱾ ᱦᱤᱡᱩᱜ ᱢᱮ ᱫᱮᱞᱟ᱾ ᱵᱟᱵᱟ, ᱢᱮᱛᱟᱢ ᱠᱟᱹᱱᱟᱹᱧ, ᱰᱷᱟᱠᱟᱭᱮᱢ, ᱪᱚᱞᱚ, ᱜᱚᱲᱚᱣᱟᱹᱧ ᱢᱮ, ᱜᱚᱲᱚᱣᱟᱹᱧ ᱢᱮ, ᱪᱚᱞᱚ᱾ ᱵᱟᱝ ᱜᱟᱱᱚᱜᱼᱟ, ᱟᱢ ᱫᱚ ᱵᱮᱥ ᱵᱮᱥ ᱢᱮᱱᱛᱮ ᱫᱚ ᱵᱟᱢ ᱟᱸᱡᱚᱢᱟ᱾ ᱵᱟᱝᱟ, ᱵᱟᱵᱟ ᱫᱚ ᱩᱰᱩᱠᱚᱜ ᱢᱮ, ᱢᱮᱛᱟᱢ ᱠᱟᱱᱟ᱾ ᱩᱰᱩᱠᱚᱜ ᱢᱮ, ᱢᱮᱛᱟᱢ ᱠᱟᱱᱟ᱾ ᱵᱟᱝᱟ, ᱵᱟᱝᱟ᱾ ᱢᱮᱱᱛᱮ ᱫᱚ ᱵᱟᱢ ᱟᱸᱡᱚᱢᱟ᱾ ᱟᱢ ᱵᱮᱥᱤ, ᱟᱢᱟᱜ ᱵᱮᱥᱤ ᱢᱮᱱᱛᱮ᱾ ᱳᱭ, ᱩᱰᱩᱠᱚᱜ ᱢᱮ᱾ ᱩᱰᱩᱠᱚᱜ ᱢᱮ᱾ ᱡᱟᱦᱟᱸ ᱠᱟᱛᱷᱟᱧ ᱢᱮᱛᱟᱫ ᱢᱮᱭᱟ, ᱪᱩᱯᱪᱟᱯ᱾ ᱪᱩᱯᱪᱟᱯ ᱚᱱᱟᱢ ᱠᱟᱹᱢᱤᱭᱟ᱾ ᱮ ᱵᱮᱴᱟ, ᱤᱧ ᱫᱚ ᱪᱮᱫ ᱱᱩᱱ ᱢᱟᱨᱟᱝ ᱵᱟᱹᱲᱤᱡ ᱵᱟᱹᱧ ᱠᱟᱹᱢᱤ ᱫᱟᱲᱮᱭᱟᱜᱼᱟ᱾ ᱚᱠᱟ ᱠᱟᱛᱷᱟ ᱜᱮ ᱵᱟᱹᱧ ᱟᱸᱡᱚᱢᱟ᱾ ᱮ ᱵᱮᱴᱟ᱾ ᱪᱩᱯᱪᱟᱯ ᱤᱧ ᱞᱟᱹᱭᱟᱢ ᱠᱟᱱᱟ, ᱡᱟᱦᱟᱸᱧ ᱢᱮᱛᱟᱫ ᱢᱮᱭᱟ, ᱚᱱᱟᱢ ᱠᱟᱹᱢᱤᱭᱟ᱾ ᱱᱤᱭᱟᱹ ᱜᱮ ᱤᱧᱟᱹᱜ ᱢᱩᱪᱟᱹᱫ ᱠᱟᱛᱷᱟ᱾ ᱚᱠᱟ ᱠᱟᱛᱷᱟ ᱜᱮ ᱵᱟᱹᱧ ᱟᱸᱡᱚᱢᱟ᱾ ᱵᱟᱵᱟ, ᱟᱵᱮᱱ ᱫᱚ ᱛᱤᱥ ᱦᱚᱸ ᱚᱱᱠᱟ ᱫᱚ ᱵᱟᱵᱮᱱ ᱠᱟᱹᱢᱤ ᱫᱟᱲᱮᱭᱟᱜᱼᱟ᱾ ᱟᱵᱮᱱ ᱠᱷᱟᱹᱛᱤᱨ ᱛᱮᱦᱮᱧ ᱱᱚᱣᱟ ᱚᱲᱟᱜ ᱨᱮ ᱠᱷᱟᱹᱯᱟᱹᱨᱤ ᱥᱨᱤᱥᱴᱤᱜ ᱠᱟᱱᱟ᱾ ᱟᱵᱮᱱ ᱫᱚ ᱱᱚᱣᱟ ᱨᱮ ᱜᱚᱲᱚ ᱪᱟᱞᱟᱣ ᱵᱮᱱ᱾ ᱟᱵᱮᱱ ᱱᱚᱝᱠᱟᱱ ᱠᱟᱛᱷᱟ ᱵᱮᱱ ᱢᱮᱱ ᱫᱟᱲᱮᱭᱟᱜᱼᱟ ᱫᱚ ᱪᱤᱠᱟᱹᱛᱮ? ᱟᱵᱮᱱ ᱫᱚ ᱥᱟᱹᱨᱤ ᱥᱤᱠᱷᱱᱟᱹᱛ ᱵᱮᱱ ᱮᱢᱟ ᱠᱚᱣᱟ᱾ ᱟᱵᱮᱱᱟᱜ ᱠᱟᱛᱷᱟ ᱛᱮ ᱱᱚᱣᱟ ᱟᱹᱛᱩ ᱚᱲᱟᱜ ᱡᱮᱨᱮᱲ ᱡᱤᱭᱟᱹᱲ ᱢᱮᱱᱟᱜᱼᱟ ᱵᱟᱵᱟ᱾ ᱛᱚᱵᱮ ᱠᱷᱟᱱ ᱪᱮᱫᱟᱜ ᱵᱮᱱ ᱛᱷᱤᱨᱮᱱᱟ ᱵᱟᱵᱟ? ᱞᱟᱹᱭ ᱵᱮᱱ ᱵᱟᱵᱟ, ᱞᱟᱹᱭ ᱵᱮᱱ᱾ ᱟᱵᱮᱱ ᱜᱮᱛᱚ ᱵᱟᱹᱲᱤᱡ ᱠᱟᱹᱢᱤ ᱠᱟᱱ ᱦᱚᱲ ᱠᱚ ᱥᱩᱞᱩᱠ ᱰᱟᱦᱟᱨ ᱛᱮᱵᱮᱱ ᱪᱟᱪᱚ ᱠᱚᱣᱟ᱾ ᱵᱟᱵᱟ! ᱛᱷᱤᱨᱮᱱᱟ ᱵᱟᱵᱟ? ᱞᱟᱹᱭ ᱵᱮᱱ ᱵᱟᱵᱟ, ᱞᱟᱹᱭ ᱵᱮᱱ᱾ ᱛᱮᱦᱮᱧ ᱚᱠᱚᱭᱟᱜ ᱫᱚ ᱫᱷᱟᱢᱟᱠ ᱫᱷᱚᱢᱠᱟᱣ ᱛᱮ ᱟᱵᱮᱱᱟᱜ ᱢᱚᱪᱟ ᱠᱷᱚᱱᱟᱜ ᱟᱲᱟᱝ ᱵᱟᱝ ᱩᱰᱩᱠᱚᱜ ᱠᱟᱱ ᱛᱟᱵᱮᱱᱟ ᱵᱟᱵᱟ᱾ ᱞᱟᱹᱭ ᱵᱮᱱ ᱵᱟᱵᱟ, ᱞᱟᱹᱭ ᱵᱮᱱ᱾ ᱪᱮᱫᱟᱜ ᱵᱮᱱ ᱛᱷᱤᱨ ᱮᱱᱟ? ᱵᱟᱵᱟ! ᱪᱮᱫ ᱠᱟᱛᱷᱟᱧ ᱢᱮᱱ ᱠᱟᱫ ᱢᱮᱭᱟ, ᱫᱤᱥᱟᱹ ᱫᱚᱦᱚᱭᱟᱢ᱾ ᱤᱧ ᱫᱚ ᱱᱚᱣᱟ ᱥᱟᱛ ᱠᱟᱱᱰᱚ ᱨᱟᱢᱟᱭᱚᱱ ᱢᱚᱦᱟᱵᱷᱟᱨᱚᱛ ᱟᱸᱡᱚᱢ ᱞᱮᱠᱟᱱᱟᱜ ᱚᱠᱛᱚ ᱵᱟᱹᱱᱩᱜ ᱛᱤᱧᱟᱹ᱾ ᱵᱟᱝᱟ, ᱵᱟᱵᱟ᱾ ᱟᱨ ᱟᱢ ᱦᱚᱸ ᱱᱚᱣᱟ ᱚᱲᱟᱜ ᱨᱮ ᱢᱟᱹᱡᱷᱤᱜᱤᱨᱤ ᱫᱚ ᱵᱚᱱᱫᱚ ᱠᱟᱜ ᱢᱮ᱾ ᱪᱚᱞᱚ! ᱵᱟᱝᱟ᱾ ᱦᱤᱡᱩᱜ ᱢᱮ, ᱪᱚᱞᱚ! ᱦᱤᱡᱩᱜ ᱢᱮ, ᱪᱚᱞᱚ! ᱵᱟᱵᱟ! ᱪᱮᱫ ᱤᱧ ᱢᱮᱱ ᱠᱟᱫ ᱢᱮᱭᱟ? ᱱᱤᱛ ᱦᱚᱸᱢ ᱛᱟᱯᱟᱠ ᱛᱩᱯᱩᱠ ᱵᱟᱲᱟᱭ ᱠᱟᱱ᱾ ᱪᱚᱞᱚ, ᱪᱚᱞᱚ, ᱦᱚᱫ ᱢᱮ᱾ ᱵᱟᱵᱟ! ᱪᱚᱞᱚ, ᱦᱚᱫ ᱢᱮ᱾ ᱵᱟᱵᱟ! ᱮᱭ! ᱟᱞᱚᱢ ᱴᱮᱦᱨᱟ, ᱥᱟᱵ ᱢᱮ ᱱᱚᱣᱟ᱾ ᱩᱥᱟᱹᱨᱟ ᱛᱮ ᱥᱟᱵ ᱢᱮ᱾ ᱟᱨ ᱪᱚᱞᱚ᱾ ᱩᱱᱟᱹᱜ ᱜᱟᱱ ᱤᱧᱟᱹᱜ ᱚᱠᱛᱚ ᱵᱟᱹᱱᱩᱜ ᱛᱤᱧᱟᱹ᱾ ᱚᱠᱛᱚ ᱵᱟᱹᱱᱩᱜᱼᱟ᱾ ᱚ, ᱛᱮᱧᱟᱝ᱾ ᱮ ᱦᱳ, ᱫᱮᱞᱟ, ᱫᱮᱞᱟ ᱱᱚᱛᱮ ᱜᱮ ᱫᱩᱲᱩᱵ ᱢᱮ, ᱫᱮᱞᱟ᱾ ᱮ ᱵᱟ᱾ ᱮ ᱵᱟ, ᱢᱟ, ᱱᱚᱣᱟ ᱯᱟᱨᱠᱚᱢ ᱥᱮᱱ ᱜᱮ ᱫᱩᱲᱩᱵ ᱵᱤᱱ᱾ ᱦᱮᱸ ᱵᱟ, ᱫᱩᱲᱩᱵ ᱟᱹᱞᱤᱧ᱾ ᱫᱩᱲᱩᱵ ᱟᱹᱞᱤᱧ᱾ ᱮ ᱜᱚ, ᱠᱤᱱᱛᱩ ᱫᱟᱫᱟ, ᱫᱟᱜ ᱟᱹᱜᱩᱣᱟᱭ ᱵᱤᱱ᱾ ᱦᱳᱭ ᱵᱟ, ᱱᱤᱛᱚᱜ ᱜᱮ ᱫᱟᱜ ᱞᱤᱧ ᱟᱹᱜᱩᱣᱟᱭ ᱠᱟᱱᱟ᱾ ᱛᱟᱦᱮᱱᱚᱜ ᱚᱠᱟ ᱥᱟᱹᱜᱟᱹᱭ ᱜᱮ ᱡᱮᱢᱚᱱ ᱩᱱᱤ ᱥᱟᱶᱛᱮ ᱟᱞᱚᱧ ᱧᱮᱞ ᱧᱟᱢ ᱢᱟ, ᱵᱮᱥ ᱫᱚ ᱵᱟᱝ ᱦᱩᱭᱩᱜᱼᱟ᱾ ᱦᱮᱸ ᱦᱳ, ᱛᱮᱧᱟᱝ, ᱟᱨᱮ ᱱᱮᱛᱟᱨ ᱫᱚ ᱦᱮᱞᱳ ᱡᱩᱜᱽ ᱠᱟᱱᱟ ᱦᱳ᱾ ᱦᱤᱡᱩᱜ ᱠᱟᱱᱟᱢ, ᱠᱚᱢ ᱥᱮ ᱠᱚᱢ ᱠᱟᱹᱴᱤᱡ ᱫᱚ ᱦᱮᱞᱳ ᱟᱹᱧ ᱢᱮ᱾ ᱟᱢ ᱦᱚᱸ ᱥᱟᱹᱨᱤᱜᱮ ᱟᱡᱚᱵ ᱵᱮᱠᱛᱤ ᱠᱟᱱᱟᱢ ᱦᱳ, ᱟᱡᱚᱵ ᱵᱮᱠᱛᱤ ᱠᱟᱱᱟᱢ᱾ ᱦᱮ ᱡᱟᱶᱟᱭ, ᱚᱠᱟ ᱥᱮᱫ ᱵᱤᱱ ᱪᱟᱞᱟᱣ ᱞᱮᱱᱟ ᱥᱮ ᱱᱚᱰᱮ ᱜᱮᱵᱤᱱ ᱦᱤᱡᱩᱜ ᱠᱟᱱᱟ? ᱪᱟᱞᱟᱣ ᱫᱚ ᱥᱮᱛᱟᱜ ᱨᱮ ᱵᱞᱚᱠ ᱞᱤᱧ ᱪᱟᱞᱟᱣ ᱞᱮᱱᱟ᱾ ᱟᱞᱮ ᱡᱩᱣᱟᱹᱱ ᱢᱚᱦᱚᱞ ᱠᱷᱚᱱ ᱵᱤᱰᱤᱳ ᱴᱷᱮᱱ ᱰᱮᱯᱩᱴᱮᱥᱚᱱ ᱛᱟᱦᱮᱸ ᱠᱟᱱᱟ, ᱯᱷᱮᱠ ᱮᱥᱴᱤ ᱥᱟᱨᱴᱤᱯᱷᱤᱠᱮᱴ ᱵᱤᱨᱩᱫᱷ ᱛᱮ᱾ ᱟᱫᱚ ᱚᱱᱟ ᱠᱚᱜᱮ ᱰᱮᱯᱩᱴᱮᱥᱚᱱ ᱥᱟᱠᱟᱢ ᱠᱚᱞᱮ ᱪᱟᱞ ᱵᱟᱲᱟ ᱦᱚᱴᱚ ᱟᱫᱮᱭᱟ᱾ ᱟᱯᱮ ᱵᱟᱵᱟ ᱛᱟᱠᱚ ᱦᱤᱨᱤ ᱛᱚᱨᱟ ᱠᱚᱣᱟ᱾ ᱤᱱᱠᱟᱹ ᱠᱟᱛᱮ ᱦᱮᱡ ᱫᱚ᱾ ᱛᱟᱦᱞᱮ ᱦᱮᱸ ᱵᱟ, ᱚᱲᱟᱜ ᱠᱚᱨᱮ ᱫᱚᱯᱮ ᱱᱟᱯᱟᱭ ᱵᱟᱲᱟ ᱜᱮᱭᱟ? ᱟᱨ ᱪᱮᱫ ᱠᱚᱯᱮ ᱠᱟᱢ ᱠᱟᱡᱽ ᱮᱫᱟ? ᱦᱮᱸ, ᱢᱟ, ᱱᱤᱭᱟᱹ ᱥᱚᱢᱚᱭ ᱫᱚ ᱱᱟᱯᱟᱭ ᱵᱟᱲᱟ ᱜᱮ᱾ ᱟᱫᱚ ᱯᱮ ᱧᱮᱞ ᱫᱟ ᱛᱚ ᱪᱮᱫ ᱞᱮᱠᱟ ᱥᱤᱛᱩᱝ ᱠᱟᱱᱟ᱾ ᱟᱨ ᱦᱚᱯᱚᱱ ᱮᱨᱟᱧ ᱫᱚ ᱱᱟᱯᱟᱭ ᱜᱮ ᱢᱮᱱᱟᱭᱟ ᱛᱚ? ᱦᱮᱸ, ᱱᱟᱯᱟᱭ ᱜᱮ᱾ ᱚ᱾ ᱱᱟᱯᱟᱭ ᱜᱮ ᱱᱤᱭᱟᱹ ᱥᱚᱢᱚᱭ ᱚᱱᱠᱟ ᱠᱟᱹᱢᱤ ᱠᱚᱫᱚ ᱪᱮᱫ ᱦᱚᱸ ᱵᱟᱝ ᱜᱟᱱᱚᱜ ᱠᱟᱱᱟ᱾ ᱟᱪᱪᱷᱟ, ᱟᱪᱪᱷᱟ᱾ ᱟᱨ ᱢᱮᱱᱫᱟᱞᱤᱧ ᱵᱟ, ᱟᱯᱮ ᱠᱚᱫᱚ ᱯᱮ ᱱᱟᱯᱟᱭ ᱜᱮᱭᱟ ᱛᱚ? ᱦᱮᱸ ᱵᱟ, ᱪᱮᱫ ᱞᱤᱧ ᱞᱟᱹᱭ ᱟᱹᱵᱤᱱᱟ? ᱟᱞᱮ ᱫᱚ ᱱᱚᱜᱼᱚ ᱱᱚᱝᱠᱟ ᱰᱮᱞᱤ ᱜᱮᱞᱮ ᱠᱟᱹᱭᱡᱟᱹ ᱠᱷᱟᱹᱯᱟᱹᱨᱤᱜ ᱠᱟᱱᱟ᱾ ᱚᱱᱟ ᱠᱷᱟᱹᱛᱤᱨ ᱟᱞᱮ ᱫᱚ ᱫᱚᱢᱮ ᱱᱟᱯᱟᱭ ᱫᱚ ᱵᱟᱹᱱᱩᱜ ᱞᱮᱭᱟ ᱵᱟ, ᱫᱚᱢᱮ ᱱᱟᱯᱟᱭ ᱫᱚ ᱵᱟᱹᱱᱩᱜ ᱞᱮᱭᱟ᱾ ᱟᱫᱚ ᱪᱮᱫ ᱠᱚᱫᱚ ᱵᱟᱝ ᱜᱟᱱᱚᱜ ᱠᱟᱱ ᱛᱟᱯᱮ ᱛᱮ ᱵᱟ? ᱮ ᱵᱟ, ᱪᱮᱫ ᱞᱤᱧ ᱞᱟᱹᱭ ᱟᱹᱵᱤᱱᱟ? ᱦᱚᱯᱚᱱ ᱮᱨᱟ ᱠᱤᱢᱤᱱᱤ ᱜᱮ ᱪᱮᱫ ᱠᱚᱪᱚᱝ ᱵᱟᱝ ᱜᱟᱱᱚᱜ ᱠᱟᱱ ᱠᱷᱟᱹᱛᱤᱨ ᱟᱞᱮ ᱫᱚ ᱥᱤᱸᱜᱤ ᱥᱮ ᱥᱤᱸᱜᱤ ᱧᱤᱫᱟᱹ ᱠᱟᱹᱭᱡᱟᱹ ᱠᱷᱟᱹᱯᱟᱹᱨᱤ ᱠᱟᱱ ᱵᱷᱮᱫ ᱨᱮᱜᱮ ᱞᱮ ᱛᱟᱦᱮᱱ ᱠᱟᱱᱟ ᱡᱟᱶᱟᱭ᱾ ᱟᱫᱚ ᱪᱮᱫ ᱟᱵᱮᱱ ᱫᱚ ᱪᱮᱫ ᱦᱚᱸ ᱵᱟᱵᱮᱱ ᱢᱮᱛᱟ ᱠᱤᱱ ᱠᱟᱱ ᱛᱮ? ᱦᱮᱸ ᱡᱟᱶᱟᱭ, ᱦᱮᱸ ᱡᱟᱶᱟᱭ, ᱪᱮᱫ ᱞᱤᱧ ᱞᱟᱹᱭᱟ? ᱟᱹᱞᱤᱧᱟᱜ ᱠᱟᱛᱷᱟ ᱫᱚ ᱱᱤᱛᱚᱜ ᱫᱚ ᱪᱟᱞᱟᱜ ᱠᱟᱱᱟ᱾ ᱟᱹᱞᱤᱧ ᱫᱚ ᱵᱚᱭᱮᱥ ᱟᱠᱟᱱ ᱦᱚᱲ᱾ ᱟᱹᱞᱤᱧᱟᱜ ᱠᱟᱛᱷᱟ ᱫᱚ ᱢᱤᱫ ᱠᱟᱛᱷᱟ ᱦᱚᱸ ᱵᱟᱹᱠᱤᱱ ᱟᱸᱡᱚᱢᱮᱫᱼᱟ ᱡᱟᱶᱟᱭ᱾ ᱵᱟᱹᱠᱤᱱ ᱟᱸᱡᱚᱢᱮᱫᱼᱟ᱾ ᱚ, ᱟᱪᱪᱷᱟ, ᱟᱪᱪᱷᱟ᱾ ᱠᱟᱛᱷᱟ ᱫᱚ ᱛᱟᱦᱞᱮ ᱚᱱᱠᱟ᱾ ᱦᱮᱸ ᱵᱟᱵᱟ᱾ ᱟᱪᱪᱷᱟ, ᱦᱮᱸᱫᱟ ᱦᱚᱯᱚᱱ᱾ ᱦᱮᱸ, ᱛᱮᱧᱟᱝ᱾ ᱢᱮᱱᱫᱟᱹᱧ ᱢᱤᱥᱨᱟᱧ ᱫᱚ ᱪᱮᱫ ᱮᱢᱚᱱ ᱚᱱᱠᱟᱭ ᱫᱳᱥ ᱮᱫᱟ? ᱪᱮᱫ ᱮᱢᱚᱱ ᱚᱱᱠᱟᱭ ᱫᱳᱥ ᱮᱫ ᱛᱮ ᱢᱤᱥᱨᱟᱧ ᱮᱢ ᱫᱟᱞ ᱛᱚᱞᱮ ᱠᱟᱱᱟ? ᱛᱮᱧᱟᱝ, ᱤᱧ ᱛᱚᱢ ᱵᱟᱲᱟᱭᱟ, ᱞᱚᱞᱚ ᱢᱟᱭᱟᱝ ᱮᱛᱟᱝ ᱦᱟᱛᱟᱝ ᱠᱚᱲᱟ ᱠᱟᱹᱱᱟᱹᱧ᱾ ᱫᱳᱥ ᱨᱤᱧ ᱧᱟᱢ ᱞᱮᱠᱷᱟᱱ ᱚᱠᱚᱭ ᱦᱚᱸ ᱵᱟᱹᱧ ᱟᱲᱟᱜ ᱠᱟᱭᱟ᱾ ᱦᱮᱸ, ᱚᱱᱟ ᱫᱚ ᱴᱷᱤᱠ ᱠᱟᱛᱷᱟ ᱜᱮᱢ ᱢᱮᱱ ᱮᱫᱟ᱾ ᱢᱮᱱᱠᱷᱟᱱ ᱪᱷᱟᱛᱟ ᱫᱚ ᱫᱟᱜ ᱚᱠᱛᱚ ᱥᱟᱨ ᱞᱮᱠᱷᱟᱱ ᱜᱮ ᱵᱩᱡᱩᱜᱼᱟ, ᱚᱱᱟ ᱪᱷᱟᱛᱟ ᱠᱚᱨᱮᱱᱟᱜ ᱛᱤᱱᱟᱹᱜ ᱜᱟᱱ ᱚᱠᱟ ᱠᱚᱨᱮ ᱚᱲᱮᱡ ᱢᱮᱱᱟᱜᱼᱟ ᱢᱮᱱᱛᱮ᱾ ᱮᱢᱱᱤ ᱪᱮᱛᱟᱱ ᱧᱮᱞ ᱛᱮᱫᱚ ᱵᱟᱢ ᱵᱩᱡᱽ ᱫᱟᱲᱮᱭᱟᱜᱼᱟ᱾ ᱛᱮᱧᱟᱝ, ᱤᱧ ᱛᱚᱧ ᱞᱟᱹᱭ ᱠᱮᱫᱟ, ᱫᱳᱥ ᱨᱤᱧ ᱧᱟᱢ ᱞᱮᱠᱷᱟᱱ ᱪᱚᱴ ᱨᱮᱱ ᱪᱟᱸᱫᱚ ᱵᱚᱸᱜᱟ ᱦᱚᱸ ᱵᱟᱹᱧ ᱟᱲᱟᱜ ᱟᱪᱪᱷᱟ, ᱦᱮᱸ ᱫᱚ᱾ ᱱᱚᱰᱮ ᱡᱮ ᱧᱮᱞ ᱠᱮᱫ ᱵᱮᱱᱟ, ᱵᱟᱱᱟ ᱦᱚᱲ ᱛᱮ ᱢᱤᱥᱨᱟᱧ ᱵᱮᱱ ᱫᱟᱞ ᱛᱚᱞᱮ ᱠᱟᱱᱟ᱾ ᱮᱠᱞᱟ ᱩᱰᱩᱠ ᱠᱟᱱᱟ ᱵᱮᱱ᱾ ᱪᱮᱫ ᱮᱢᱚᱱ ᱢᱤᱥᱨᱟᱧ ᱚᱱᱠᱟᱭ ᱫᱳᱥ ᱮᱫᱟ? ᱪᱮᱫ ᱮ ᱫᱳᱥ ᱮᱫᱟ ᱚᱱᱠᱟ? ᱫᱳᱥᱮᱢ ᱟᱸᱡᱚᱢᱟ? ᱫᱳᱥᱤᱧ ᱞᱟᱹᱭᱟᱢ ᱠᱟᱱᱟ᱾ 1 ᱱᱚᱢᱵᱚᱨ ᱦᱩᱭᱩᱜ ᱠᱟᱱᱟ ᱟᱹᱲᱭᱟᱹ ᱵᱟᱹᱥᱭᱟᱹᱢ ᱮ ᱵᱮᱨᱮᱫᱟ᱾ ᱫᱚᱥᱟᱨ ᱦᱩᱭᱩᱜ ᱠᱟᱱᱟ ᱫᱟᱠᱟ ᱩᱛᱩ ᱪᱮᱫ ᱦᱚᱸ ᱵᱟᱭ ᱤᱥᱤᱱᱟ᱾ ᱛᱮᱥᱟᱨ ᱦᱩᱭᱩᱜ ᱠᱟᱱᱟ ᱜᱚᱴᱟ ᱠᱩᱞᱦᱤ ᱫᱟᱬᱟᱱᱟ᱾ ᱯᱩᱱ ᱨᱮ ᱦᱩᱭᱩᱜ ᱠᱟᱱᱟ ᱢᱤᱫ ᱯᱚᱦᱚᱨ ᱨᱮ ᱛᱩᱯᱩᱱᱟ᱾ ᱱᱚᱝᱠᱟᱱᱟᱜ ᱜᱟᱫᱟ ᱜᱟᱫᱟ ᱫᱳᱥ ᱢᱮᱱᱟᱜ ᱛᱤᱧᱟ, ᱜᱟᱫᱟ ᱜᱟᱫᱟ ᱫᱳᱥ ᱢᱮᱱᱟᱜᱼᱟ᱾ ᱫᱟᱫᱟ, ᱫᱟᱫᱟ, ᱚᱱᱟ ᱠᱚᱫᱚ ᱡᱚᱛᱚ ᱮᱲᱮ ᱠᱟᱛᱷᱟ ᱠᱟᱱᱟ ᱫᱟᱫᱟ, ᱡᱚᱛᱚ ᱮᱲᱮ ᱠᱟᱛᱷᱟ ᱠᱟᱱᱟ᱾ ᱠᱷᱟᱹᱞᱤ ᱛᱮᱜᱮ ᱱᱚᱣᱟ ᱚᱲᱟᱜ ᱠᱷᱚᱱ ᱠᱤᱱ ᱞᱟᱜᱟᱣ ᱮᱱᱟ᱾ ᱵᱟᱰᱟᱭ ᱜᱤᱭᱟᱹᱧ ᱫᱟᱫᱟ, ᱥᱟᱱᱟᱢ ᱟᱭᱳ ᱵᱟᱵᱟ ᱜᱮ ᱠᱩᱲᱤ ᱜᱤᱫᱟᱹᱨ ᱡᱟᱱᱟᱢ ᱫᱚ ᱵᱟᱠᱚ ᱠᱩᱥᱤᱭᱟᱜᱼᱟ᱾ ᱟᱨ ᱱᱚᱛᱮ ᱵᱟᱹᱦᱩ ᱠᱤᱢᱤᱱ ᱫᱚᱠᱚ ᱯᱟᱸᱡᱟ ᱠᱚᱣᱟ᱾ ᱟᱢ ᱫᱚ ᱥᱟᱹᱨᱤ ᱵᱟᱹᱦᱩ ᱠᱤᱢᱤᱱ ᱫᱚᱠᱚ ᱯᱟᱸᱡᱟ ᱠᱚᱣᱟ᱾ ᱟᱢ ᱫᱚ ᱥᱟᱹᱨᱤ ᱠᱟᱛᱷᱟ ᱜᱮᱢ ᱞᱟᱹᱭ ᱠᱟᱜ ᱢᱟᱹᱭ, ᱟᱢ ᱫᱚ ᱥᱟᱹᱨᱤ ᱠᱟᱛᱷᱟ ᱜᱮᱢ ᱞᱟᱹᱭ ᱠᱟᱜ᱾ ᱢᱮᱱᱠᱷᱟᱱ ᱫᱤᱥᱟᱹᱭ ᱢᱮᱥᱮ, ᱛᱮᱦᱮᱧ ᱠᱷᱚᱱ 4 ᱥᱮᱨᱢᱟ ᱢᱟᱲᱟᱝ ᱱᱚᱣᱟ ᱵᱟᱠᱷᱳᱞ ᱛᱮ ᱡᱚᱠᱷᱚᱱ ᱤᱨᱤᱞᱤᱧ ᱠᱚᱲᱟᱭ ᱟᱹᱜᱩ ᱠᱮᱫ ᱢᱮᱭᱟ, ᱤᱧ ᱛᱤᱱᱟᱹᱜ ᱠᱟᱛᱮᱧ ᱢᱮᱛᱟᱫ ᱢᱮ ᱛᱟᱦᱮᱸᱫ, ᱮ ᱢᱟᱹᱭ, ᱱᱚᱜᱼᱚᱭ 7, 8 ᱨᱮᱵᱮᱱ ᱯᱟᱲᱦᱟᱜ ᱠᱟᱱᱟ, ᱟᱵᱮᱱ ᱫᱚ ᱥᱚᱝᱥᱟᱨ ᱨᱮᱱᱟᱜ ᱩᱢᱮᱨ ᱟᱹᱣᱨᱤ ᱛᱟᱵᱮᱱᱟ, ᱱᱤᱛᱚᱜ ᱫᱚ ᱟᱞᱚᱵᱮᱱ ᱥᱚᱝᱥᱟᱨᱟ, ᱯᱟᱲᱦᱟᱣ ᱞᱮᱱ ᱵᱮᱱ᱾ ᱵᱟᱦ, ᱛᱤᱱᱟᱹᱜ ᱠᱟᱛᱮᱧ ᱢᱮᱛᱟᱫ ᱢᱮ, ᱱᱩᱭ ᱪᱮᱫ ᱦᱚᱸ ᱠᱟᱹᱢᱤ ᱟᱹᱣᱨᱤ ᱚᱰᱚᱠᱚᱜᱼᱟ᱾ ᱟᱢ ᱦᱚᱸ ᱵᱟᱝ ᱛᱮ ᱵᱟᱢ ᱟᱸᱡᱚᱢ ᱞᱮᱫᱟ, ᱠᱷᱟᱹᱞᱤ ᱢᱮᱱ ᱠᱮᱫᱟ ᱵᱟᱹᱧ ᱵᱟᱧᱪᱟᱜᱼᱟ, ᱱᱩᱭ ᱪᱷᱟᱹᱲᱤ ᱵᱟᱹᱧ ᱵᱟᱧᱪᱟᱜᱼᱟ᱾ ᱟᱨ ᱱᱤᱛᱚᱜ ᱫᱚ ᱪᱮᱫ ᱠᱚ ᱪᱚᱝ ᱵᱟᱝ ᱜᱟᱱᱚᱜ ᱠᱟᱱ ᱛᱟᱵᱮᱱ᱾ ᱟᱪᱪᱷᱟ ᱦᱮᱸᱫᱟ, ᱪᱮᱫ ᱚᱱᱠᱟ ᱢᱤᱥᱨᱟᱧ ᱫᱳᱥ ᱮᱫᱟ ᱩᱱᱟᱹᱜ ᱮᱢ ᱫᱟᱞ ᱛᱚᱞᱮ ᱠᱟᱱᱟ? ᱛᱮᱧᱟᱝ, ᱟᱸᱡᱚᱢ ᱢᱮ, ᱵᱟᱯᱞᱟ ᱠᱟᱛᱮᱫ ᱟᱹᱞᱤᱧ ᱱᱚᱜᱼᱚᱭ ᱱᱩᱱᱟᱹᱜ ᱥᱮᱨᱢᱟ ᱞᱤᱧ ᱦᱩᱭᱩᱜ ᱠᱟᱱᱟ, ᱱᱤᱛ ᱦᱟᱹᱵᱤᱡ ᱛᱮ ᱨᱮᱦᱚᱸ ᱟᱹᱞᱤᱧ ᱨᱮᱱ ᱜᱤᱫᱟᱹᱨ ᱯᱤᱫᱟᱹᱨ ᱵᱟᱹᱱᱩᱜ ᱠᱚ ᱛᱟᱹᱞᱤᱧᱟ᱾ ᱫᱟᱫᱟ, ᱱᱚᱣᱟ ᱞᱟᱹᱭ ᱛᱮᱫᱚ ᱟᱭᱢᱟ ᱫᱷᱟᱣ ᱟᱭᱢᱟ ᱰᱟᱠᱛᱟᱨ ᱴᱷᱮᱱ ᱞᱤᱧ ᱪᱟᱞᱟᱣ ᱠᱟᱱᱟ᱾ ᱰᱟᱠᱛᱟᱨ ᱨᱤᱯᱳᱨᱴ ᱨᱮ ᱱᱩᱭᱟᱜ ᱜᱮ ᱫᱳᱥ ᱧᱟᱢᱚᱜ ᱠᱟᱱᱟ᱾ ᱟᱫᱚ ᱫᱳᱥ ᱢᱟᱛᱚ ᱟᱢᱟᱜ ᱜᱮ ᱧᱮᱞᱚᱜ ᱠᱟᱱ ᱫᱚ᱾ ᱛᱮᱧᱟᱝ, ᱟᱨᱮ ᱱᱩᱭᱟᱜ ᱛᱚ ᱫᱳᱥ ᱫᱚ ᱵᱟᱝ ᱠᱟᱱᱟ, ᱫᱳᱥ ᱫᱚ ᱦᱩᱭᱩᱜ ᱠᱟᱱᱟ ᱤᱧᱟᱹᱜ ᱱᱟᱹᱭᱦᱟᱹᱨ᱾ ᱡᱚᱛᱚ ᱮᱲᱮ ᱠᱟᱛᱷᱟ ᱠᱟᱱᱟ ᱫᱟᱫᱟ, ᱡᱚᱛᱚ ᱮᱲᱮ ᱠᱟᱛᱷᱟ ᱠᱟᱱᱟ᱾ ᱦᱟᱯᱮ ᱢᱟᱹᱭ, ᱟᱢ ᱛᱷᱤᱨ ᱞᱮᱱ ᱢᱮᱥᱮ, ᱟᱢ ᱛᱷᱤᱨ ᱞᱮᱱ ᱢᱮ, ᱤᱧ ᱡᱚᱠᱷᱚᱱᱤᱧ ᱦᱮᱡ ᱠᱟᱱᱟ᱾ ᱦᱮᱸ, ᱟᱨ ᱚᱠᱚᱭ ᱪᱮᱫ ᱠᱚ ᱢᱮᱱ ᱮᱫᱟ? ᱟᱨ ᱚᱠᱚᱭ ᱪᱮᱫ ᱠᱚ ᱢᱮᱱ ᱮᱫᱟ? ᱤᱧᱤᱧ ᱢᱮᱱ ᱮᱫᱟ ᱛᱮᱧᱟᱝ, ᱚᱲᱟᱜ ᱨᱮᱫᱚ ᱢᱮᱱᱟᱜ ᱯᱮᱭᱟ ᱥᱮ ᱵᱟᱝᱟ? ᱚᱠᱚᱭ ᱠᱟᱱᱟ ᱯᱮ? ᱫᱮᱞᱟ ᱚᱲᱟᱜ ᱥᱮᱱ ᱜᱮ ᱵᱚᱞᱚ ᱦᱤᱡᱩᱜ ᱯᱮ᱾ ᱤᱧ ᱠᱟᱱ ᱜᱤᱭᱟᱹᱧ ᱛᱮᱧᱟᱝ᱾ ᱚ, ᱢᱟ ᱯᱟᱨᱠᱚᱢ ᱥᱮᱱ ᱜᱮ ᱫᱩᱲᱩᱵ ᱢᱮ᱾ ᱮ ᱜᱚ, ᱠᱤᱱᱛᱩ ᱢᱟᱢᱚ ᱦᱚᱧᱦᱟᱨ ᱯᱮ ᱫᱚ ᱫᱟᱜ ᱟᱹᱜᱩᱣᱟᱭ ᱵᱤᱱ᱾ ᱦᱳᱭ ᱵᱟ, ᱱᱤᱛᱚᱜ ᱜᱮᱞᱤᱧ ᱟᱹᱜᱩᱣᱟᱭ ᱠᱟᱱᱟ᱾ ᱦᱳᱭ᱾ ᱛᱟᱦᱞᱮ ᱦᱮᱸ ᱦᱳ, ᱚᱠᱟ ᱥᱮᱫ ᱮᱢ ᱪᱟᱞᱟᱣ ᱞᱮᱱᱟ ᱥᱮ ᱱᱚᱰᱮ ᱜᱮᱢ ᱦᱤᱡᱩᱜ ᱠᱟᱱᱟ? ᱮ ᱛᱮᱭᱟ, ᱤᱧ ᱫᱚ ᱦᱟᱱᱮ ᱦᱚᱞᱟ ᱨᱤᱧ ᱩᱰᱩᱠ ᱠᱟᱱ ᱛᱟᱦᱮᱸᱫ, ᱟᱫᱚ ᱫᱟᱬᱟ ᱫᱟᱬᱟ ᱛᱮ ᱛᱮᱦᱮᱧ ᱱᱚᱜᱼᱚ ᱱᱚᱰᱮ ᱟᱯᱮ ᱴᱷᱮᱱ ᱤᱧ ᱦᱮᱡ ᱮᱱᱟ᱾ ᱚ᱾ ᱛᱟᱦᱞᱮ ᱦᱮᱸ ᱦᱳ, ᱚᱲᱟᱜ ᱠᱚᱨᱮ ᱫᱚ ᱱᱟᱯᱟᱭ ᱵᱟᱲᱟ ᱜᱮᱛᱚ? ᱦᱮᱸ ᱛᱮᱭᱟ, ᱱᱟᱯᱟᱭ ᱵᱟᱲᱟ ᱜᱮ᱾ ᱟᱯᱮ ᱜᱮ ᱪᱮᱫ ᱞᱮᱠᱟ, ᱱᱟᱯᱟᱭ ᱜᱮᱭᱟ ᱯᱮ ᱛᱚ? ᱦᱮᱸ ᱦᱳ, ᱟᱞᱮ ᱦᱚᱸᱞᱮ ᱱᱟᱯᱟᱭ ᱜᱮᱭᱟ᱾ ᱮ ᱛᱮᱧᱟᱝ᱾ ᱦᱮᱸ ᱦᱳ᱾ ᱱᱩᱱ ᱢᱟᱨᱟᱝ ᱢᱩᱰᱷᱟᱹᱜ ᱫᱚ ᱫᱩᱣᱟᱹᱨ ᱫᱚ ᱪᱮᱫᱟᱜ ᱯᱮ ᱜᱟᱸᱰᱮ ᱠᱟᱫᱟ? ᱵᱷᱟᱹᱜᱽᱱᱟᱹ ᱛᱮᱱᱟᱜ ᱢᱮᱛᱟᱭ ᱯᱟᱲᱟᱜ ᱠᱟᱜᱼᱟᱭ, ᱢᱟᱥᱮ ᱱᱩᱱ ᱢᱟᱨᱟᱝ ᱢᱩᱰᱷᱟᱹᱜ᱾ ᱢᱟᱢᱟ, ᱯᱟᱲᱟᱜᱟᱹᱧ ᱢᱮᱱᱛᱮᱜᱮ, ᱢᱮᱱᱠᱷᱟᱱ ᱱᱤᱦᱟᱹᱛ ᱜᱮ ᱛᱮᱧᱟᱝ ᱦᱮᱡ ᱜᱚᱫ ᱱᱟ ᱢᱮᱱᱛᱮ ᱵᱟᱹᱧ ᱯᱟᱲᱟᱜ ᱫᱟᱲᱮᱭᱟᱫᱟ᱾ ᱦᱮᱸ ᱦᱳ᱾ ᱛᱟᱦᱞᱮ ᱟᱹᱰᱤ ᱫᱤᱱ ᱯᱚᱨᱮ ᱦᱤᱨᱤ ᱠᱤᱫᱤᱧᱟ᱾ ᱡᱟᱦᱟᱱᱟᱜ ᱥᱟᱸᱫᱮᱥ ᱠᱚ ᱢᱮᱱᱟᱜᱼᱟ ᱥᱮ ᱪᱮᱫ ᱞᱮᱠᱟ ᱦᱳ? ᱮ ᱛᱮᱧᱟᱝ, ᱢᱮᱱᱟᱜ ᱠᱟᱫᱟ, ᱢᱮᱱᱟᱜ ᱠᱟᱫᱟ᱾ ᱚ᱾ ᱛᱟᱦᱞᱮ ᱦᱮᱸ ᱦᱳ, ᱦᱮᱸ᱾ ᱚᱲᱟᱜ ᱠᱚᱨᱮ ᱫᱚ ᱪᱮᱫ ᱠᱚᱯᱮ ᱠᱟᱹᱢᱤ ᱵᱟᱲᱟᱭᱮᱫᱼᱟ? ᱟᱨ ᱪᱮᱫ ᱮᱢ ᱠᱟᱹᱢᱤᱭᱟ, ᱪᱮᱫ ᱟᱨ ᱱᱤᱛᱚᱜ ᱫᱚ ᱱᱚᱝᱠᱟ ᱥᱤᱛᱩᱝ ᱵᱟᱲᱟᱭ ᱫᱟᱭ ᱛᱚ᱾ ᱦᱚ᱾ ᱪᱟ ᱠᱟᱱᱟ ᱢᱟᱢᱟ, ᱪᱟ ᱠᱟᱱᱟ᱾ ᱵᱟᱹᱞᱤᱧ ᱵᱩᱡᱽ ᱫᱟᱲᱮᱭᱟᱫᱟ᱾ ᱦᱮᱸ ᱦᱳ᱾ ᱛᱟᱦᱞᱮ ᱥᱟᱹᱨᱤᱜᱮ ᱟᱹᱰᱤ ᱫᱤᱱ ᱯᱚᱨᱮᱢ ᱦᱤᱨᱤ ᱠᱤᱫᱤᱧᱟ, ᱱᱚᱝᱠᱟ ᱵᱟᱢ ᱦᱤᱨᱤ ᱵᱟᱲᱟᱧᱟ᱾ ᱢᱮᱱᱠᱷᱟᱱ ᱟᱹᱰᱤ ᱵᱚᱛᱚᱨ ᱜᱤᱧ ᱵᱩᱡᱷᱟᱹᱣᱟ᱾ ᱡᱟᱦᱟᱱᱟᱜ ᱥᱟᱸᱫᱮᱥ ᱠᱚ ᱢᱮᱱᱟᱜᱼᱟ ᱥᱮ ᱪᱮᱫ ᱞᱮᱠᱟ ᱦᱳ? ᱮ ᱛᱮᱧᱟᱝ, ᱢᱮᱱᱟᱜᱼᱟ, ᱢᱮᱱᱟᱜ ᱠᱟᱫᱟ᱾ ᱨᱟᱹᱥᱠᱟᱹ ᱥᱟᱸᱫᱮᱥ ᱛᱮᱧᱟᱝ᱾ ᱚ, ᱨᱟᱹᱥᱠᱟᱹ ᱥᱟᱸᱫᱮᱥ? ᱨᱟᱹᱥᱠᱟᱹ ᱥᱟᱸᱫᱮᱥ, ᱵᱟᱯᱞᱟ ᱜᱤᱨᱟᱹ᱾ ᱚ᱾ ᱦᱮᱸ, ᱱᱚᱜᱼᱚᱭ ᱥᱟᱵ ᱢᱮ ᱱᱮ᱾ ᱞᱟᱹᱭ ᱛᱟᱞᱟᱝ ᱢᱮᱥᱮ ᱦᱳ᱾ ᱮ ᱛᱮᱧᱟᱝ, ᱱᱚᱣᱟ ᱨᱮ ᱥᱟᱱᱟᱢᱟᱜ ᱢᱮᱱᱟᱜ ᱠᱟᱫᱟ, ᱧᱮᱞ ᱢᱮᱥᱮ᱾ ᱞᱟᱹᱭ ᱛᱟᱞᱟᱝ ᱢᱮᱥᱮ ᱢᱟ᱾ ᱟᱨ ᱛᱮᱧᱟᱝ, ᱱᱚᱣᱟ ᱨᱮ ᱥᱟᱱᱟᱢᱟᱜ ᱢᱮᱱᱟᱜ ᱠᱟᱫᱟ, ᱧᱮᱞ ᱢᱮᱥᱮ ᱢᱟ, ᱧᱮᱞ ᱢᱮ᱾ ᱥᱟᱱᱟᱢᱟᱜ ᱢᱮᱱᱟᱜ ᱠᱟᱫᱟ ᱚᱱᱟ ᱨᱮ᱾ ᱮ ᱵᱮᱴᱟ, ᱮᱭᱟ, ᱱᱟᱥᱮ ᱱᱚᱣᱟ ᱯᱟᱲᱦᱟᱣ ᱟᱸᱡᱚᱢ ᱜᱚᱫᱟᱹᱧ ᱢᱮ, ᱪᱮᱫ ᱠᱚᱠᱚ ᱚᱞ ᱟᱠᱟᱫ? ᱤᱧᱟᱹᱜ ᱪᱮᱫ ᱠᱚᱭᱟ ᱠᱚ ᱚᱞ ᱟᱠᱟᱫᱟ, ᱩᱨᱩᱢ ᱦᱚᱸ ᱵᱟᱹᱧ ᱩᱨᱩᱢ ᱮᱫᱟ᱾ ᱵᱟᱵᱟ, ᱤᱧ ᱫᱚ ᱵᱟᱹᱧ ᱯᱟᱲᱦᱟᱣ ᱠᱮᱭᱟ, ᱛᱚᱵᱮ ᱦᱮᱸ, ᱵᱟᱹᱦᱩ ᱡᱟᱶᱟᱭᱟᱜ ᱪᱷᱚᱵᱤ ᱫᱚ ᱢᱮᱱᱟᱜᱼᱟ᱾ ᱮ ᱦᱳ, ᱪᱮᱫ ᱛᱮ ᱚᱞ ᱢᱮᱱᱟᱜ ᱛᱮ ᱵᱷᱟᱹᱜᱽᱱᱟᱹᱢ ᱫᱚ ᱵᱟᱭ ᱩᱨᱩᱢ ᱫᱟᱲᱮᱭᱟᱜ ᱠᱟᱱᱟ? ᱪᱮᱫ ᱛᱮ ᱟᱵᱟᱨ? ᱟᱵᱚᱣᱟᱜ ᱛᱮᱜᱮ᱾ ᱮ ᱵᱷᱟᱹᱜᱽᱱᱟᱹ, ᱟᱯᱮ ᱫᱚ ᱢᱮᱫ ᱢᱟᱨᱥᱟᱞ ᱜᱤᱫᱟᱹᱨ ᱠᱟᱱᱟ ᱯᱮ᱾ ᱯᱩᱥᱴᱟᱹ ᱯᱩᱥᱴᱤ ᱯᱟᱲᱦᱟᱣ ᱢᱮᱥᱮ ᱦᱳ᱾ ᱯᱩᱥᱴᱟᱹ ᱯᱩᱥᱴᱤ ᱯᱟᱲᱦᱟᱣ ᱢᱮ ᱢᱟ᱾ ᱚᱱᱟ ᱢᱟ ᱠᱟᱛᱷᱟ ᱠᱟᱱ ᱜᱮ ᱢᱟᱢᱟ, ᱢᱮᱱᱠᱷᱟᱱ ᱤᱧ ᱫᱚ ᱵᱟᱹᱧ ᱩᱨᱩᱢ ᱫᱟᱲᱮᱭᱟᱜ ᱠᱟᱱᱟ᱾ ᱦᱮᱸ ᱵᱮᱴᱟ, ᱟᱢ ᱫᱚ ᱥᱟᱹᱨᱤ ᱜᱮ ᱱᱚᱣᱟ ᱚᱞ ᱵᱟᱢ ᱩᱨᱩᱢ ᱫᱟᱲᱮᱭᱟᱜ ᱠᱟᱱᱟ᱾ ᱟᱢ ᱫᱚ ᱪᱮᱫ ᱞᱮᱠᱟ ᱯᱟᱲᱦᱟᱣ ᱠᱮᱫᱟ ᱵᱮᱴᱟ, ᱪᱮᱫ ᱞᱮᱠᱟ ᱯᱟᱲᱦᱟᱣ ᱠᱮᱫᱟ ᱭᱟ? ᱱᱩᱱᱟᱹᱜ ᱴᱟᱠᱟ ᱯᱚᱭᱥᱟ ᱠᱷᱚᱨᱚᱪ ᱠᱮᱫᱟ᱾ ᱛᱮᱦᱮᱧ ᱱᱚᱣᱟ ᱚᱞ ᱵᱟᱢ ᱩᱨᱩᱢ ᱫᱟᱲᱮᱭᱟᱜ ᱠᱟᱱᱟ᱾ ᱱᱚᱣᱟ ᱚᱞ ᱯᱟᱲᱦᱟᱣ ᱧᱩᱛᱩᱢ ᱡᱟᱦᱟᱸ ᱴᱟᱠᱟᱧ ᱠᱷᱚᱨᱚᱪ ᱠᱮᱫᱟ, ᱢᱤᱦᱩ ᱢᱮᱨᱚᱢ ᱠᱟᱰᱟ ᱡᱩᱫᱤᱧ ᱠᱤᱨᱤᱧ ᱠᱮᱠᱚᱣᱟ, ᱛᱮᱦᱮᱧ ᱛᱷᱚᱲᱟ ᱠᱚ ᱯᱮᱨᱮᱡ ᱪᱟᱵᱟ ᱠᱮᱛᱤᱧᱟ᱾ ᱮ ᱵᱟ, ᱮ ᱵᱟ ᱡᱟᱶᱟᱭ, ᱱᱟᱥᱮ ᱱᱚᱣᱟ ᱵᱤᱱ ᱯᱟᱲᱦᱟᱣ ᱟᱸᱡᱚᱢ ᱟᱹᱞᱤᱧ ᱵᱤᱱ᱾ ᱪᱮᱫ ᱠᱚᱠᱚ ᱚᱞ ᱟᱠᱟᱫᱼᱟ? ᱱᱚᱣᱟ ᱫᱚ ᱵᱟᱯᱞᱟ ᱜᱤᱨᱟᱹ ᱠᱟᱱᱟ ᱵᱟ᱾ ᱚᱞ ᱪᱤᱠᱤ ᱛᱮ ᱚᱞ ᱢᱮᱱᱟᱜᱼᱟ᱾ ᱦᱚᱯᱚᱱ ᱢᱟᱹᱭᱟᱜ ᱥᱟᱹᱜᱩᱱ ᱵᱟᱯᱞᱟ ᱯᱚᱭᱞᱟ ᱯᱷᱟᱹᱜᱩᱱ ᱨᱮ᱾ ᱟᱪᱪᱷᱟ᱾ ᱯᱚᱭᱞᱟ ᱯᱷᱟᱹᱜᱩᱱ ᱥᱩᱱᱩᱢ ᱥᱟᱥᱟᱝ ᱚᱡᱚᱜ, ᱵᱷᱚᱡᱽ ᱡᱚᱢ, ᱨᱤᱦᱤᱲ ᱵᱤᱫᱤᱲ ᱫᱚᱝ ᱮᱱᱮᱡ᱾ ᱮ ᱡᱟᱶᱟᱭ, ᱤᱱᱟᱹ ᱜᱮ ᱫᱚ ᱞᱟᱹᱭ ᱞᱤᱧ ᱵᱮᱱ᱾ ᱱᱚᱜᱼᱚᱭ ᱥᱟᱱᱟᱢᱟᱜ ᱞᱤᱧ ᱵᱩᱡᱷᱟᱹᱣ ᱠᱮᱭᱟ᱾ ᱟᱸᱡᱚᱢ ᱠᱮᱫᱟᱢ ᱵᱮᱴᱟ, ᱟᱸᱡᱚᱢ ᱠᱮᱫᱟᱢ? ᱡᱟᱶᱟᱭ ᱪᱮᱫ ᱞᱮᱠᱟᱭ ᱯᱟᱲᱦᱟᱣ ᱟᱸᱡᱚᱢ ᱟᱹᱫᱤᱧᱟ? ᱵᱟᱵᱟ, ᱪᱮᱫ ᱵᱮᱱ ᱢᱮᱱᱟ, ᱚᱱᱠᱟᱱ ᱵᱟᱹᱵᱩ ᱢᱟᱹᱭ ᱛᱟᱠᱚ ᱱᱤᱛᱚᱜ ᱦᱟᱹᱵᱤᱡ ᱛᱮ ᱴᱷᱤᱠ ᱴᱷᱟᱠ ᱫᱚᱨᱠᱷᱟᱥᱛᱚ ᱠᱚᱦᱚᱸ ᱵᱟᱠᱚ ᱚᱞ ᱠᱮᱭᱟ᱾ ᱵᱞᱚᱠ ᱨᱮᱱ BDO ᱥᱟᱶ ᱨᱚᱲ ᱛᱮᱠᱚ ᱵᱚᱛᱚᱨᱚᱜᱼᱟ, ᱛᱷᱟᱱᱟ ᱨᱮᱱ OC ᱥᱟᱶ ᱜᱟᱞᱢᱟᱨᱟᱣ ᱛᱮᱠᱚ ᱞᱟᱡᱟᱜᱼᱟ᱾ ᱱᱚᱜᱼᱚᱭ ᱡᱮ ᱟᱵᱚ ᱵᱚᱱ ᱞᱟᱹᱭ ᱦᱚᱪᱚᱭᱮᱫᱟ ᱚᱞᱪᱤᱠᱤ ᱢᱤᱥᱚᱱ 2025, ᱱᱤᱛᱚᱜ ᱦᱚᱸ ᱱᱚᱝᱠᱟᱱ ᱟᱵᱚᱨᱮᱱ ᱟᱹᱰᱤ ᱜᱟᱱ ᱵᱟᱹᱵᱩ ᱢᱟᱹᱭ ᱠᱚ ᱚᱱᱠᱟ ᱚᱞᱪᱤᱠᱤ ᱚᱞ ᱜᱮ ᱵᱟᱠᱚ ᱩᱨᱩᱢ ᱫᱟᱲᱮᱭᱟᱫᱟ᱾ ᱚᱱᱠᱟᱱ ᱚᱠᱛᱚ ᱨᱮ ᱫᱤᱠᱩ ᱠᱚᱫᱚ ᱞᱟᱦᱟᱨᱮ, ᱟᱨ ᱟᱵᱚ ᱠᱷᱟᱱ ᱫᱚ ᱱᱚᱜᱼᱚᱭ᱾ ᱮ ᱯᱮᱭᱟ᱾ ᱟᱫᱚ ᱤᱧ ᱫᱚ, ᱢᱟ ᱛᱟᱦᱞᱮ ᱤᱱᱠᱟᱹᱧ ᱪᱟᱞᱟᱜ ᱠᱟᱹᱱᱟᱹᱧ᱾ ᱵᱮᱲᱟᱭᱮᱱᱟ, ᱟᱫᱚ ᱤᱱᱟᱹ ᱦᱤᱞᱳᱜ ᱥᱟᱱᱟᱢ ᱦᱚᱲ ᱥᱮᱴᱮᱨᱚᱜ ᱛᱟᱵᱚᱱ ᱯᱮ, ᱦᱳᱭ᱾ ᱮ ᱦᱳ, ᱵᱟᱹᱥᱭᱟᱹᱢ ᱵᱟᱲᱟ ᱠᱟᱛᱮ ᱜᱮᱢ ᱪᱟᱞᱟᱜᱼᱟ? ᱢᱟᱢᱟ᱾ ᱴᱷᱤᱠ ᱜᱮᱭᱟ᱾ ᱢᱟᱢᱚ, ᱢᱟᱢᱚ᱾ ᱦᱮᱸ? ᱦᱟᱯᱮ ᱡᱤᱨᱟᱹᱣ ᱞᱮᱱ ᱵᱮᱱ᱾ ᱡᱤᱨᱟᱹᱣ ᱞᱮᱱ ᱵᱮᱱ, ᱠᱟᱹᱴᱤᱡ ᱵᱚᱱ ᱜᱚᱞᱯᱚ ᱞᱮᱜᱮ᱾ ᱟᱪᱪᱷᱟ, ᱟᱪᱪᱷᱟ᱾ ᱛᱟᱨᱯᱚᱨᱮ ᱛᱮᱧᱟᱝ᱾ ᱫᱩᱲᱩᱵ ᱡᱤᱨᱟᱹᱜ ᱵᱮᱱ᱾ ᱟᱪᱪᱷᱟ ᱵᱟᱵᱟ᱾ ᱦᱳᱭ᱾ ᱟᱵᱮᱱ ᱛᱚ ᱱᱚᱣᱟ ᱟᱹᱛᱩ ᱨᱮᱱ ᱢᱟᱹᱡᱷᱤ ᱠᱟᱱᱟ ᱵᱮᱱ᱾ ᱦᱮᱸ, ᱦᱳᱭ, ᱢᱟᱹᱡᱷᱤ ᱫᱚ ᱪᱮᱫ, ᱱᱚᱣᱟ ᱟᱹᱛᱩ ᱨᱮᱱ ᱠᱟᱹᱴᱤᱡ ᱠᱷᱟᱢ ᱠᱷᱩᱱᱴᱤ ᱠᱟᱱᱟ᱾ ᱛᱚᱵᱮ ᱢᱟᱹᱡᱷᱤ ᱦᱩᱭ ᱠᱟᱛᱮ ᱛᱮᱦᱮᱧ ᱪᱤᱠᱟᱹᱛᱮ ᱱᱚᱝᱠᱟᱱ ᱠᱟᱜᱚᱡᱽ ᱚᱞ ᱜᱤᱨᱟᱹ ᱵᱮᱱ ᱦᱟᱛᱟᱝ ᱠᱮᱫᱟ? ᱛᱚᱵᱮ ᱪᱮᱫ ᱥᱮᱫᱟᱭ ᱡᱩᱜᱽ ᱡᱟᱯᱟᱜ ᱠᱷᱚᱱ ᱟᱵᱚ ᱥᱮᱨᱣᱟ ᱨᱮ ᱟᱵᱚᱨᱮᱱ ᱢᱟᱹᱱᱢᱤ ᱠᱚ ᱡᱟᱦᱟᱸ ᱨᱟᱹᱭᱨᱤᱛ ᱠᱚ ᱛᱮᱭᱟᱨ ᱦᱚᱴᱚ ᱠᱟᱫᱟ, ᱡᱟᱦᱟᱸ ᱨᱟᱹᱭᱨᱤᱛ ᱠᱚ ᱡᱤᱭᱟᱹᱲ ᱟᱹᱜᱩ ᱠᱟᱫᱟ, ᱱᱚᱣᱟ ᱨᱮ ᱛᱮᱦᱮᱧ ᱵᱟᱹᱲᱤᱡ ᱚᱨᱥᱚᱝ ᱵᱮᱱ ᱥᱚᱞᱦᱮ ᱞᱟᱹᱜᱤᱫᱚᱜ ᱠᱟᱱᱟ᱾ ᱡᱟᱦᱟᱸ ᱨᱮ ᱟᱵᱚᱨᱮᱱ ᱟᱹᱜᱤᱞ ᱦᱟᱯᱲᱟᱢ ᱠᱚ 10 ᱥᱮᱨᱢᱟ, 12 ᱥᱮᱨᱢᱟ ᱟᱪᱟᱨ ᱵᱤᱪᱟᱹᱨ ᱠᱟᱛᱮ ᱡᱟᱦᱟᱸ ᱱᱮᱭᱟᱢ ᱱᱮᱢᱟᱪᱟᱨ, ᱡᱟᱦᱟᱸ ᱫᱷᱚᱨᱚᱢ ᱠᱚᱨᱚᱢ, ᱡᱟᱦᱟᱸ ᱨᱟᱹᱭᱨᱤᱛ ᱠᱚ ᱛᱚᱞ ᱦᱚᱴᱚᱣᱟᱫ ᱵᱚᱱ ᱛᱟᱦᱮᱸᱫ, ᱚᱱᱟ ᱛᱮᱦᱮᱧ ᱟᱯᱮ ᱞᱮᱠᱟᱱ ᱢᱟᱹᱡᱷᱤ ᱠᱚᱯᱮ ᱠᱚᱞᱥᱟ ᱢᱟᱸᱜᱟ ᱞᱟᱹᱜᱤᱫᱚᱜ ᱠᱟᱱᱟ᱾ ᱟᱹᱞᱤᱧᱟᱜ ᱢᱮᱱ ᱫᱚ ᱦᱩᱭᱩᱜ ᱠᱟᱱᱟ, ᱟᱵᱚ ᱥᱟᱶᱛᱟ ᱨᱮᱱᱟᱜ ᱞᱟᱲ ᱜᱤᱨᱟᱹ, ᱥᱟᱨᱡᱚᱢ ᱜᱤᱨᱟᱹ, ᱥᱩᱛᱟᱹᱢ ᱜᱤᱨᱟᱹ, ᱪᱮᱫ ᱱᱚᱣᱟ ᱠᱚᱫᱚ ᱡᱚᱛᱚ ᱵᱤᱱ ᱦᱤᱲᱤᱧ ᱪᱟᱵᱟ ᱠᱮᱫᱟ? ᱵᱟᱝᱟ ᱡᱟᱶᱟᱭ, ᱵᱟᱝ᱾ ᱫᱤᱥᱟᱹ ᱢᱮᱱᱟᱜ ᱛᱟᱹᱞᱤᱧᱟ ᱡᱟᱶᱟᱭ, ᱫᱤᱥᱟᱹ ᱢᱮᱱᱟᱜ ᱛᱟᱹᱞᱤᱧᱟ᱾ ᱛᱚ ᱫᱤᱥᱟᱹ ᱢᱮᱱᱟᱜ ᱠᱷᱟᱱ ᱪᱤᱠᱟᱹᱛᱮ ᱱᱚᱝᱠᱟᱱ ᱠᱟᱜᱚᱡᱽ ᱚᱞ ᱜᱤᱨᱟᱹ ᱵᱮᱱ ᱟᱛᱟᱝ ᱠᱮᱫᱟ ᱟᱵᱮᱱ? ᱛᱮᱦᱮᱧ ᱢᱟᱹᱡᱷᱤ ᱦᱚᱲ ᱦᱩᱭ ᱠᱟᱛᱮ᱾ ᱟᱹᱞᱤᱧ ᱞᱤᱧ ᱞᱟᱹᱭ ᱟᱵᱮᱱ ᱠᱟᱱᱟ, ᱟᱵᱮᱱ ᱵᱟᱵᱮᱱ ᱵᱟᱲᱟᱭᱟ ᱱᱚᱣᱟ ᱠᱟᱜᱚᱡᱽ ᱜᱤᱨᱟᱹ ᱚᱠᱟ ᱠᱚᱨᱮ ᱠᱚ ᱵᱮᱣᱦᱟᱨᱟ? ᱛᱚ ᱟᱹᱞᱤᱧ ᱞᱤᱧ ᱞᱟᱹᱭ ᱟᱵᱮᱱ ᱠᱟᱱᱟ, ᱱᱚᱜᱼᱚ ᱱᱚᱝᱠᱟᱱ ᱠᱟᱜᱚᱡᱽ ᱚᱞ ᱜᱤᱨᱟᱹ ᱫᱚ ᱦᱩᱭᱩᱜ ᱠᱟᱱᱟ, ᱚᱠᱟᱨᱮ ᱵᱚᱞ ᱠᱷᱮᱞ ᱦᱩᱭᱩᱜ ᱠᱟᱱᱟ, ᱚᱸᱰᱮ ᱠᱚ ᱱᱮᱣᱛᱟ ᱟᱠᱟᱫ ᱵᱮᱱᱟ, ᱚᱠᱟᱨᱮ ᱯᱟᱛᱟ, ᱚᱨᱠᱮᱥᱴᱟᱨ, ᱚᱠᱟᱨᱮ ᱜᱟᱭᱟᱱ ᱦᱩᱭᱩᱜ ᱠᱟᱱᱟ, ᱚᱸᱰᱮ ᱟᱵᱮᱱ ᱯᱮᱲᱟ ᱞᱮᱠᱟᱛᱮ ᱠᱚ ᱱᱮᱣᱛᱟ ᱟᱠᱟᱫ ᱵᱮᱱᱟ᱾ ᱦᱚᱸ, ᱚᱱᱟ ᱠᱚ ᱵᱟᱠᱷᱨᱟ ᱡᱟᱦᱟᱸ ᱱᱮᱣᱛᱟ ᱵᱟᱨᱛᱮ, ᱚᱱᱟ ᱠᱚᱫᱚ ᱦᱩᱭᱩᱜ ᱠᱟᱱᱟ ᱚᱱᱠᱟᱱ ᱠᱟᱜᱚᱡᱽ ᱚᱞ ᱜᱤᱨᱟᱹ᱾ ᱟᱨ ᱟᱵᱚ ᱥᱮᱨᱣᱟ ᱨᱮᱱᱟᱜ ᱜᱚᱡ ᱜᱩᱨ, ᱵᱤᱦᱟᱹ ᱵᱟᱯᱞᱟ, ᱱᱚᱣᱟ ᱠᱚᱫᱚ ᱦᱩᱭᱩᱜ ᱠᱟᱱᱟ ᱟᱵᱚᱣᱟᱜ ᱥᱩᱛᱟᱹᱢ ᱜᱤᱨᱟᱹ᱾ ᱵᱟᱝ ᱨᱮᱫᱚ ᱟᱵᱚᱣᱟᱜ ᱢᱚᱪᱟ ᱜᱤᱨᱟᱹ ᱦᱚᱸᱛᱚ ᱢᱮᱱᱟᱜᱼᱟ᱾ ᱟᱨ ᱢᱟᱢᱚ, ᱦᱮᱸ, ᱦᱮᱸ, ᱟᱵᱮᱱ ᱦᱚᱸ ᱱᱚᱣᱟ ᱥᱩᱛᱟᱹᱢ ᱜᱤᱨᱟᱹ, ᱢᱚᱪᱟ ᱜᱤᱨᱟᱹ ᱵᱟᱝ ᱟᱥᱮᱱ ᱠᱟᱛᱮ ᱚᱱᱟ ᱠᱟᱜᱚᱡᱽ ᱜᱤᱨᱟᱹ ᱵᱮᱱ ᱟᱥᱮᱱ ᱮᱫᱟ, ᱱᱚᱣᱟ ᱫᱚ ᱟᱹᱰᱤ ᱢᱟᱨᱟᱝ ᱵᱮᱱ ᱵᱷᱩᱞ ᱮᱫᱟ, ᱟᱹᱰᱤ ᱢᱟᱨᱟᱝ ᱵᱮᱱ ᱵᱷᱩᱞ ᱮᱫᱟ᱾ ᱮ ᱡᱟᱶᱟᱭ, ᱟᱵᱮᱱ ᱦᱚᱸ ᱟᱹᱞᱤᱧᱟᱜ ᱵᱟᱹᱲᱤᱡ ᱜᱮᱵᱮᱱ ᱧᱮᱞᱮᱫᱼᱟ᱾ ᱩᱱᱠᱩ ᱟᱵᱚᱨᱮᱱ ᱢᱟᱨᱟᱝ ᱢᱟᱨᱟᱝ ᱪᱟᱹᱠᱨᱤ ᱦᱚᱲ, ᱩᱱᱠᱩ ᱟᱵᱚᱨᱮᱱ ᱢᱟᱨᱟᱝ ᱢᱟᱨᱟᱝ ᱠᱤᱥᱟᱹᱬ ᱵᱟᱸᱫᱟ ᱦᱚᱲ ᱡᱚᱠᱷᱚᱡ ᱠᱟᱜᱚᱡᱽ ᱥᱟᱠᱟᱢ ᱛᱮ ᱦᱚᱲ ᱠᱚ ᱜᱤᱨᱟᱹ ᱟᱠᱚ ᱠᱟᱱᱟ, ᱩᱱ ᱫᱚ ᱥᱟᱶᱛᱟ ᱫᱚ ᱵᱟᱝ ᱵᱟᱹᱲᱤᱡᱚᱜ ᱠᱟᱱᱟ᱾ ᱟᱞᱮ ᱨᱮᱸᱜᱮᱡ ᱚᱨᱮᱡ ᱦᱚᱲ ᱴᱷᱮᱡ ᱜᱮ ᱥᱟᱶᱛᱟ ᱫᱚ ᱵᱟᱹᱲᱤᱡᱚᱜ ᱠᱟᱱᱟ᱾ ᱟᱨ ᱩᱱᱠᱩ ᱴᱷᱮᱡ ᱫᱚ ᱩᱱᱠᱩ ᱱᱚᱣᱟ ᱠᱟᱛᱷᱟ ᱫᱚ ᱛᱤᱱᱟᱹᱜ ᱦᱚᱲ ᱯᱮ ᱢᱮᱱ ᱫᱟᱲᱮᱭᱟᱜ ᱠᱟᱱᱟ? ᱟᱞᱮ ᱨᱮᱸᱜᱮᱡ ᱚᱨᱮᱡ ᱦᱚᱲ ᱜᱮᱯᱮ ᱢᱮᱛᱟᱣᱟᱞᱮ᱾ ᱩᱱᱠᱩ ᱠᱚᱴᱷᱮᱱ ᱱᱚᱣᱟ ᱠᱟᱛᱷᱟ ᱢᱮᱱ ᱦᱩᱭᱩᱜ ᱠᱟᱱ ᱜᱮᱭᱟ᱾ ᱛᱚ ᱩᱥᱟᱹᱨᱟ ᱛᱮ ᱱᱚᱣᱟ ᱠᱟᱜᱚᱡᱽ ᱜᱤᱨᱟᱹ ᱛᱮᱦᱮᱧ ᱟᱵᱚ ᱦᱟᱹᱯᱤᱫ ᱞᱟᱜᱟᱣ ᱵᱚᱱᱟ ᱥᱮᱨᱣᱟ ᱨᱮᱱᱟᱜ ᱠᱟᱹᱢᱤ ᱠᱷᱚᱱ᱾ ᱱᱚᱣᱟ ᱞᱟᱲ ᱜᱤᱨᱟᱹ, ᱥᱟᱨᱡᱚᱢ ᱜᱤᱨᱟᱹ, ᱥᱩᱛᱟᱹᱢ ᱜᱤᱨᱟᱹ, ᱱᱚᱣᱟ ᱠᱚᱫᱚ ᱟᱵᱚ ᱡᱟᱹᱛᱤ ᱥᱟᱶᱛᱟ ᱨᱮᱱᱟᱜ ᱢᱤᱫᱴᱟᱝ ᱩᱯᱨᱩᱢ ᱠᱟᱱᱟ, ᱥᱟᱹᱨᱭᱟᱹᱲ ᱠᱟᱱᱟ, ᱜᱚᱨᱚᱵᱽ ᱠᱟᱱᱟ᱾ ᱚᱱᱟᱛᱮ ᱟᱹᱞᱤᱧᱟᱜ ᱢᱮᱱ, ᱱᱚᱣᱟ ᱜᱤᱨᱟᱹ ᱥᱟᱠᱟᱢ ᱫᱚ ᱤᱫᱤ ᱨᱩᱣᱟᱹᱲ ᱛᱟᱵᱮᱱ, ᱤᱫᱤ ᱨᱩᱣᱟᱹᱲ ᱛᱟᱵᱮᱱ᱾ ᱵᱟᱝᱟ ᱡᱟᱶᱟᱭ, ᱚᱱᱠᱟ ᱟᱞᱚᱵᱮᱱ ᱢᱮᱱᱟ, ᱟᱹᱞᱤᱧ ᱢᱟᱢᱚ ᱦᱚᱧᱦᱟᱨ ᱠᱟᱱᱟᱞᱤᱧ᱾ ᱟᱨ ᱪᱤᱠᱟᱹᱛᱮ ᱟᱵᱮᱱ ᱱᱚᱝᱠᱟ ᱵᱮᱱ ᱠᱟᱹᱢᱤ ᱫᱟᱲᱮᱭᱟᱜ ᱠᱟᱱᱟ? ᱪᱤᱠᱟᱹᱛᱮ ᱱᱚᱝᱠᱟ ᱵᱮᱱ ᱠᱟᱹᱢᱤ ᱫᱟᱲᱮᱭᱟᱫᱟ ᱟᱵᱮᱱ? ᱪᱤᱠᱟᱹ ᱛᱮᱞᱤᱧ ᱠᱟᱹᱢᱤ ᱫᱟᱲᱮᱭᱟᱜ ᱠᱟᱱᱟ? ᱟᱸᱡᱚᱢ ᱵᱮᱱ ᱛᱚᱵᱮ, ᱯᱟᱹᱦᱤᱞ ᱤᱧ ᱵᱟᱵᱟ ᱜᱚᱱᱴᱷᱮ ᱪᱮᱛᱟᱱ ᱨᱮ ᱫᱷᱩᱛᱤ ᱞᱮᱱᱟᱭ, ᱫᱷᱩᱛᱤ ᱞᱮᱱᱟᱭ᱾ ᱱᱤᱛᱚᱜ ᱟᱹᱞᱤᱧ ᱠᱚᱭᱚᱜ ᱟᱹᱞᱤᱧ ᱵᱮᱱ, ᱡᱚᱦᱚᱨ ᱡᱚᱦᱚᱨ ᱞᱤᱧ ᱫᱷᱩᱛᱤᱭᱮᱱᱟ, ᱠᱚᱭᱚᱜ ᱟᱹᱞᱤᱧ ᱵᱮᱱ, ᱪᱚᱴ ᱠᱷᱚᱱ ᱯᱷᱮᱰ ᱨᱮ ᱠᱚᱭᱚᱜ ᱟᱹᱞᱤᱧ ᱵᱮᱱ, ᱡᱚᱦᱚᱨ ᱫᱷᱩᱛᱤᱭᱮᱱᱟ ᱞᱤᱧ ᱛᱚ᱾ ᱟᱨ ᱟᱹᱞᱤᱧ ᱨᱮᱱ ᱜᱤᱫᱟᱹᱨ ᱱᱩᱭ ᱵᱷᱟᱹᱜᱽᱱᱟᱹ ᱞᱮᱠᱟᱭ ᱥᱩᱴ ᱮᱱᱟ᱾ ᱟᱫᱚ ᱟᱹᱞᱤᱧ ᱫᱚ ᱪᱮᱫ ᱞᱤᱧ ᱪᱤᱠᱟᱹᱭᱟ? ᱟᱹᱞᱤᱧ ᱫᱚ ᱚᱱᱟ ᱠᱚᱫᱚ ᱵᱟᱹᱞᱤᱧ ᱵᱩᱡᱟ᱾ ᱟᱵᱮᱱ ᱫᱚ ᱟᱵᱮᱱᱟᱜ ᱜᱤᱨᱟᱹ ᱥᱟᱠᱟᱢ ᱤᱫᱤ ᱨᱩᱣᱟᱹᱲ ᱵᱮᱱ᱾ ᱵᱟᱵᱟ, ᱱᱚᱣᱟ ᱜᱤᱨᱟᱹ ᱥᱟᱠᱟᱢ ᱫᱚ ᱮᱢ ᱨᱩᱣᱟᱹᱲ ᱠᱟᱛᱟᱭ᱾ ᱪᱮᱫ ᱵᱮᱱ ᱛᱤᱸᱜᱩ ᱛᱷᱤᱨ ᱮᱱᱟ? ᱮᱢ ᱨᱩᱣᱟᱹᱲ ᱠᱟᱛᱟᱭ ᱵᱮᱱ᱾ ᱮᱣ, ᱮ ᱱᱟᱭ ᱜᱤᱨᱟᱹ ᱥᱟᱠᱟᱢ ᱛᱟᱢ ᱫᱚ᱾ ᱤᱧ ᱫᱚ ᱴᱷᱤᱠ ᱱᱚᱜᱼᱚᱭ ᱢᱚᱪᱟ ᱠᱟᱛᱷᱟ ᱛᱮᱢ ᱞᱟᱹᱭ ᱟᱹᱫᱤᱧᱟ᱾ ᱤᱧ ᱫᱚ ᱴᱷᱤᱠ ᱵᱮᱲᱟ ᱵᱮᱲᱟ ᱨᱮᱜᱮ ᱮᱱ ᱦᱤᱞᱳᱜ ᱫᱚ ᱤᱧ ᱫᱚᱧ ᱥᱮᱴᱮᱨᱚᱜᱼᱟ ᱦᱳ, ᱥᱮᱴᱮᱨᱚᱜ᱾ ᱮ ᱛᱮᱭᱟᱝ, ᱟᱞᱚ ᱥᱮ᱾ ᱮ ᱱᱟᱭ ᱦᱳ, ᱮ ᱱᱟᱭ ᱛᱟᱢ ᱜᱤᱨᱟᱹ ᱥᱟᱠᱟᱢ ᱫᱚ᱾ ᱴᱷᱤᱠ ᱜᱮᱭᱟ ᱛᱮᱭᱟᱝ᱾ ᱟᱪᱪᱷᱟ, ᱛᱮᱦᱮᱧ ᱤᱧ ᱱᱚᱣᱟ ᱦᱩᱲᱩ ᱠᱩᱴᱨᱤ ᱦᱟᱯᱮ, ᱦᱟᱯᱮ, ᱢᱟᱢᱟ, ᱛᱮᱦᱮᱧ ᱠᱟᱛᱮ᱾ ᱦᱮᱸ᱾ ᱟᱸᱡᱚᱢ ᱢᱮ᱾ ᱢᱟᱢᱟ ᱡᱚᱠᱷᱚᱱ ᱛᱮᱦᱮᱧ ᱢᱟᱹᱱ ᱦᱟᱹᱱᱤᱜ ᱠᱟᱱ ᱞᱮᱠᱟᱭ ᱵᱩᱡᱽ ᱮᱫᱟ, ᱢᱟᱹᱱ ᱦᱟᱹᱱᱤ ᱵᱟᱠᱷᱟᱱ ᱪᱤᱠᱟᱹ ᱫᱚ ᱵᱟᱝ ᱢᱟᱢᱟ ᱡᱚᱠᱷᱚᱱ ᱛᱮᱦᱮᱧ ᱚᱯᱚᱥᱚᱴᱚᱭ ᱵᱩᱡᱽ ᱮᱫᱟ, ᱛᱮᱦᱮᱧ ᱞᱮᱠᱟ ᱱᱚᱣᱟ ᱜᱤᱨᱟᱹ ᱥᱟᱠᱟᱢ ᱫᱚᱦᱚ ᱠᱟᱛᱟᱭ ᱵᱮᱱ᱾ ᱚᱯᱚᱥᱚᱴᱚ ᱢᱟᱱᱮ ᱫᱚᱢᱮ ᱚᱯᱚᱥᱚᱴᱚ᱾ ᱮᱨᱯᱚᱨ ᱞᱤᱧ ᱞᱟᱹᱭ ᱫᱚᱦᱚ ᱟᱵᱮᱱ ᱠᱟᱱᱟ, ᱛᱟᱭᱚᱢ ᱫᱟᱨᱟᱢ ᱥᱮᱨᱣᱟ ᱨᱮᱱᱟᱜ ᱠᱟᱹᱢᱤ ᱵᱟᱠᱷᱨᱟ ᱡᱩᱫᱤ ᱡᱟᱦᱟᱸᱭ ᱠᱚ ᱱᱮᱣᱛᱟ ᱵᱟᱨᱛᱮ ᱵᱮᱱᱟ, ᱱᱚᱝᱠᱟᱱᱟᱜ ᱠᱟᱜᱚᱡᱽ ᱜᱤᱨᱟᱹ ᱫᱚ ᱟᱞᱚᱵᱮᱱ ᱦᱟᱛᱟᱣᱟ᱾ ᱟᱨ ᱢᱟᱢᱟ, ᱟᱵᱮᱱ ᱦᱚᱸᱞᱤᱧ ᱞᱟᱹᱭ ᱟᱵᱮᱱ ᱠᱟᱱᱟ, ᱛᱮᱦᱮᱧ ᱱᱚᱣᱟ ᱚᱲᱟᱜ ᱠᱷᱚᱱ ᱩᱰᱩᱠ ᱪᱟᱞᱟᱣ ᱠᱟᱛᱮ ᱟᱨ ᱚᱠᱟ ᱠᱚᱨᱮ ᱛᱤᱱᱟᱹᱜ ᱜᱟᱱ ᱱᱮᱣᱛᱟ ᱵᱟᱨᱛᱮ ᱵᱟᱹᱠᱤ ᱢᱮᱱᱟᱜ ᱛᱟᱵᱮᱱᱟ? ᱢᱮᱱᱟᱜ ᱛᱟᱹᱞᱤᱧᱟ, ᱢᱮᱱᱟᱜ ᱜᱮᱭᱟ᱾ ᱚᱸᱰᱮ ᱫᱚ ᱟᱵᱮᱱ ᱫᱚ ᱱᱚᱣᱟ ᱠᱟᱜᱚᱡᱽ ᱜᱤᱨᱟᱹ ᱫᱚ ᱟᱞᱚᱵᱮᱱ ᱮᱢᱟ᱾ ᱥᱩᱛᱟᱹᱢ ᱜᱤᱨᱟᱹ ᱜᱮ, ᱵᱟᱝ ᱨᱮᱫᱚ ᱢᱚᱪᱟ ᱜᱤᱨᱟᱹ ᱜᱮ ᱮᱢᱟ ᱠᱚᱵᱮᱱ᱾ ᱟᱹᱞᱤᱧ ᱞᱟᱹᱭ ᱟᱵᱮᱱ ᱠᱟᱱᱟ, ᱛᱮᱦᱮᱧ ᱡᱩᱫᱤ ᱱᱚᱝᱠᱟ ᱠᱤᱥᱟᱹᱬ ᱵᱟᱸᱫᱟᱲ ᱦᱚᱲ, ᱪᱟᱹᱠᱨᱟᱹᱱ ᱦᱚᱲᱟᱜ ᱱᱚᱣᱟ ᱠᱟᱜᱚᱡᱽ ᱜᱤᱨᱟᱹ ᱵᱟᱝᱵᱚᱱ ᱦᱟᱛᱟᱣ ᱛᱟᱠᱚᱣᱟ, ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱵᱟᱹᱭ ᱵᱟᱹᱭ ᱛᱮ ᱟᱵᱚ ᱥᱮᱨᱣᱟ ᱨᱮᱱᱟᱜ ᱠᱟᱹᱢᱤ ᱠᱷᱚᱱ ᱱᱚᱣᱟ ᱠᱟᱜᱚᱡᱽ ᱜᱤᱨᱟᱹ ᱦᱟᱹᱯᱤᱫᱚᱜᱼᱟ᱾ ᱟᱵᱚᱣᱟᱜ ᱥᱟᱶᱛᱟ ᱡᱤᱭᱟᱹᱲ ᱛᱟᱦᱮᱱᱟ, ᱟᱵᱚᱣᱟᱜ ᱥᱟᱶᱛᱟ ᱨᱤᱞᱟᱹᱢᱟᱞᱟ ᱛᱟᱦᱮᱱᱟ᱾ ᱴᱷᱤᱠ ᱜᱮᱭᱟ, ᱟᱹᱞᱤᱧ ᱛᱮᱦᱮᱧ ᱱᱚᱣᱟ ᱚᱲᱟᱜ ᱨᱮ ᱠᱟᱜᱚᱡᱽ ᱜᱤᱨᱟᱹ ᱟᱹᱜᱩ ᱠᱟᱛᱮ ᱟᱹᱞᱤᱧ ᱫᱚ ᱟᱹᱰᱤ ᱡᱳᱨ ᱞᱤᱧ ᱵᱟᱹᱲᱤᱡ ᱠᱟᱫᱟ᱾ ᱟᱹᱞᱤᱧ ᱛᱮᱦᱮᱧ ᱱᱚᱰᱮ ᱦᱮᱡ ᱠᱟᱛᱮ ᱵᱚᱱ ᱚᱯᱚᱢᱟᱱ ᱠᱮᱫ ᱞᱤᱧᱟᱹ᱾ ᱛᱮᱧᱟᱝ, ᱴᱷᱤᱠ ᱜᱮᱭᱟ ᱛᱮᱧᱟᱝ, ᱤᱧ ᱪᱟᱞᱟᱜ ᱠᱟᱹᱱᱟᱹᱧ ᱟᱫᱚ᱾ ᱢᱟᱢᱟ! ᱢᱟᱢᱟ! ᱵᱟᱹᱥᱭᱟᱹᱢ ᱠᱟᱛᱮᱢ ᱪᱟᱞᱟᱜᱼᱟ? ᱵᱟᱹᱥᱭᱟᱹᱢ ᱠᱟᱛᱮᱢ ᱪᱟᱞᱟᱜᱼᱟ ᱦᱳ᱾ ᱵᱟᱝᱟ ᱵᱷᱟᱹᱜᱽᱱᱟᱹ, ᱡᱮ ᱦᱤᱞᱳᱜ ᱥᱩᱛᱟᱹᱢ ᱜᱤᱨᱟᱹᱧ ᱟᱹᱜᱩ ᱯᱮ, ᱢᱚᱪᱟ ᱜᱤᱨᱟᱹᱧ ᱟᱹᱜᱩ ᱯᱮ, ᱮᱱ ᱦᱤᱞᱳᱜ ᱤᱧ ᱵᱟᱹᱥᱭᱟᱹᱢ᱾ ᱛᱮᱦᱮᱧ ᱫᱚ ᱟᱫᱚ ᱵᱟᱹᱧ ᱵᱟᱹᱥᱭᱟᱹᱢᱚᱜ, ᱤᱧ ᱪᱟᱞᱟᱜ᱾ ᱵᱟᱝᱟ ᱢᱟᱢᱟ, ᱵᱟᱹᱥᱭᱟᱹᱢ ᱠᱟᱛᱮᱢ ᱪᱟᱞᱟᱜᱼᱟ᱾ ᱵᱟᱹᱥᱭᱟᱹᱢ ᱠᱟᱛᱮᱢ ᱪᱟᱞᱟᱜᱼᱟ᱾ ᱵᱟᱹᱥᱭᱟᱹᱢ ᱠᱟᱛᱮᱢ ᱪᱟᱞᱟᱜᱼᱟ᱾ ᱵᱟᱹᱥᱭᱟᱹᱢ ᱠᱟᱛᱮᱢ ᱪᱟᱞᱟᱜᱼᱟ᱾ ᱵᱟᱹᱥᱭᱟᱹᱢ ᱠᱟᱛᱮᱢ ᱪᱟᱞᱟᱜᱼᱟ ᱦᱳ᱾ ᱛᱮᱧᱟᱝ, ᱟᱨ ᱟᱢ ᱚᱠᱟ ᱞᱮᱠᱟᱱ ᱦᱚᱲ ᱠᱟᱱᱟᱢ ᱦᱳ? ᱟᱢ ᱦᱚᱛᱮᱡ ᱛᱮ ᱛᱤᱦᱤᱧ ᱢᱟᱢᱟ ᱱᱚᱣᱟ ᱚᱲᱟᱜ ᱠᱷᱚᱱ ᱨᱟᱹᱜᱤ ᱠᱟᱛᱮ ᱪᱟᱞᱟᱣ ᱮᱱᱟ᱾ ᱟᱢ ᱢᱟ ᱪᱤᱞᱤᱭᱟᱜ ᱪᱮᱫ ᱠᱟᱹᱢᱤ ᱦᱚᱸ ᱵᱟᱢ ᱠᱩᱥᱤᱭᱟᱜ ᱠᱟᱱ ᱛᱟᱦᱮᱸ᱾ ᱟᱢ ᱚᱠᱟ ᱞᱮᱠᱟᱱ ᱦᱚᱲ ᱠᱟᱱᱟᱢ ᱞᱟᱹᱭ ᱢᱮᱥᱮ? ᱟᱢ ᱫᱚ ᱵᱟᱢ ᱵᱟᱲᱟᱭᱟ ᱦᱳ᱾ ᱛᱮᱦᱮᱧ ᱟᱵᱚ ᱥᱟᱱᱛᱟᱲ ᱠᱚᱣᱟᱜ, ᱟᱹᱫᱤᱢ ᱟᱹᱫᱤᱵᱟᱹᱥᱤ ᱠᱚᱣᱟᱜ ᱛᱟᱦᱮᱱ ᱴᱷᱟᱶ ᱵᱟᱹᱭ ᱵᱟᱹᱭ ᱛᱮ ᱠᱩᱪᱤᱛ ᱦᱤᱡᱩᱜ ᱠᱟᱱᱟ᱾ ᱱᱚᱜᱼᱚ ᱱᱚᱝᱠᱟᱱ ᱚᱠᱛᱚ ᱨᱮ ᱟᱵᱚ ᱠᱚ ᱛᱮᱦᱮᱧ ᱥᱚᱱᱛᱚᱨᱚᱜ ᱞᱟᱜᱟᱣ ᱵᱚᱱᱟ, ᱥᱚᱱᱛᱚᱨ᱾ ᱟᱫᱚ ᱤᱧ ᱫᱚ ᱱᱚᱣᱟ ᱠᱚᱫᱚ ᱵᱟᱹᱧ ᱵᱩᱡᱟ᱾ ᱦᱮᱸ ᱦᱳ, ᱚᱱᱟ ᱠᱚᱫᱚᱧ ᱵᱟᱲᱟᱭ ᱜᱮᱭᱟ ᱛᱚ, ᱟᱢ ᱫᱚ ᱱᱚᱣᱟ ᱠᱚᱫᱚ ᱵᱟᱢ ᱵᱩᱡᱟ᱾ ᱟᱢ ᱫᱚ ᱪᱮᱫ ᱮᱢ ᱵᱩᱡᱟ? ᱚᱠᱟᱨᱮ ᱪᱷᱟᱯᱚᱞ ᱮᱱᱮᱡ, ᱚᱠᱟᱨᱮ ᱵᱤᱱ ᱜᱤᱨᱟᱹ ᱛᱮ ᱵᱷᱚᱡᱽ ᱡᱚᱢ, ᱡᱟᱦᱟᱸ ᱨᱮᱜᱮ ᱢᱟᱭᱤᱠ ᱥᱟᱰᱮᱭᱟ, ᱥᱮᱛᱟ ᱞᱮᱠᱟ ᱚᱸᱰᱮ ᱜᱮᱢ ᱫᱟᱹᱲ ᱤᱫᱤᱭᱟ᱾ ᱮᱠᱫᱚᱢ ᱡᱚᱛᱚ ᱱᱚᱣᱟ ᱠᱚᱧ ᱵᱚᱱᱫᱚ ᱪᱟᱵᱟᱭ ᱛᱟᱢᱟ᱾ ᱪᱮᱫ ᱞᱮᱠᱟ ᱢᱚᱱᱮᱭ ᱠᱟᱫᱟᱢ? ᱱᱚᱜᱼᱚᱭ ᱡᱮ ᱢᱤᱥᱨᱟᱧ ᱮᱢ ᱟᱹᱜᱩ ᱟᱠᱟᱫᱮᱭᱟ, ᱛᱮᱦᱮᱧ ᱯᱮ ᱯᱩᱱ ᱥᱮᱨᱢᱟ ᱵᱚᱱ ᱦᱩᱭᱩᱜ ᱠᱟᱱᱟ, ᱱᱩᱭ ᱪᱮᱛᱟᱱ ᱫᱚ ᱠᱳᱱᱳ ᱟᱢᱟᱜ ᱫᱟᱭ ᱫᱟᱭᱤᱛᱛᱚ ᱜᱮ ᱵᱟᱹᱱᱩᱜᱼᱟ᱾ ᱚᱱᱟ ᱛᱮᱜᱮ ᱛᱚᱧ ᱢᱮᱱᱫᱟ ᱵᱟᱹᱧ ᱫᱚᱦᱚᱭᱮᱭᱟ᱾ ᱵᱟᱵᱟ, ᱟᱹᱰᱤ ᱠᱮᱴᱮᱡ ᱠᱟᱛᱷᱟ ᱛᱟᱢ ᱫᱚ᱾ ᱦᱟᱹᱛᱤᱢ ᱦᱟᱹᱲᱤ ᱠᱮᱫᱮ ᱟᱨ ᱵᱟᱝ ᱥᱟᱫᱚᱢᱮᱢ ᱛᱚᱞ ᱠᱮᱫᱮ᱾ ᱟᱪᱪᱷᱟ᱾ ᱵᱟᱝ ᱫᱚᱦᱚᱧ ᱢᱮᱱ ᱠᱟᱫᱟ, ᱢᱟᱱᱮ ᱵᱟᱹᱧ ᱟᱪᱪᱷᱟ, ᱫᱚᱦᱚ᱾ ᱦᱮᱸ, ᱟᱢ ᱡᱮ ᱮᱱᱟᱱ ᱠᱷᱚᱱ ᱵᱟᱝ ᱫᱚᱦᱚ, ᱵᱟᱝ ᱫᱚᱦᱚᱢ ᱢᱮᱱᱫᱟ, ᱢᱤᱥᱨᱟ ᱪᱮᱫ ᱚᱱᱠᱟᱭ ᱫᱳᱥ ᱮᱫᱟ? ᱪᱮᱫ ᱮᱢᱚᱱᱮ ᱫᱳᱥ ᱮᱫᱟ ᱚᱱᱟᱛᱮ ᱵᱟᱝ ᱫᱚᱦᱚᱢ ᱢᱮᱱᱫᱟ? ᱩᱱᱤᱭᱟᱜ ᱫᱚ ᱫᱳᱥ ᱫᱚ ᱵᱟᱹᱱᱩᱜᱼᱟ᱾ ᱫᱳᱥ ᱫᱚ ᱦᱩᱭᱩᱜ ᱠᱟᱱᱟ ᱤᱧᱟᱹᱜ ᱱᱟᱹᱭᱦᱟᱹᱨ ᱨᱮᱭᱟᱜ᱾ ᱤᱧᱟᱹᱜ ᱱᱟᱹᱭᱦᱟᱹᱨ ᱨᱮᱱ ᱦᱚᱲ ᱢᱤᱫ ᱵᱤᱱᱫᱩ ᱵᱟᱠᱚ ᱵᱮᱥᱟ, ᱢᱤᱫ ᱵᱤᱱᱫᱩ ᱵᱟᱠᱚ ᱵᱮᱥᱟ᱾ ᱡᱚᱛᱚ ᱮᱲᱮ ᱠᱟᱛᱷᱟ ᱠᱟᱱᱟ ᱫᱟᱫᱟ, ᱡᱚᱛᱚ ᱮᱲᱮ ᱠᱟᱛᱷᱟ ᱠᱟᱱᱟ᱾ ᱦᱟᱯᱮ ᱢᱟ, ᱟᱢ ᱛᱷᱤᱨ ᱞᱮᱱ ᱱᱚᱛᱮ᱾ ᱟᱪᱪᱷᱟ, ᱦᱮᱸ, ᱱᱟᱹᱭᱦᱟᱹᱨ ᱨᱮᱱ ᱦᱚᱲ ᱵᱟᱠᱚ ᱵᱷᱟᱹᱞᱤᱭᱟ, ᱟᱹᱰᱤ ᱠᱚ ᱠᱷᱟᱨᱟᱯᱟ, ᱚᱱᱟ ᱛᱮᱫᱚ ᱟᱢᱟᱜ ᱫᱚ ᱪᱮᱫ ᱪᱤᱠᱟᱹᱜ ᱠᱟᱱᱟ? ᱛᱮᱦᱮᱧ ᱱᱟᱹᱭᱦᱟᱹᱨ ᱨᱮᱭᱟᱜ ᱫᱳᱥ ᱠᱟᱛᱮ ᱢᱤᱥᱨᱟᱧ ᱵᱟᱢ ᱫᱚᱦᱚᱭᱟ, ᱤᱧ ᱛᱚ ᱱᱚᱣᱟ ᱫᱚ ᱢᱩᱴᱷᱮ ᱢᱩᱴᱷᱮ ᱵᱟᱹᱧ ᱵᱟᱛᱟᱣᱟ, ᱮᱠᱫᱚᱢ ᱵᱟᱹᱧ ᱵᱟᱛᱟᱣᱟ᱾ ᱵᱟᱵᱟ, ᱦᱚᱯᱚᱱ ᱢᱮᱭᱟᱜ ᱠᱟᱛᱷᱟ ᱛᱚᱵᱮᱱ ᱟᱸᱡᱚᱢ ᱠᱮᱫᱟ᱾ ᱦᱮᱸ ᱵᱟᱵᱟ᱾ ᱛᱟᱦᱞᱮ ᱱᱤᱛᱚᱜ ᱟᱵᱮᱱ ᱪᱮᱫ ᱵᱮᱱ ᱢᱮᱱᱟ? ᱱᱤᱛᱚᱜ ᱟᱵᱮᱱ ᱪᱮᱫ ᱵᱮᱱ ᱞᱟᱹᱭᱟ? ᱵᱟᱵᱟ, ᱤᱧᱟᱹᱜ ᱠᱟᱛᱷᱟᱢ ᱫᱤᱥᱟᱹ ᱫᱚᱦᱚᱭᱟ᱾ ᱮ ᱵᱟ, ᱦᱚᱯᱚᱱᱤᱧ ᱵᱟᱭ ᱫᱚᱦᱚᱭ ᱢᱮᱱᱮᱫ ᱠᱟᱱ, ᱵᱟᱭ ᱫᱚᱦᱚᱭᱟ, ᱡᱟᱶᱟᱭ ᱵᱟᱭ ᱫᱚᱦᱚᱭᱟ, ᱵᱟᱭ ᱫᱚᱦᱚᱭᱟ᱾ ᱥᱟᱵᱟᱥ ᱵᱟᱵᱟ, ᱟᱹᱰᱤ ᱥᱟᱨᱦᱟᱣ᱾ ᱟᱵᱮᱱᱟᱜ ᱩᱭᱦᱟᱹᱨ, ᱟᱵᱮᱱᱟᱜ ᱪᱤᱱᱛᱟᱹ ᱵᱷᱟᱵᱽᱱᱟ, ᱟᱵᱮᱱᱟᱜ ᱵᱤᱪᱟᱹᱨ, ᱟᱹᱰᱤ ᱥᱟᱨᱦᱟᱣ᱾ ᱠᱟᱛᱷᱟ ᱫᱚ ᱛᱟᱦᱞᱮ ᱟᱹᱰᱤ ᱪᱮᱦᱨᱟ ᱵᱮᱱ ᱥᱟᱡᱟᱣ ᱟᱠᱟᱫᱼᱟ᱾ ᱵᱟᱵᱟ, ᱵᱟᱵᱟ, ᱟᱵᱮᱱᱟᱜ ᱛᱚᱞᱤᱧ ᱟᱸᱡᱚᱢ ᱠᱮᱫᱟ᱾ ᱮᱨᱯᱚᱨ ᱟᱹᱞᱤᱧᱟᱜ ᱯᱟᱹᱨᱤ ᱟᱸᱡᱚᱢ ᱞᱮᱵᱮᱱ᱾ ᱦᱮᱸ, ᱦᱮᱸ, ᱢᱟ, ᱞᱟᱹᱭ ᱢᱮ᱾ ᱦᱮᱸ, ᱚᱱᱟ ᱞᱟᱹᱭ ᱞᱟᱹᱜᱤᱫ ᱛᱮᱜᱮ, ᱚᱱᱟ ᱞᱟᱹᱭ ᱞᱟᱹᱜᱤᱫ ᱛᱮᱜᱮ ᱱᱚᱰᱮᱧ ᱦᱮᱡ ᱠᱟᱱᱟ᱾ ᱦᱮᱸ, ᱞᱟᱹᱭ ᱢᱮ᱾ ᱚᱱᱟ ᱞᱟᱹᱭ ᱞᱟᱹᱜᱤᱫ ᱛᱮᱜᱮ ᱱᱚᱰᱮᱧ ᱦᱮᱡ ᱠᱟᱱᱟ᱾ ᱵᱟᱵᱟ, ᱠᱟᱛᱷᱟ ᱫᱚ ᱦᱩᱭᱩᱜ ᱠᱟᱱᱟ, ᱟᱹᱞᱤᱧ ᱦᱚᱯᱚᱱ ᱨᱟᱢ ᱫᱚ ᱵᱟᱹᱞᱤᱧ ᱟᱢ ᱫᱤᱫᱤ ᱫᱚ ᱤᱧ ᱫᱚ ᱵᱟᱹᱧ ᱫᱚᱦᱚᱭᱮᱭᱟ᱾ ᱱᱤᱛᱚᱜ ᱜᱤᱧ ᱞᱟᱜᱟ ᱩᱰᱩᱠᱮ ᱠᱟᱱᱟ᱾ ᱫᱩ, ᱪᱮᱫ ᱮᱢ ᱪᱤᱠᱟᱹ ᱫᱟᱲᱮᱭᱟᱜ ᱠᱟᱱᱟ? ᱪᱮᱫᱟᱜ? ᱮ ᱡᱟᱶᱟᱭ, ᱪᱮᱫᱟᱜ ᱟᱹᱵᱤᱱ ᱵᱤᱱ ᱠᱟᱹᱣᱡᱤ ᱠᱷᱟᱹᱯᱟᱹᱨᱤ ᱠᱟᱱᱟ? ᱵᱟᱝ, ᱵᱟᱝ᱾ ᱟᱹᱞᱤᱧ ᱫᱚ ᱪᱮᱫᱟᱜ ᱵᱟᱵᱤᱱ ᱞᱟᱹᱭ ᱟᱹᱞᱤᱧᱟ ᱡᱟᱶᱟᱭ, ᱪᱮᱫᱟᱜ ᱵᱟᱵᱤᱱ ᱵᱟᱝ, ᱵᱟᱝ᱾ ᱟᱹᱞᱤᱧ ᱫᱚ ᱪᱮᱫ ᱦᱚᱸ ᱵᱟᱹᱞᱤᱧ ᱠᱟᱹᱣᱡᱟᱹ ᱠᱷᱟᱹᱯᱟᱹᱨᱤ ᱠᱟᱱᱟ᱾ ᱛᱚᱵᱮ ᱥᱟᱹᱨᱤ ᱠᱟᱛᱷᱟ ᱞᱤᱧ ᱞᱟᱹᱭ ᱟᱵᱮᱱ ᱠᱟᱱᱟ, ᱦᱚᱯᱚᱱ ᱨᱟᱢ ᱵᱟᱝ ᱫᱚᱦᱚ ᱞᱤᱧ ᱢᱮᱱ ᱟᱠᱟᱫᱟ, ᱟᱹᱞᱤᱧ ᱫᱚ ᱵᱟᱹᱞᱤᱧ ᱫᱚᱦᱚᱭᱟ᱾ ᱫᱩ᱾ ᱪᱮᱫᱟᱜ? ᱫᱟᱲᱮᱭᱟᱜᱼᱟ᱾ ᱵᱤᱱᱟᱹ ᱫᱳᱥ ᱛᱮ ᱵᱟᱹᱜᱤ ᱵᱟᱢ ᱧᱟᱢᱟ᱾ ᱦᱮᱸ, ᱡᱟᱶᱟᱭ, ᱪᱮᱫ ᱠᱷᱟᱹᱛᱤᱨ? ᱫᱤᱫᱤᱭᱟᱜ ᱫᱚ ᱵᱟᱹᱱᱩᱜᱼᱟ ᱦᱳ᱾ ᱛᱟᱦᱞᱮ? ᱫᱳᱥ ᱫᱚ ᱱᱚᱣᱟ ᱤᱧᱟᱹᱜ ᱱᱟᱹᱭᱦᱟᱹᱨ ᱨᱮᱭᱟᱜ ᱫᱳᱥ ᱢᱮᱱᱟᱜᱼᱟ᱾ ᱤᱧᱟᱹᱜ ᱱᱟᱹᱭᱦᱟᱹᱨ ᱨᱮᱱ ᱦᱚᱲ ᱟᱹᱰᱤ ᱠᱷᱟᱨᱟᱯ ᱦᱚᱲ ᱠᱟᱱᱟ ᱠᱚ᱾ ᱤᱧᱟᱹᱜ ᱱᱟᱹᱭᱦᱟᱹᱨ ᱨᱮᱱ ᱦᱚᱲ ᱟᱹᱰᱤ ᱵᱚᱫᱢᱟᱥ ᱦᱚᱲ ᱠᱟᱱᱟ ᱠᱚ᱾ ᱚᱱᱟ ᱦᱚᱛᱮᱡ ᱛᱮᱜᱮ ᱦᱚᱯᱚᱱ ᱨᱟᱢ ᱫᱚ ᱵᱟᱹᱞᱤᱧ ᱫᱚᱦᱚᱭᱮᱭᱟ᱾ ᱚᱱᱟ ᱦᱚᱛᱮᱡ ᱛᱮᱜᱮ ᱟᱢ ᱫᱤᱫᱤ ᱫᱚ ᱵᱟᱹᱧ ᱫᱚᱦᱚᱭᱮᱭᱟ᱾ ᱫᱩ᱾ ᱴᱮᱧᱟ! ᱵᱤᱱᱟᱹ ᱫᱳᱥ ᱛᱮ ᱤᱧ ᱫᱤᱫᱤ ᱵᱟᱹᱜᱤ ᱵᱟᱢ ᱧᱟᱢᱟ᱾ ᱟᱨ ᱵᱟᱝᱠᱷᱟᱱ ᱱᱚᱣᱟ ᱨᱮᱱ ᱫᱟᱭᱤ ᱫᱚ ᱟᱢ ᱜᱮᱢ ᱦᱩᱭᱩᱜᱼᱟ᱾ ᱟᱢ ᱛᱤᱱ ᱢᱟᱨᱟᱝ ᱫᱩᱥᱤ ᱠᱟᱱᱟᱢ ᱦᱳ, ᱚᱱᱟ ᱫᱚ ᱤᱧ ᱵᱮᱥ ᱪᱮᱦᱨᱟᱧ ᱵᱟᱲᱟᱭᱟ᱾ ᱟᱢ ᱱᱚᱣᱟ ᱫᱩᱱᱤᱭᱟᱹ ᱨᱮ ᱚᱠᱟ ᱠᱚᱨᱮ ᱪᱮᱫ ᱮᱢ ᱪᱤᱠᱟᱹᱭᱮᱫᱟ, ᱡᱚᱛᱚ ᱠᱷᱚᱵᱚᱨ ᱤᱧ ᱴᱷᱮᱱ ᱢᱮᱱᱟᱜᱼᱟ᱾ ᱦᱮᱸ, ᱪᱮᱫ ᱤᱧ ᱪᱤᱠᱟᱹᱭᱮᱫᱟ ᱞᱟᱹᱭ ᱢᱮ ᱢᱟ᱾ ᱟᱢ ᱡᱟᱦᱟᱸᱭ ᱠᱩᱲᱤ ᱜᱤᱫᱽᱨᱟᱹᱢ ᱯᱷᱳᱱ ᱟᱠᱚᱣᱟᱢ? ᱵᱟᱝ ᱛᱚ᱾ ᱮᱠᱫᱚᱢ ᱥᱟᱹᱨᱤ ᱠᱟᱛᱷᱟᱢ ᱞᱟᱹᱭᱟ, ᱡᱟᱦᱟᱸᱭ ᱠᱩᱲᱤ ᱜᱤᱫᱽᱨᱟᱹᱢ ᱯᱷᱳᱱ ᱟᱠᱚ ᱠᱟᱱᱟᱢ? ᱤᱧᱟᱹᱜ ᱢᱳᱵᱟᱭᱤᱞ ᱨᱮ ᱨᱤᱪᱟᱨᱡᱽ ᱜᱮ ᱵᱟᱹᱱᱩᱜᱼᱟ᱾ ᱤᱧ ᱞᱟᱹᱭᱟᱢ ᱠᱟᱱᱟ ᱦᱳ, ᱟᱢ ᱡᱟᱦᱟᱸᱭ ᱠᱩᱲᱤ ᱜᱤᱫᱽᱨᱟᱹ ᱥᱟᱶ ᱯᱷᱳᱱ ᱛᱮᱢ ᱜᱚᱞᱯᱚ ᱠᱟᱱᱟ ᱥᱮ, ᱩᱱᱤ ᱟᱡ ᱵᱟᱵᱟ ᱛᱟᱹᱞᱤᱧ ᱟᱹᱞᱤᱧ ᱜᱟᱛᱮ ᱠᱟᱱᱟᱞᱤᱧ᱾ ᱟᱢ ᱩᱱᱤ ᱠᱩᱲᱤ ᱜᱤᱫᱽᱨᱟᱹ ᱴᱷᱮᱱᱮᱢ ᱞᱟᱹᱭ ᱠᱮᱫᱟ, ᱰᱟᱺᱜᱩᱣᱟᱹ ᱜᱮᱭᱟᱹᱧ, ᱞᱚᱠᱰᱟᱣᱩᱱ ᱨᱮ HS ᱤᱧ ᱯᱟᱥ ᱟᱠᱟᱫᱟ, ᱱᱤᱛᱚᱜ ᱫᱚ ᱨᱟᱹᱣᱛᱟᱲᱟ ᱠᱚᱞᱮᱡᱽ ᱨᱤᱧ ᱯᱟᱲᱦᱟᱜ ᱠᱟᱱᱟ᱾ ᱮᱭᱟ, ᱤᱧ ᱫᱚ ᱪᱮᱫ ᱟᱢᱤᱧ ᱤᱠᱟᱹ ᱠᱟᱢᱟ? ᱟᱢᱤᱧ ᱤᱠᱟᱹ ᱠᱟᱢᱟ? ᱮᱭ, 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 ᱢᱟᱫᱽᱫᱷᱚᱢᱤᱠ ᱜᱮ ᱵᱟᱢ ᱯᱟᱥ ᱫᱟᱲᱮᱭᱟᱫᱟ, ᱟᱨ ᱱᱤᱛᱚᱜ ᱞᱟᱹᱭ ᱦᱚᱪᱚ ᱠᱟᱱᱟ, ᱮᱭ, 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 ᱜᱚᱴᱟ ᱫᱩᱱᱤᱭᱟᱹ ᱰᱟᱺᱜᱩᱣᱟᱹᱢ ᱞᱟᱹᱭ ᱟᱹᱪᱩᱨᱚᱜ ᱠᱟᱱᱟ᱾ ᱩᱱᱤ ᱠᱩᱲᱤ ᱜᱤᱫᱽᱨᱟᱹ ᱱᱚᱣᱟ ᱚᱲᱟᱜ ᱟᱹᱜᱩᱭ ᱞᱟᱹᱜᱤᱫ ᱛᱮ ᱢᱤᱥᱨᱟ ᱧᱟᱢ ᱫᱟᱞ ᱛᱚᱞ ᱠᱟᱱᱟ᱾ ᱟᱢ ᱵᱟᱵᱟᱢ ᱜᱚᱡᱮ ᱠᱟᱱᱟ ᱟᱢ ᱫᱚ᱾ ᱩᱱᱟᱹᱜ ᱜᱮ ᱡᱩᱫᱤ ᱢᱤᱥᱨᱟ ᱵᱟᱹᱲᱤᱡ ᱠᱮᱫᱟ, ᱪᱮᱫᱟᱜ ᱮᱢ ᱛᱷᱤᱨ ᱠᱟᱱᱟ? ᱪᱮᱫ ᱞᱟᱹᱜᱤᱫ ᱮᱢ ᱛᱷᱤᱨ ᱠᱟᱱᱟ? ᱟᱯᱮ ᱫᱚ ᱠᱤᱥᱟᱹᱬ ᱦᱚᱲ ᱠᱟᱱᱟ ᱯᱮ, ᱴᱟᱠᱟ ᱦᱚᱲ ᱠᱟᱱᱟ ᱯᱮ᱾ ᱢᱤᱥᱨᱟᱧ ᱫᱚ ᱮᱢ ᱩᱰᱩᱠ ᱠᱟᱭ ᱢᱮ, ᱛᱟᱦᱞᱮ ᱠᱷᱟᱱ ᱜᱮ ᱛᱚ ᱟᱢᱟᱜ ᱦᱚᱲ ᱫᱚ ᱥᱟᱯᱷᱟᱜᱼᱟ᱾ ᱛᱮᱦᱮᱧ ᱢᱟᱹᱡᱷᱤ ᱵᱟᱠᱷᱳᱞ ᱨᱮ ᱢᱟᱹᱡᱷᱤ ᱦᱚᱯᱚᱱ ᱦᱩᱭ ᱠᱟᱛᱮ ᱱᱤᱭᱟᱹ ᱦᱩᱰᱤᱧ ᱵᱩᱫᱽᱫᱷᱤ ᱵᱟᱹᱱᱩᱜ ᱛᱟᱢᱟ? ᱢᱟᱹᱡᱷᱤ ᱦᱚᱯᱚᱱ᱾ ᱮ ᱵᱟ, ᱮ ᱵᱟ, ᱤᱠᱟᱹ ᱠᱟᱭ ᱢᱮ, ᱵᱟ, ᱤᱠᱟᱹ ᱠᱟᱭ ᱢᱮ᱾ ᱟᱲᱟᱜ ᱠᱟᱭ ᱢᱮ ᱫᱟᱫᱟ᱾ ᱟᱲᱟᱜ ᱠᱟᱭ ᱢᱮ ᱫᱟᱫᱟ᱾ ᱟᱯᱮ ᱢᱟ ᱜᱚᱡ ᱩᱛᱟᱹᱨᱮᱭᱟ᱾ ᱟᱢ ᱪᱮᱫ ᱮᱢ ᱢᱚᱱᱮᱭ ᱠᱟᱱᱟ? ᱮ ᱡᱟᱶᱟᱭ, ᱤᱠᱟᱹ ᱠᱟᱭ ᱢᱮ ᱡᱟᱶᱟᱭ, ᱤᱠᱟᱹ ᱠᱟᱭ ᱢᱮ᱾ ᱪᱷᱤ ᱯᱚᱨᱟᱱ ᱪᱷᱤ᱾ ᱮᱦᱚ, ᱚᱲᱟᱜ ᱨᱮ ᱮᱨᱟ ᱛᱟᱦᱮᱱ ᱛᱩᱞᱩᱡ ᱛᱮᱦᱮᱧ ᱮᱴᱟᱜ ᱠᱩᱲᱤ ᱜᱤᱫᱽᱨᱟᱹ ᱥᱟᱶ ᱥᱟᱹᱜᱟᱹᱭ ᱮᱢ ᱫᱚᱦᱚ ᱟᱠᱟᱫ ᱛᱮ ᱢᱤᱥᱨᱟᱧ ᱮᱢ ᱫᱟᱞ ᱛᱚᱞᱮ ᱠᱟᱱᱟ᱾ ᱟᱢ ᱵᱟᱵᱟᱢ ᱫᱟᱞ ᱛᱚᱞᱮ ᱠᱟᱱᱟ᱾ ᱪᱮᱫ ᱟᱢ ᱫᱚ ᱵᱟᱢ ᱵᱟᱲᱟᱭᱟ ᱵᱟᱯᱞᱟ ᱟᱠᱟᱱᱟ ᱢᱮᱱᱛᱮ? ᱛᱮᱦᱮᱧ ᱟᱢᱟᱜ ᱵᱟᱯᱞᱟ ᱨᱮ ᱵᱟᱨ ᱟᱹᱛᱩ ᱢᱟᱹᱡᱷᱤ ᱫᱷᱚᱨᱚᱢ ᱞᱚᱴᱟ ᱫᱟᱜ ᱥᱟᱹᱠᱷᱤ ᱠᱟᱛᱮ ᱠᱤᱱ ᱫᱩᱲᱩᱵ ᱛᱤᱸᱜᱩ ᱟᱠᱟᱱᱟ᱾ ᱟᱢ ᱫᱚ ᱪᱮᱫ ᱵᱟᱢ ᱵᱟᱲᱟᱭᱟ? ᱠᱩᱞᱦᱤ ᱢᱩᱪᱟᱹᱫ ᱫᱚ ᱵᱟᱹᱴᱤ ᱢᱟᱛᱠᱚᱢ ᱵᱩᱴᱟᱹ ᱨᱮ ᱢᱟᱯᱟᱡᱤ ᱠᱚ ᱪᱮᱫ ᱠᱚ ᱛᱷᱩᱛᱤᱭᱟ? ᱮᱱᱛᱮ ᱨᱮᱦᱚᱸ ᱛᱮᱦᱮᱧ ᱰᱟᱺᱜᱩᱣᱟᱹ ᱠᱚᱲᱟ ᱥᱟᱡᱟᱣ ᱠᱟᱛᱮ ᱵᱟᱸᱫᱟᱲ ᱥᱟᱫᱚᱢ ᱞᱮᱠᱟ ᱜᱚᱴᱟᱢ ᱠᱟᱢᱥᱟᱣ ᱯᱟᱲᱟᱭ᱾ ᱮ ᱯᱚᱨᱟᱱ, ᱱᱤᱛ ᱨᱮᱦᱚᱸ ᱚᱠᱛᱚ ᱢᱮᱱᱟᱜ ᱜᱮᱭᱟ᱾ ᱟᱢ ᱡᱟᱦᱟᱸᱢ ᱠᱟᱹᱢᱤ ᱠᱟᱱᱟ, ᱚᱱᱟ ᱫᱚ ᱟᱹᱰᱤ ᱵᱟᱹᱲᱤᱡ ᱮᱢ ᱠᱟᱹᱢᱤ ᱠᱟᱱᱟ᱾ ᱟᱢ ᱡᱟᱦᱟᱸ ᱦᱚᱨ ᱛᱮᱢ ᱛᱟᱲᱟᱢ ᱟᱠᱟᱫᱟ, ᱚᱱᱟ ᱫᱚ ᱟᱹᱰᱤ ᱵᱮᱫᱷᱚᱨᱚᱢ ᱦᱚᱨ ᱠᱟᱱᱟ᱾ ᱱᱤᱛ ᱨᱮᱦᱚᱸ ᱚᱠᱛᱚ ᱢᱮᱱᱟᱜ ᱜᱮᱭᱟ, ᱟᱢ ᱥᱩᱫᱷᱨᱟᱹᱣ ᱥᱟᱢᱴᱟᱜ ᱢᱮ᱾ ᱟᱨ ᱡᱩᱫᱤ ᱵᱟᱢ ᱥᱩᱫᱷᱨᱟᱹᱣ ᱥᱟᱢᱴᱟᱜ ᱜᱮᱭᱟ, ᱛᱟᱭᱚᱢ ᱫᱟᱨᱟᱢ ᱟᱢ ᱧᱮᱞ ᱠᱟᱛᱮ ᱟᱵᱚᱨᱮᱱ ᱡᱩᱣᱟᱹᱱ ᱠᱚ ᱟᱨᱦᱚᱸ ᱟᱢ ᱞᱮᱠᱟ ᱠᱚ ᱠᱟᱹᱢᱤᱭᱟ᱾ ᱟᱨ ᱛᱮᱦᱮᱧ ᱡᱩᱫᱤ ᱡᱚᱛᱚ ᱜᱮ ᱱᱚᱝᱠᱟ ᱯᱮ ᱠᱟᱹᱢᱤᱭᱟ, ᱛᱟᱦᱞᱮ ᱠᱷᱟᱱ ᱚᱠᱟ ᱯᱟᱹᱛᱭᱟᱹᱣ ᱫᱚᱦᱚ ᱠᱟᱛᱮ ᱚᱠᱚᱭ ᱮᱸᱜᱟᱛ ᱟᱯᱟᱛ ᱨᱮᱱ ᱦᱚᱯᱚᱱ ᱮᱨᱟ ᱠᱚ ᱥᱟᱥᱛᱟᱣ ᱟᱠᱟᱱ ᱛᱮ ᱟᱵᱚ ᱵᱟᱹᱦᱩ ᱠᱤᱢᱤᱱ ᱞᱟᱹᱜᱤᱫ ᱠᱚ ᱮᱢᱟ ᱵᱚᱱᱟ? ᱚᱱᱟᱛᱤᱧ ᱢᱮᱛᱟᱢ ᱠᱟᱱᱟ, ᱚᱠᱛᱚ ᱢᱮᱱᱟᱜ ᱜᱮᱭᱟ, ᱥᱩᱫᱷᱨᱟᱹᱣ ᱥᱟᱢᱴᱟᱜ ᱢᱮ, ᱥᱩᱫᱷᱨᱟᱹᱣ ᱥᱟᱢᱴᱟᱜ ᱢᱮ᱾ ᱵᱟᱝ! ᱛᱮᱦᱮᱧ ᱟᱹᱵᱤᱱ ᱱᱚᱣᱟ ᱠᱚ ᱜᱮᱡ ᱵᱚᱱ ᱥᱟᱯᱲᱟᱣ ᱠᱟᱛᱮ, ᱟᱹᱵᱤᱱ ᱫᱚ ᱭᱳ ᱚᱠᱟ ᱵᱤᱱ ᱪᱟᱞᱟᱜ ᱠᱟᱱᱟ ᱭᱳ? ᱟᱹᱞᱤᱧ ᱫᱚ ᱛᱷᱟᱱᱟ ᱛᱮᱞᱤᱧ ᱪᱟᱞᱟᱜ ᱠᱟᱱᱟ ᱵᱟᱵᱟ᱾ ᱟᱞᱚᱢ ᱪᱟᱞᱟᱜᱼᱟ ᱜᱚ, ᱟᱞᱚᱢ᱾ ᱪᱮᱫᱟᱜ ᱵᱟᱞᱮ ᱪᱟᱞᱟᱜᱼᱟ ᱵᱟᱵᱟ? ᱪᱮᱫᱟᱜ ᱵᱟᱞᱮ ᱪᱟᱞᱟᱜᱼᱟ? ᱮ ᱵᱟᱝ ᱟᱭᱳ᱾ ᱛᱮᱦᱮᱧ ᱱᱚᱣᱟ ᱢᱮᱫ ᱨᱮ ᱢᱮᱫ ᱫᱟᱜ ᱡᱚᱨ ᱡᱚᱨ ᱛᱮ ᱛᱟᱨᱟ ᱟᱧᱪᱟᱨ ᱥᱟᱱᱟᱢ ᱞᱚᱦᱚᱫ ᱪᱟᱵᱟᱭᱮᱱᱟ᱾ ᱟᱨ ᱛᱤᱱᱟᱹᱜ ᱫᱤᱱ, ᱟᱨ ᱛᱤᱱᱟᱹᱜ ᱫᱤᱱ ᱦᱟᱨᱠᱮᱛ ᱥᱟᱥᱮᱛ ᱞᱤᱧ ᱥᱟᱦᱟᱣᱟ? ᱛᱮᱦᱮᱧ ᱟᱵᱮᱱ ᱱᱚᱣᱟ ᱟᱛᱳ ᱨᱮᱱ ᱢᱟᱹᱡᱷᱤ ᱦᱩᱭ ᱠᱟᱛᱮ ᱨᱮᱦᱚᱸ ᱡᱚᱛᱷᱟᱛ ᱵᱤᱪᱟᱹᱨ ᱢᱟ ᱵᱟᱵᱮᱱ᱾ ᱚᱱᱟᱛᱮ ᱛᱮᱦᱮᱧ ᱥᱟᱹᱨᱤ ᱵᱤᱪᱟᱹᱨ ᱧᱟᱢ ᱞᱟᱹᱜᱤᱫ ᱛᱷᱟᱱᱟ ᱯᱩᱞᱤᱥ ᱯᱨᱚᱥᱟᱥᱚᱱᱟᱜ ᱩᱥᱩᱞ ᱯᱤᱸᱰᱟᱹ ᱛᱮᱞᱤᱧ ᱪᱟᱞᱟᱜ ᱠᱟᱱᱟ᱾ ᱵᱟᱝ ᱢᱟᱹᱭ, ᱵᱟᱝ ᱪᱟᱞᱟᱜ ᱦᱩᱭᱩᱜᱼᱟ᱾ ᱤᱧ ᱡᱚᱠᱷᱚᱱᱤᱧ ᱦᱮᱡ ᱠᱟᱱᱟ ᱢᱟᱹᱭ, ᱟᱢᱟᱜ ᱠᱳᱱᱳ ᱪᱤᱱᱛᱟᱹ ᱵᱟᱹᱱᱩᱜᱼᱟ᱾ ᱫᱟᱫᱟ᱾ ᱦᱚᱸ, ᱟᱢ ᱵᱟᱝ ᱪᱟᱞᱟᱜ ᱦᱩᱭᱩᱜᱼᱟ᱾ ᱱᱚᱛᱮ ᱨᱮ ᱛᱤᱸᱜᱩᱱ ᱢᱮ᱾ ᱤᱧ ᱦᱮᱡ ᱠᱟᱱᱟ ᱟᱵᱚ ᱚᱲᱟᱜ ᱨᱮᱱᱟᱜ ᱠᱟᱹᱣᱡᱟᱹ ᱠᱷᱟᱹᱯᱟᱹᱨᱤ, ᱚᱱᱟ ᱫᱚ ᱟᱵᱚ ᱛᱮᱜᱮ ᱵᱚᱱ ᱥᱚᱢᱟᱫᱷᱟᱭᱟ᱾ ᱛᱟᱯᱚᱨᱮ ᱛᱷᱟᱱᱟ ᱯᱨᱚᱥᱟᱥᱚᱱ ᱠᱚ ᱯᱚᱨᱮ᱾ ᱵᱟᱵᱟ, ᱦᱮᱸ ᱵᱟᱵᱟ᱾ ᱟᱵᱮᱱ ᱛᱚ ᱱᱚᱣᱟ ᱟᱹᱛᱩ ᱨᱮᱱ ᱢᱟᱹᱡᱷᱤ ᱠᱟᱱᱟ ᱵᱮᱱ᱾ ᱦᱮᱸ ᱵᱟᱵᱟ᱾ ᱱᱚᱣᱟ ᱟᱹᱛᱩ ᱨᱮᱱ ᱢᱟᱪᱮᱛ ᱠᱟᱱᱟ ᱵᱮᱱ᱾ ᱦᱮᱸ ᱵᱟᱵᱟ᱾ ᱱᱚᱣᱟ ᱟᱹᱛᱩ ᱨᱮᱱ ᱠᱷᱟᱢ ᱠᱷᱩᱱᱴᱤ ᱠᱟᱱᱟ ᱵᱮᱱ᱾ ᱦᱮᱸ ᱵᱟᱵᱟ᱾ ᱛᱚᱵᱮ ᱟᱵᱮᱱᱟᱜ ᱠᱟᱹᱢᱤ ᱪᱮᱫ ᱵᱟᱲᱟᱭ ᱜᱮᱭᱟ ᱵᱮᱱ? ᱛᱮᱦᱮᱧ ᱟᱵᱮᱱᱟᱜ ᱟᱹᱪᱩ ᱪᱟᱞᱟᱣ ᱛᱮ ᱱᱚᱣᱟ ᱟᱹᱛᱩ ᱚᱲᱟᱜ ᱱᱟᱯᱟᱭ ᱛᱟᱦᱮᱱᱟ, ᱡᱤᱭᱟᱹᱲ ᱛᱟᱦᱮᱱᱟ᱾ ᱟᱵᱮᱱ ᱫᱚ ᱥᱩᱯᱨᱤᱢ ᱠᱳᱨᱴ, ᱦᱟᱭ ᱠᱳᱨᱴ ᱨᱮᱱ ᱡᱚᱡᱽ ᱞᱮᱠᱟᱱ ᱦᱚᱲ ᱠᱟᱱᱟ ᱵᱮᱱ᱾ ᱦᱚᱸ ᱵᱟ᱾ ᱟᱹᱛᱩ ᱚᱲᱟᱜ ᱨᱮᱱᱟᱜ ᱵᱤᱪᱟᱹᱨ ᱟᱪᱟᱨ ᱨᱮ ᱟᱵᱮᱱ ᱜᱮ ᱢᱩᱪᱟᱹᱫ ᱨᱟᱭ ᱵᱮᱱ ᱮᱢᱟ᱾ ᱦᱚᱸ ᱵᱟ᱾ ᱛᱚᱵᱮ ᱠᱷᱟᱱ ᱪᱤᱠᱟᱹᱛᱮ ᱵᱟᱵᱟ, ᱛᱮᱦᱮᱧ ᱱᱚᱜᱼᱚ ᱱᱚᱝᱠᱟ ᱪᱚᱲᱜᱚᱡᱟᱜ ᱫᱷᱚᱢᱚᱠ ᱫᱷᱚᱢᱠᱟᱣ ᱛᱮ ᱟᱵᱮᱱᱟᱜ ᱢᱟᱹᱱ, ᱟᱹᱛᱩ ᱨᱮᱱᱟᱜ ᱢᱟᱹᱱ ᱪᱤᱠᱟᱹᱛᱮ ᱵᱮᱱ ᱥᱚᱞᱚᱢ ᱞᱚᱴᱚᱢ ᱮᱫᱟ? ᱪᱤᱠᱟᱹᱛᱮ? ᱤᱠᱟᱹ ᱠᱟᱹᱞᱤᱧ ᱯᱮ ᱡᱟᱶᱟᱭ, ᱤᱠᱟᱹ ᱠᱟᱹᱞᱤᱧ ᱯᱮ᱾ ᱛᱮᱦᱮᱧ ᱞᱟᱦᱟ ᱛᱟᱭᱚᱢ ᱵᱟᱝ ᱩᱭᱦᱟᱹᱨ ᱠᱟᱛᱮ ᱛᱮᱦᱮᱧ ᱟᱹᱰᱤ ᱢᱟᱨᱟᱝ ᱵᱟᱹᱲᱤᱡ ᱞᱤᱧ ᱠᱟᱹᱢᱤ ᱟᱠᱟᱫ ᱡᱟᱶᱟᱭ, ᱟᱹᱰᱤ ᱢᱟᱨᱟᱝ ᱵᱟᱹᱲᱤᱡ ᱞᱤᱧ ᱠᱟᱹᱢᱤ ᱟᱯᱮᱭᱟᱜ ᱚᱠᱛᱚ ᱫᱚ ᱟᱨ 5 ᱢᱤᱱᱤᱴ᱾ ᱟᱯᱮᱭᱟᱜ ᱚᱠᱛᱚ ᱫᱚ ᱟᱨ 5 ᱢᱤᱱᱤᱴ᱾ ᱛᱮᱦᱮᱧ ᱞᱟᱞᱚᱪᱤᱭᱟᱹ ᱞᱚᱢᱯᱚᱴ ᱫᱷᱚᱢᱚᱠ ᱫᱷᱚᱢᱠᱟᱣ ᱛᱮᱫᱚ ᱟᱹᱞᱤᱧ ᱫᱚ ᱵᱟᱹᱞᱤᱧ ᱪᱚᱢᱠᱟᱜᱼᱟ᱾ ᱛᱮᱦᱮᱧ ᱠᱷᱚᱱ ᱜᱮ ᱟᱹᱞᱤᱧ ᱫᱚ ᱥᱟᱹᱨᱤ ᱵᱤᱪᱟᱹᱨ ᱞᱤᱧ ᱯᱟᱸᱡᱟᱭᱟ᱾ ᱵᱟᱵᱟ, ᱤᱧ ᱫᱚ ᱤᱠᱟᱹ ᱠᱟᱹᱧ ᱢᱮ ᱵᱟᱵᱟ, ᱤᱧ ᱫᱚ ᱤᱠᱟᱹ ᱠᱟᱹᱧ ᱢᱮ᱾ ᱥᱤᱫᱩ ᱠᱟᱹᱱᱦᱩ ᱰᱨᱟᱢᱟᱴᱤᱠ ᱠᱞᱟᱵᱽ, ᱠᱮᱸᱫᱟᱵᱚᱥᱤ, ᱫᱟᱢᱯᱟᱲᱟ, ᱡᱷᱟᱲᱠᱷᱚᱸᱰ ᱨᱮᱱ ᱥᱩᱛᱨᱮᱛ ᱜᱚᱢᱠᱮ ᱴᱷᱮᱱ ᱱᱮᱦᱚᱨ᱾ ᱵᱟᱵᱟ! ᱟᱢᱨᱮᱱ ᱠᱟᱭᱱᱟᱨ ᱨᱮ ᱞᱚᱜᱚᱱ ᱢᱟᱪᱷᱟ ᱜᱩᱨᱩ ᱜᱚᱢᱠᱮ ᱦᱤᱡᱩᱜ ᱠᱟᱱᱟ᱾ ᱵᱟᱝᱟ ᱵᱮᱴᱟ, ᱟᱢ ᱫᱚ ᱵᱟᱢ ᱠᱟᱹᱭ ᱠᱟᱜᱼᱟ, ᱠᱟᱹᱭ ᱠᱟᱫᱟᱭᱤᱧ ᱟᱢ ᱦᱟᱨᱟ ᱠᱟᱛᱮ᱾ ᱵᱟᱵᱟ! ᱮ ᱵᱮᱴᱟ, ᱤᱧ ᱛᱮᱦᱮᱧ ᱟᱢᱟᱜ ᱢᱚᱪᱟ ᱠᱷᱚᱱ ᱱᱤᱭᱟᱹ ᱜᱮ ᱟᱸᱡᱚᱢ ᱥᱟᱱᱟᱧ ᱠᱟᱱᱟ᱾ ᱮᱭᱟ, ᱱᱩᱭ ᱵᱟᱹᱦᱩᱢ ᱫᱚᱦᱚ ᱯᱩᱨᱟᱹᱭᱟ ᱛᱚ? ᱫᱚᱦᱚᱭᱟᱹᱧ ᱵᱟᱵᱟ, ᱫᱚᱦᱚᱭᱟᱹᱧ, ᱫᱚᱦᱚᱭᱟᱹᱧ᱾ ᱤᱧᱟᱹᱜ ᱦᱚᱲᱢᱚ ᱨᱮ ᱡᱤᱣᱤ ᱛᱟᱦᱮᱱ ᱵᱷᱳᱨᱤᱧ ᱫᱚᱦᱚᱭᱟ᱾ ᱤᱧ ᱫᱚ ᱤᱠᱟᱹ ᱠᱟᱹᱧ ᱢᱮ ᱦᱳ, ᱤᱧ ᱫᱚ᱾ ᱵᱟᱝ ᱦᱳ, ᱵᱟᱝ ᱦᱳ ᱛᱮᱧᱟᱝ, ᱤᱧ ᱴᱷᱮᱱ ᱫᱚ ᱤᱠᱟᱹ ᱫᱚ ᱵᱟᱹᱱᱩᱜᱼᱟ᱾ ᱛᱮᱦᱮᱧ ᱡᱟᱦᱟᱸᱭ ᱥᱤᱧ ᱧᱤᱫᱟᱹᱢ ᱫᱟᱞ ᱟᱠᱟᱫᱮᱭᱟ, ᱛᱮᱦᱮᱧ ᱡᱟᱦᱟᱸᱭ ᱥᱤᱧ ᱧᱤᱫᱟᱹᱢ ᱨᱟᱜ ᱦᱚᱪᱚ ᱟᱠᱟᱫᱮᱭᱟ, ᱡᱟᱦᱟᱸᱭ ᱥᱩᱠ ᱨᱮᱡ ᱠᱟᱛᱮ ᱫᱩᱠᱮᱢ ᱥᱮᱯᱮᱧ ᱟᱠᱟᱫᱮᱭᱟ, ᱤᱠᱟᱹ ᱫᱚ ᱩᱱᱤ ᱢᱤᱥᱨᱟᱧ ᱴᱷᱮᱱ ᱢᱮᱱᱟᱜᱼᱟ᱾ ᱫᱩ, ᱤᱠᱟᱹ ᱫᱚ ᱦᱟᱛᱟᱣ ᱢᱮ ᱦᱳ᱾ ᱡᱩᱨᱤ ᱡᱩᱨᱤ ᱛᱤᱨᱤ ᱡᱩᱨᱤ, ᱡᱩᱨᱤ ᱡᱩᱨᱤ ᱛᱤᱨᱤ ᱡᱩᱨᱤ, ᱟᱞᱟᱝᱟ ᱫᱚ ᱜᱚ ᱵᱟᱞᱟᱝᱟ ᱵᱟᱯᱟᱜᱚ, ᱟᱞᱟᱝᱟ ᱫᱚ ᱜᱚ ᱵᱟᱞᱟᱝᱟ ᱵᱟᱯᱟᱜᱚ᱾ ᱤᱧ ᱫᱚ ᱤᱠᱟᱹ ᱠᱟᱹᱧ ᱢᱮ ᱜᱚ, ᱤᱧ ᱫᱚ ᱤᱠᱟᱹ ᱠᱟᱹᱧ ᱢᱮ᱾ ᱤᱧ ᱛᱮᱦᱮᱧ ᱟᱢᱟᱜ ᱵᱚᱦᱚᱜ ᱨᱮ ᱥᱟᱵ ᱠᱟᱛᱮ ᱠᱤᱨᱤᱭᱟᱹᱧ ᱦᱟᱛᱟᱣ ᱮᱫᱟ ᱜᱚ᱾ ᱟᱫᱚ ᱛᱤᱥ ᱦᱚᱸ ᱵᱟᱹᱧ ᱫᱟᱞ ᱛᱚᱞ ᱢᱮᱭᱟ᱾ ᱤᱧᱟᱹᱜ ᱦᱚᱲᱢᱚ ᱨᱮ ᱡᱤᱣᱤ ᱛᱟᱦᱮᱱ ᱵᱷᱳᱨ᱾ ᱛᱮᱧᱟᱝ, ᱟᱵᱚ ᱛᱮᱦᱮᱧ ᱠᱟᱛᱷᱟ ᱮᱢᱟᱹᱧ ᱦᱩᱭᱩᱜ ᱛᱟᱢᱟ᱾ ᱤᱧ ᱫᱚ ᱫᱚᱦᱚ ᱯᱩᱨᱟᱹᱣ ᱞᱟᱜᱟᱣ ᱢᱮᱭᱟ᱾ ᱦᱚᱸ᱾ ᱫᱚᱦᱚ ᱯᱩᱨᱟᱹᱣ ᱞᱟᱜᱟᱣ ᱢᱮᱭᱟ᱾ ᱟᱢ ᱫᱚ ᱤᱧᱤᱧ ᱫᱚᱦᱚ ᱯᱩᱨᱟᱹᱣᱮᱭᱟ ᱦᱳ᱾ ᱟᱢ ᱫᱚ ᱤᱧᱤᱧ ᱫᱚᱦᱚ ᱯᱩᱨᱟᱹᱣᱮᱭᱟ᱾ ᱢᱤᱥᱨᱟᱧ ᱡᱩᱫᱤ ᱟᱢ ᱦᱚᱸᱢ ᱫᱚᱦᱚ ᱯᱩᱨᱟᱹᱣᱮᱭᱟ᱾ ᱦᱮᱸ, ᱫᱚᱦᱚ ᱯᱩᱨᱟᱹᱣᱮᱭᱟ᱾ ᱟᱢ ᱥᱩᱫᱷᱨᱟᱹᱣ ᱥᱟᱢᱴᱟᱣ ᱢᱮ ᱞᱟᱹᱜᱤᱫ ᱜᱮ ᱛᱮᱦᱮᱧ ᱟᱢ ᱫᱤᱫᱤ ᱵᱟᱝ ᱫᱚᱦᱚ ᱠᱟᱛᱷᱟ ᱫᱩᱧ ᱢᱮᱱ ᱟᱠᱟᱫ᱾ ᱥᱟᱹᱨᱤ ᱜᱮ ᱦᱳ, ᱟᱢ ᱤᱧ ᱞᱮᱠᱟᱱ ᱥᱟᱶᱛᱟ ᱨᱮᱱ ᱡᱩᱣᱟᱹᱱ ᱡᱟᱶᱟᱭ ᱠᱚ ᱡᱩᱫᱤ ᱱᱚᱝᱠᱟ ᱵᱚᱱ ᱵᱩᱡᱟ, ᱛᱟᱦᱚᱞᱮ ᱠᱷᱟᱱ ᱟᱵᱚ ᱥᱟᱶᱛᱟ ᱨᱮᱱ ᱢᱟᱹᱭ ᱫᱟᱹᱭ ᱛᱟᱠᱚ ᱛᱤᱥ ᱦᱚᱸ ᱪᱷᱟᱹᱰᱣᱤ ᱛᱮ ᱵᱟᱝ ᱛᱟᱦᱮᱱ ᱦᱩᱭ ᱟᱠᱚᱣᱟ᱾ ᱟᱵᱚ ᱥᱟᱶᱛᱟ ᱠᱷᱚᱱ ᱪᱷᱟᱹᱰᱣᱤ ᱧᱩᱛᱩᱢᱟᱱ ᱟᱹᱲᱟᱹ ᱜᱮ ᱟᱫ ᱩᱛᱟᱹᱨᱚᱜᱼᱟ ᱦᱳ᱾ ᱟᱵᱚᱣᱟᱜ ᱥᱟᱹᱜᱟᱹᱭ ᱡᱤᱭᱟᱹᱲ ᱛᱟᱦᱮᱱᱟ, ᱟᱵᱚᱣᱟᱜ ᱥᱟᱶᱛᱟ ᱨᱤᱞᱟᱹᱢᱟᱞᱟ ᱛᱟᱦᱮᱱᱟ᱾ ᱫᱮᱞᱟ ᱢᱟᱹᱭ, ᱛᱮᱦᱮᱧ ᱱᱚᱜᱼᱚᱭ ᱟᱨᱦᱚᱸᱧ ᱢᱤᱫᱴᱷᱮᱡ ᱠᱟᱵᱮᱱ ᱠᱟᱱᱟ, ᱛᱤᱥ ᱦᱚᱸ ᱟᱞᱚᱵᱮᱱ ᱠᱟᱹᱣᱡᱟᱹ ᱠᱷᱟᱹᱯᱟᱹᱨᱤᱜᱼᱟ᱾ ᱵᱟᱝᱟ ᱛᱮᱧᱟᱝ᱾ ᱛᱤᱥ ᱦᱚᱸ ᱟᱞᱚᱵᱮᱱ ᱠᱟᱹᱣᱡᱟᱹ ᱠᱷᱟᱹᱯᱟᱹᱨᱤᱜᱼᱟ᱾ ᱟᱫᱚ ᱵᱟᱹᱞᱤᱧ ᱥᱟᱹᱨᱤ ᱜᱮ, ᱛᱮᱦᱮᱧ ᱟᱢ ᱥᱩᱫᱷᱨᱟᱹᱣ ᱥᱟᱢᱴᱟᱣ ᱢᱮ ᱞᱟᱹᱜᱤᱫ ᱡᱩᱫᱤ ᱡᱟᱦᱟᱱᱟᱜ ᱤᱧ ᱠᱟᱹᱢᱤ ᱵᱟᱹᱲᱤᱡ ᱠᱮᱜᱼᱟ, ᱡᱩᱫᱤ ᱡᱟᱦᱟᱱᱟᱜ ᱤᱧ ᱢᱮᱱ ᱯᱟᱨᱚᱢ ᱟᱠᱟᱫᱼᱟ, ᱠᱩᱠᱢᱩ ᱢᱚᱱᱮ ᱠᱟᱛᱮᱢ ᱦᱤᱲᱤᱧ ᱥᱟᱹᱨᱤ ᱠᱟᱜᱼᱟ᱾ ᱟᱵᱚ ᱥᱟᱶᱛᱟ ᱨᱮ ᱛᱮᱧᱟᱝ ᱭᱟ ᱥᱟᱹᱜᱟᱹᱭ ᱟᱹᱰᱤ ᱜᱟᱹᱦᱤᱨᱟ, ᱟᱹᱰᱤ ᱜᱚᱢᱦᱮᱲᱟ, ᱠᱩᱧ ᱰᱟᱹᱰᱤ ᱫᱟᱜ ᱠᱷᱚᱱ ᱦᱚᱸ ᱨᱤᱞᱟᱹᱢᱟᱞᱟ ᱜᱮᱭᱟ᱾ ᱦᱮᱸ ᱥᱮ ᱵᱟᱝ? ᱦᱮᱸ᱾ ᱟᱢᱮᱢ ᱵᱟᱹᱲᱤᱡ ᱨᱮ ᱤᱧ, ᱤᱧᱤᱧ ᱵᱟᱹᱲᱤᱡ ᱨᱮ ᱟᱢ᱾ ᱛᱚᱵᱮ ᱟᱨᱦᱚᱸᱧ ᱞᱟᱹᱭ ᱫᱚᱦᱚᱣᱟᱢ ᱠᱟᱱᱟ ᱦᱳ, ᱛᱮᱦᱮᱧ ᱠᱷᱚᱱ ᱡᱩᱫᱤ ᱢᱤᱥᱨᱟᱧ ᱮᱢ ᱫᱟᱞ ᱛᱚᱞ ᱟᱠᱟᱫᱮᱭᱟ, ᱮᱱᱠᱷᱟᱱ ᱵᱟᱹᱧ ᱟᱲᱟᱜ ᱠᱟᱢᱟ᱾ ᱩᱱ ᱫᱚ ᱮᱠᱫᱚᱢ ᱵᱟᱹᱧ ᱟᱲᱟᱜ ᱠᱟᱢᱟ, ᱟᱨᱦᱚᱸᱧ ᱫᱟᱞ ᱛᱚᱞ ᱢᱮᱭᱟ᱾ ᱟᱨ ᱤᱧ ᱦᱚᱸ ᱡᱩᱫᱤ ᱡᱟᱦᱟᱸ ᱛᱤᱥ, ᱡᱟᱦᱟᱸ ᱦᱤᱞᱳᱜ, ᱡᱟᱦᱟᱸ ᱠᱚᱨᱮ ᱡᱩᱫᱤᱧ ᱵᱟᱹᱲᱤᱡᱟ, ᱮᱱ ᱦᱤᱞᱳᱜ ᱫᱚ ᱟᱢ ᱦᱚᱸ ᱠᱟᱹᱴᱩᱵ ᱩᱫᱩᱜ ᱠᱟᱛᱮᱢ ᱢᱤᱛᱟᱹᱧᱟ, "ᱛᱮᱧᱟᱝ, ᱢᱤᱫ ᱚᱠᱛᱚ ᱤᱧᱤᱧ ᱵᱟᱹᱲᱤᱡ ᱞᱮᱫ ᱛᱮ ᱟᱢᱮᱢ ᱥᱩᱫᱷᱨᱟᱹᱣ ᱞᱤᱫᱤᱧᱟ᱾ ᱛᱮᱧᱟᱝ, ᱢᱤᱫ ᱚᱠᱛᱚ ᱟᱢ ᱜᱮ ᱫᱤᱥ ᱦᱩᱫᱤᱥᱮᱢ ᱮᱢᱟᱫᱤᱧ ᱛᱟᱦᱮᱸᱫ᱾ ᱛᱮᱧᱟᱝ, ᱟᱢ ᱫᱚ ᱫᱤᱥ ᱦᱩᱫᱤᱥ ᱟᱹᱠᱤᱞᱟᱱ ᱢᱟᱹᱱᱢᱤ᱾ ᱛᱮᱦᱮᱧ ᱛᱮᱧᱟᱝ ᱟᱢ ᱪᱤᱠᱟᱹᱛᱮᱢ ᱵᱟᱹᱲᱤᱡ ᱮᱫᱟ? ᱤᱧ ᱦᱚᱸ ᱡᱩᱫᱤ ᱟᱢ ᱞᱮᱠᱟᱧ ᱵᱟᱹᱲᱤᱡᱟ, ᱮᱱ ᱦᱤᱞᱳᱜ ᱫᱚ ᱠᱟᱹᱴᱩᱵ ᱩᱫᱩᱜ ᱠᱟᱛᱮ ᱟᱹᱰᱤ ᱡᱳᱨ ᱛᱮ ᱟᱢ ᱦᱚᱸᱢ ᱢᱤᱛᱟᱹᱧᱟ, ᱱᱚᱝᱠᱟ ᱫᱚ ᱮ ᱛᱮᱧᱟᱝ ᱟᱞᱚ ᱥᱮ, ᱮ ᱛᱮᱧᱟᱝ ᱟᱞᱚ ᱥᱮ, ᱮ ᱛᱮᱧᱟᱝ ᱟᱞᱚ ᱥᱮ᱾" ᱡᱚᱦᱟᱨ᱾ ᱟᱞᱮ ᱵᱤᱫᱩ ᱪᱟᱸᱫᱟᱱ ᱩᱭᱦᱟᱹᱨ ᱜᱟᱶᱛᱟ ᱯᱟᱦᱴᱟ ᱥᱮᱱ ᱠᱷᱚᱱ ᱡᱟᱦᱟᱸ ᱢᱤᱫ ᱠᱤᱛᱟᱹ ᱜᱟᱭᱟᱱ ᱮ ᱛᱮᱧᱟᱝ ᱟᱞᱚ ᱥᱮ ᱜᱟᱭᱟᱱ ᱯᱩᱛᱷᱤ ᱱᱚᱰᱮ ᱜᱮᱞᱮ ᱢᱩᱪᱟᱹᱫ ᱠᱮᱜᱼᱟ᱾